ᱡᱚᱦᱟᱨ ᱜᱮ᱾ ᱦᱳᱭ, ᱡᱚᱦᱟᱨ ᱜᱮ᱾ ᱛᱚ, ᱟᱹᱰᱤ, ᱪᱮᱫ ᱤᱧ ᱢᱮᱱᱟ, ᱟᱹᱰᱤ ᱫᱤᱱ ᱠᱷᱚᱱᱟᱜ ᱤᱪᱪᱷᱟᱹ ᱛᱟᱦᱮᱸ ᱠᱟᱱᱟ ᱟᱢ ᱥᱟᱞᱟᱜ ᱢᱤᱫᱴᱟᱝ ᱯᱚᱰᱠᱟᱥᱴ ᱦᱩᱭᱩᱜᱼᱟ᱾ ᱟᱨ ᱧᱟᱯᱟᱢ ᱦᱚᱸ ᱟᱹᱰᱤ ᱛᱟᱭᱚᱢ ᱛᱮ ᱧᱟᱯᱟᱢ ᱦᱩᱭᱱᱟ, ᱟᱹᱰᱤ ᱫᱤᱱ ᱛᱟᱭᱚᱢ᱾ ᱟᱹᱰᱤ ᱫᱤᱱ ᱛᱟᱭᱚᱢ᱾ ᱡᱟᱠ ᱜᱮ, ᱟᱫᱚ ᱱᱚᱣᱟ ᱛᱟᱞᱟᱛᱮ, ᱜᱟᱞᱢᱟᱨᱟᱣ ᱛᱟᱞᱟᱛᱮ ᱟᱥᱚᱜ ᱟᱹᱧ ᱟᱵᱚᱨᱮᱱ ᱡᱩᱣᱟᱹᱱ ᱠᱚᱦᱚᱸ ᱡᱟᱹᱱᱤᱡ ᱠᱷᱟᱱ ᱟᱹᱰᱤᱜᱟᱱ ᱤᱱᱯᱷᱚᱨᱢᱮᱥᱚᱱ ᱦᱚᱸᱠᱚ ᱵᱟᱰᱟᱭ ᱫᱟᱲᱮᱭᱟᱜᱼᱟ᱾ ᱟᱫᱚ ᱚᱱᱟ ᱞᱟᱦᱟᱛᱮ ᱯᱩᱭᱞᱩ ᱤᱧ ᱠᱟᱹᱴᱤᱡ ᱵᱟᱰᱟᱭᱤᱧ ᱠᱷᱚᱡᱚᱜ ᱠᱟᱱᱟ, ᱡᱟᱦᱟᱸ ᱫᱚ ᱛᱮᱦᱮᱧ ᱟᱢ ᱱᱚᱣᱟ ᱠᱚᱢ ᱠᱟᱹᱢᱤᱭᱮᱫ ᱛᱟᱵᱚᱱᱟ ᱴᱮᱠ ᱞᱟᱭᱤᱱ ᱨᱮ ᱟᱹᱰᱤᱜᱟᱱ ᱠᱟᱹᱢᱤ, ᱚᱱᱟ ᱫᱚ ᱦᱟᱸᱜ ᱛᱟᱭᱚᱢ ᱛᱮᱞᱮ ᱜᱟᱞᱢᱟᱨᱟᱣ ᱛᱟᱞᱟᱛᱮ ᱵᱟᱰᱟᱭᱚᱜᱼᱟ᱾ ᱢᱮᱱᱠᱷᱟᱱ ᱤᱧ ᱠᱟᱹᱴᱤᱡ ᱵᱟᱰᱟᱭ ᱥᱟᱱᱟᱧ ᱠᱟᱱᱟ, ᱱᱚᱣᱟ ᱞᱟᱭᱤᱱ ᱨᱮ ᱦᱤᱡᱩᱜ ᱨᱮᱱᱟᱜ ᱨᱟᱹᱥᱠᱟᱹ ᱪᱤᱠᱟᱹᱛᱮ ᱛᱮᱭᱟᱨ ᱮᱱᱟ, ᱥᱮ ᱱᱚᱣᱟ ᱠᱚ ᱤᱫᱤ ᱠᱟᱛᱮ ᱚᱞ ᱯᱟᱲᱦᱟᱣ ᱦᱩᱭ ᱠᱟᱱᱟ ᱥᱮ ᱪᱮᱫ? ᱱᱟᱥᱮᱱᱟᱜ ᱠᱟᱹᱴᱤᱡ ᱵᱟᱰᱟᱭ ᱦᱚᱪᱚ ᱞᱮᱠᱷᱟᱱ ᱜᱟᱱ ᱠᱚᱜᱼᱟ᱾ ᱨᱟᱹᱥᱠᱟᱹ ᱫᱚ ᱡᱟᱹᱱᱤᱡ ᱠᱷᱟᱱ ᱟᱯᱟᱱ ᱟᱹᱯᱤᱱ ᱛᱮᱜᱮ ᱥᱤᱨᱡᱟᱹᱜᱼᱟ, ᱦᱟᱱᱟ ᱱᱚᱣᱟ ᱧᱮᱞ ᱧᱮᱞ ᱛᱮ, ᱮᱱᱵᱷᱟᱭᱨᱚᱱᱢᱮᱱᱴ ᱠᱚ ᱧᱮᱞ ᱧᱮᱞ ᱛᱮ᱾ ᱚᱱᱠᱟᱜᱮ ᱤᱧ ᱫᱚ ᱛᱤᱥ ᱪᱚ ᱚᱱᱠᱟ ᱦᱟᱱᱟ ᱱᱚᱣᱟ ᱜᱷᱟᱱᱴᱟ ᱜᱷᱟᱱᱴᱟ ᱛᱮ ᱴᱮᱠᱱᱳᱞᱚᱡᱤ ᱪᱮᱫ ᱠᱟᱹᱫᱟᱹᱧ᱾ ᱛᱤᱥ ᱪᱚ ᱤᱧ ᱫᱟᱫᱩᱣᱟᱜ ᱴᱳᱴᱟᱞ ᱪᱷᱚᱴᱤ ᱨᱮᱰᱤᱭᱳ ᱨᱟᱹᱯᱩᱫ ᱠᱟᱛᱮ, ᱨᱮᱰᱤᱭᱳ ᱨᱟᱹᱯᱩᱫ ᱠᱟᱛᱮ ᱱᱤᱭᱟᱹ ᱠᱚᱧ ᱥᱮᱬᱟ ᱠᱟᱫᱟ, ᱤᱧ ᱦᱚᱸ ᱵᱟᱹᱧ ᱵᱩᱡᱽ ᱫᱟᱲᱮᱭᱟᱫᱟ᱾ ᱢᱟᱱᱮ ᱥᱴᱟᱨᱴ ᱫᱚ ᱡᱟᱹᱱᱤᱡ ᱠᱷᱟᱱ ᱚᱸᱰᱮ ᱠᱷᱚᱱ ᱜᱮ᱾ ᱨᱮᱰᱤᱭᱳ ᱨᱟᱹᱯᱩᱫ? ᱦᱳᱭ᱾ ᱵᱟᱝᱟ, ᱱᱚᱣᱟ ᱫᱚ ᱟᱹᱰᱤ ᱞᱟᱹᱭ ᱠᱮᱫ ᱠᱷᱟᱱᱮᱢ ᱤᱧ ᱢᱮᱢᱳᱨᱤ ᱜᱚᱫ ᱠᱮᱜᱼᱟ᱾ ᱱᱚᱣᱟ ᱤᱫᱤ ᱠᱟᱛᱮ ᱦᱚᱸ ᱠᱟᱹᱴᱤᱡ ᱤᱧ ᱵᱟᱰᱟᱭ ᱦᱚᱪᱚ ᱞᱮᱵᱚᱱ ᱜᱮ᱾ ᱤᱧᱟᱹᱜ ᱦᱚᱸ ᱢᱟᱱᱮ ᱪᱮᱫ, ᱴᱮᱠ ᱨᱮᱫᱚ ᱟᱹᱰᱤ ᱡᱳᱨ ᱜᱮ ᱤᱱᱴᱟᱨᱮᱥᱴ ᱦᱩᱰᱤᱧ ᱠᱷᱚᱱᱟᱜ ᱛᱟᱦᱮᱸ ᱠᱟᱱᱟ᱾ ᱡᱟᱦᱟᱸ ᱱᱤᱛ ᱫᱩᱞᱟᱹᱲ ᱵᱟᱹᱵᱩᱭ ᱞᱟᱹᱭᱮᱜᱼᱟ, ᱤᱧᱟᱹᱜ ᱦᱚᱸ ᱨᱮᱰᱤᱭᱳ ᱨᱟᱹᱯᱩᱫ ᱨᱮᱱᱟᱜ ᱨᱮᱠᱚᱨᱰ ᱫᱚ ᱛᱟᱦᱮᱸ ᱠᱟᱱ ᱜᱮᱭᱟ᱾ ᱛᱚᱵᱮ ᱴᱮᱠ ᱨᱮ ᱠᱷᱩᱵ ᱡᱟᱹᱥᱛᱤ ᱫᱚ ᱵᱟᱹᱧ ᱞᱟᱦᱟ ᱟᱠᱟᱱ ᱨᱮᱦᱚᱸ, ᱥᱚᱝᱜᱤᱛ ᱨᱤᱧ ᱦᱮᱡ ᱟᱠᱟᱱ ᱨᱮᱦᱚᱸ, ᱱᱤᱥᱟᱹ ᱫᱚ ᱢᱮᱱᱟᱜᱼᱟ, ᱡᱟᱦᱟᱸ ᱠᱷᱟᱹᱛᱤᱨ ᱦᱚᱭᱛᱳ ᱛᱮᱦᱮᱧ ᱱᱚᱣᱟ ᱯᱨᱳᱜᱨᱟᱢ ᱦᱚᱸ ᱜᱟᱞᱢᱟᱨᱟᱣ ᱨᱮ ᱤᱧ ᱟᱹᱰᱤ ᱮᱠᱥᱟᱭᱤᱴᱢᱮᱱᱴ ᱤᱧ ᱵᱩᱡᱷᱟᱹᱣᱮᱫᱼᱟ᱾ ᱡᱟᱠ ᱜᱮ, ᱟᱫᱚ ᱵᱟᱝ, ᱱᱟᱥᱮᱱᱟᱜ ᱤᱧ ᱵᱟᱰᱟᱭ ᱱᱚᱣᱟᱧ ᱠᱷᱚᱡᱚᱜ ᱠᱟᱱᱟ, ᱥᱮ ᱟᱵᱚᱨᱮᱱ ᱚᱰᱤᱭᱮᱱᱥ ᱠᱚᱦᱚᱸ ᱵᱟᱰᱟᱭ ᱫᱚᱨᱠᱟᱨ᱾ ᱱᱚᱣᱟ ᱵᱟᱝᱠᱷᱟᱱ ᱦᱩᱰᱤᱧ ᱠᱷᱚᱱᱟᱜ ᱜᱮ ᱱᱚᱣᱟ ᱞᱟᱭᱤᱱ ᱨᱮ ᱱᱤᱥᱟᱹ ᱥᱮ ᱨᱟᱹᱥᱠᱟᱹ ᱫᱚ ᱛᱟᱦᱮᱸ ᱠᱟᱱᱟ, ᱱᱚᱣᱟ ᱫᱚ ᱵᱟᱰᱟᱭᱚᱜ ᱠᱟᱱᱟ᱾ ᱦᱳᱭ, ᱚᱱᱠᱟ ᱜᱮ ᱵᱩᱡᱷᱟᱹᱜ ᱠᱟᱱᱟ᱾ ᱟᱫᱚ ᱪᱮᱫ ᱚᱞ ᱯᱟᱲᱦᱟᱣ ᱠᱤ ᱱᱚᱣᱟ ᱪᱮᱛᱟᱱ ᱛᱮᱜᱮ ᱵᱟᱝ, ᱯᱟᱲᱦᱟᱣ ᱵᱟᱝ, ᱦᱩᱭ ᱠᱟᱱᱟ? ᱚᱞ ᱯᱟᱲᱦᱟᱣ ᱫᱚ ᱱᱤᱭᱟᱹ ᱠᱚ ᱪᱮᱛᱟᱱ ᱫᱚ ᱮᱠᱫᱚᱢ ᱜᱮ ᱵᱟᱝ ᱦᱩᱭ ᱠᱟᱱᱟ᱾ ᱚᱞ ᱯᱟᱲᱦᱟᱣ ᱫᱚ ᱚᱞᱚᱜ ᱦᱩᱭᱩᱜ ᱠᱟᱱ ᱛᱟᱦᱮᱸᱫ ᱥᱤᱵᱷᱤᱞ ᱤᱧᱡᱤᱱᱤᱭᱟᱨᱤᱝ ᱛᱮ ᱵᱤᱥᱱᱩᱯᱩᱨ ᱨᱮ᱾ ᱟᱪᱪᱷᱟ, ᱟᱪᱪᱷᱟ᱾ ᱛᱚ ᱱᱤᱭᱟᱹ ᱫᱚ ᱤᱧ ᱠᱷᱚᱡᱽ ᱠᱟᱱ ᱛᱟᱦᱮᱸᱫ ᱤᱧ, ᱢᱟᱱᱮ ᱤᱧᱡᱤᱱᱤᱭᱟᱨᱤᱝ ᱟᱜ ᱵᱩᱠ ᱠᱚᱫᱚ ᱟᱹᱰᱤ ᱢᱚᱴᱟ ᱢᱚᱴᱟ ᱜᱮᱭᱟ᱾ ᱟᱫᱚ ᱡᱚᱠᱷᱚᱱ ᱥᱠᱩᱞ, ᱥᱚᱨᱤ, ᱥᱠᱩᱞ ᱫᱚ ᱵᱟᱝ, ᱠᱚᱞᱮᱡᱽ ᱠᱚ ᱡᱚᱠᱷᱚᱱ ᱤᱫᱤ ᱦᱩᱭᱩᱜ ᱛᱟᱦᱮᱸᱫ, ᱟᱹᱰᱤ ᱦᱟᱢᱟᱞ ᱛᱟᱦᱮᱸᱫ, ᱡᱚᱛᱚ ᱦᱚᱲ ᱜᱮ ᱦᱟᱢᱟᱞ ᱵᱚᱱᱟ᱾ ᱛᱚ ᱤᱧ ᱞᱟᱹᱭᱫᱟᱹᱧ ᱯᱷᱳᱱ ᱵᱚᱱ ᱤᱫᱤᱭᱮᱫᱟ ᱡᱷᱚᱛᱚ ᱦᱚᱲ, ᱛᱚ ᱯᱷᱳᱱ ᱨᱮ ᱩᱱᱟᱹᱜ PDF ᱵᱚᱱ ᱧᱮᱞ ᱫᱟᱲᱮᱭᱟᱜ ᱠᱟᱱᱟ, ᱱᱳᱴ ᱥᱮᱭᱟᱨᱤᱝ ᱫᱟᱲᱮᱭᱟᱜ ᱠᱟᱱᱟ ᱵᱚᱱ, ᱵᱩᱠ ᱦᱚᱸᱛᱚ ᱛᱟᱦᱚᱞᱮ ᱛᱟᱦᱮᱸ ᱫᱟᱲᱮᱭᱟᱜᱼᱟ, ᱯᱩᱨᱟᱹ ᱮᱠᱟᱰᱮᱢᱤᱠ ᱵᱩᱠ᱾ ᱟᱨ ᱠᱚᱞᱮᱡᱽ ᱨᱮᱫᱚ ᱡᱮᱦᱮᱛᱩ PDF ᱫᱚ ᱪᱮᱫ, ᱯᱷᱳᱱ ᱫᱚ ᱮᱞᱟᱣ ᱜᱮᱭᱟ, ᱛᱚ ᱚᱱᱟ ᱯᱨᱚᱵᱞᱮᱢ ᱫᱚ ᱡᱟᱹᱱᱤᱡ ᱠᱷᱟᱱ ᱵᱟᱝ ᱦᱩᱭ ᱫᱚᱨᱠᱟᱨ ᱡᱮ ᱴᱤᱪᱟᱨ ᱠᱚ, ᱯᱨᱚᱯᱷᱮᱥᱚᱨ ᱠᱚ ᱵᱟᱠᱚ ᱩᱰᱩᱠ ᱦᱚᱪᱚᱜᱼᱟ᱾ ᱛᱚ ᱤᱧ ᱚᱱᱟ ᱞᱟᱹᱜᱤᱫ ᱛᱤᱧ ᱩᱭᱦᱟᱹᱨ ᱠᱮᱫᱟ ᱡᱮ ᱢᱤᱫᱴᱟᱝ ᱮᱯ ᱵᱮᱱᱟᱣ ᱦᱩᱭᱩᱜᱼᱟ, ᱮᱯ ᱨᱮᱜᱮ ᱢᱟᱱᱮ ᱥᱩᱫᱷᱩ ᱠᱚᱞᱮᱡᱽ ᱨᱮᱱᱟᱜ ᱵᱩᱠ ᱠᱚᱜᱮ ᱛᱟᱦᱮᱱᱟ, ᱚᱱᱟ ᱞᱟᱹᱜᱤᱫ ᱛᱮ ᱢᱤᱫᱴᱟᱝ ᱮᱯ ᱵᱮᱱᱟᱣ ᱦᱩᱭᱩᱜᱼᱟ᱾ ᱛᱚ ᱮᱯ ᱵᱮᱱᱟᱣ ᱞᱟᱹᱜᱤᱫ ᱤᱧ ᱩᱭᱦᱟᱹᱨ ᱠᱤᱫᱟᱹᱧ ᱪᱮᱫ ᱪᱤᱠᱟᱹ ᱦᱩᱭᱩᱜᱼᱟ, ᱪᱮᱫ ᱪᱤᱠᱟᱹ ᱦᱩᱭᱩᱜᱼᱟ᱾ ᱤᱱᱴᱟᱨᱱᱮᱴ ᱥᱟᱨᱪ ᱵᱟᱲᱟ ᱦᱩᱭᱱᱟ, ᱥᱟᱨᱪ ᱵᱟᱲᱟ ᱠᱟᱛᱮ ᱠᱤᱪᱷᱩ ᱠᱤᱪᱷᱩ ᱳᱭᱮᱵᱥᱟᱭᱤᱴ ᱠᱚᱧ ᱧᱮᱞ ᱠᱮᱫᱟ, ᱯᱷᱨᱤᱞᱮᱱᱥᱤᱝ ᱳᱭᱮᱵᱥᱟᱭᱤᱴ, ᱯᱷᱟᱭᱵᱟᱨ ᱞᱮᱠᱟᱱ, freelancer.com, ᱟᱯᱣᱟᱨᱠ ᱞᱮᱠᱟᱱ᱾ ᱛᱚ ᱚᱸᱰᱮ ᱚᱠᱚᱭ ᱠᱚ ᱨᱮᱴ ᱠᱚ ᱢᱮᱛᱟᱫᱤᱧᱟ, ᱚᱠᱚᱭ 11 ᱞᱟᱠᱷ, ᱚᱠᱚᱭ 7 ᱞᱟᱠᱷ, ᱚᱠᱚᱭ 8 ᱞᱟᱠᱷ᱾ ᱚᱱᱟ ᱫᱚ ᱪᱮᱫ ᱠᱚ ᱞᱟᱹᱭ ᱠᱮᱜᱼᱟ? ᱚᱱᱟ ᱮᱯ ᱰᱮᱵᱷᱞᱚᱯ ᱞᱟᱹᱜᱤᱫ᱾ ᱰᱮᱵᱷᱞᱚᱯ ᱞᱟᱹᱜᱤᱫ ᱛᱮ ᱩᱱᱟᱹᱜ ᱴᱟᱠᱟ? ᱦᱳᱭ, ᱦᱳᱭ᱾ ᱤᱧᱟᱹᱜ ᱫᱚ ᱱᱚᱞᱮᱡᱽ ᱵᱟᱹᱱᱩᱜᱼᱟ ᱥᱮ ᱩᱱ ᱫᱚ᱾ ᱢᱟᱱᱮ, ᱛᱚ ᱢᱤᱱᱤᱢᱟᱢ ᱢᱤᱫᱴᱟᱝ ᱵᱟᱝᱞᱟᱫᱮᱥ ᱨᱮᱱ ᱰᱮᱵᱷᱞᱚᱯᱟᱨ ᱞᱟᱹᱭ ᱠᱮᱫᱟᱭ, ᱚᱱᱟ 2 ᱞᱟᱠᱷ ᱞᱟᱜᱟᱜᱼᱟ᱾ ᱛᱚ ᱤᱧ ᱩᱭᱦᱟᱹᱨ ᱠᱤᱫᱟᱹᱧ, 2 ᱞᱟᱠᱷ ᱛᱚ ᱯᱷᱟᱥᱴ ᱤᱭᱟᱨ ᱨᱮᱫᱚ ᱩᱱ ᱫᱚ ᱩᱭᱦᱟᱹᱨ ᱜᱮ ᱵᱟᱹᱧ ᱫᱟᱲᱮᱭᱟᱜ ᱛᱟᱦᱮᱸᱫ ᱡᱮ ᱩᱱᱟᱹᱜ ᱤᱧ ᱡᱚᱜᱟᱲ ᱠᱟᱛᱮ ᱢᱤᱫᱴᱟᱝ ᱮᱯ ᱤᱧ ᱵᱮᱱᱟᱣᱟ, ᱱᱤᱭᱟᱹ ᱫᱚ ᱵᱟᱹᱧ ᱩᱭᱦᱟᱹᱨ ᱫᱟᱲᱮᱭᱟᱜ ᱛᱟᱦᱮᱸᱫ᱾ ᱛᱚ ᱤᱧ ᱫᱚ ᱩᱱ ᱨᱮᱜᱮ ᱟᱫᱚ ᱨᱟᱹᱜᱤ ᱛᱮ ᱞᱟᱹᱭᱫᱟᱹᱧ, ᱪᱤᱠᱟ ᱠᱟᱛᱮ ᱠᱚ ᱵᱮᱱᱟᱣᱟ, ᱤᱧ ᱛᱮᱜᱮᱧ ᱢᱟᱱᱮ ᱪᱮᱠ ᱞᱮᱜᱤᱧ ᱤᱱᱴᱟᱨᱱᱮᱴ᱾ ᱛᱚ ᱚᱱᱠᱟᱜᱮ ᱤᱭᱩᱴᱤᱭᱩᱵᱽ ᱵᱷᱤᱰᱤᱭᱳ, ᱯᱷᱳᱨᱟᱢ ᱠᱚ, PDF ᱠᱚ, ᱚᱱᱟ ᱠᱚ ᱪᱮᱠ ᱪᱮᱠ ᱛᱮ ᱢᱚᱴᱟᱢᱩᱴᱤ ᱱᱤᱛᱚᱜ ᱪᱮᱫ ᱦᱩᱭ ᱠᱟᱱᱟ ᱯᱨᱳᱜᱨᱟᱢᱤᱝ ᱠᱚᱫᱚ᱾ ᱟᱫᱚ ᱚᱱᱟ ᱨᱮᱭᱟᱜ ᱠᱚᱥᱴ ᱫᱚ ᱪᱮᱫ 2 ᱞᱟᱠᱷ ᱜᱮ ᱞᱟᱜᱟᱜ ᱠᱟᱱᱟ ᱥᱮ ᱚᱱᱟ ᱠᱷᱚᱱ ᱠᱚᱢ ᱜᱮ? ᱚ, ᱚᱱᱟ ᱨᱮᱱᱟᱜ ᱠᱚᱥᱴ ᱫᱚ ᱞᱟᱜᱟᱜ ᱠᱟᱱᱟ ᱮᱠᱪᱩᱭᱮᱞᱤ, ᱢᱟᱱᱮ ᱧᱤᱫᱟᱹ ᱵᱮᱸᱜᱮᱫ, ᱵᱟᱝ ᱡᱚᱢ, ᱱᱚᱜᱼᱚ ᱱᱤᱭᱟᱹ ᱠᱚᱨᱮᱱᱟᱜ ᱠᱷᱚᱨᱪᱟ ᱠᱟᱱᱟ᱾ ᱦᱳᱭ᱾ ᱵᱟᱝ, ᱚᱱᱟ ᱵᱟᱰᱟᱭ ᱡᱚᱝ ᱨᱮᱭᱟᱜ ᱠᱟᱛᱷᱟ ᱠᱟᱱᱟ, ᱵᱟᱝᱠᱷᱟᱱ ᱫᱚ ᱩᱱᱟᱹᱜ ᱪᱮᱫ ᱠᱟᱛᱮ ᱪᱮᱫ ᱦᱩᱭᱱᱟ? ᱢᱟᱱᱮ ᱚᱸᱰᱮ ᱠᱷᱚᱱ ᱫᱚ ᱯᱷᱟᱭᱫᱟ ᱫᱚ ᱢᱮᱱᱟᱜᱼᱟ ᱢᱚᱴᱟᱢᱩᱴᱤ᱾ ᱚᱱᱟ ᱠᱷᱚᱱᱟᱜ ᱡᱟᱦᱟᱸ ᱠᱚᱥᱴ ᱠᱚ ᱞᱟᱹᱭᱮᱫ ᱛᱟᱦᱮᱸᱫ, ᱚᱱᱟ ᱠᱚᱫᱚ ᱟᱠᱚᱣᱟᱜ ᱢᱚᱱ ᱢᱚᱨᱡᱤ ᱠᱚ ᱞᱟᱹᱭᱟ, ᱚᱱᱟ ᱠᱷᱚᱱᱟᱜ ᱟᱢᱟᱜ ᱠᱤᱪᱷᱩ ᱢᱚᱱ ᱢᱚᱨᱡᱤ ᱫᱚ ᱪᱮᱫᱟᱜ? ᱩᱱᱤ ᱵᱮᱸᱜᱮᱫ ᱠᱟᱛᱮ ᱠᱟᱹᱢᱤ ᱠᱟᱛᱮ ᱠᱟᱹᱢᱤ ᱠᱟᱱᱟ, ᱚᱱᱟ ᱨᱮ ᱟᱡ ᱦᱳᱭ, ᱢᱟᱱᱮ ᱚᱱᱟ ᱵᱷᱮᱞᱩ ᱴᱟᱜ ᱠᱷᱚᱡᱟ᱾ ᱦᱳᱭ᱾ ᱡᱟᱠ ᱜᱮ, ᱟᱹᱰᱤ ᱱᱟᱯᱟᱭ ᱡᱤᱱᱤᱥ᱾ ᱢᱟᱱᱮ ᱱᱚᱣᱟ ᱨᱮ ᱢᱤᱫᱴᱮᱱ ᱡᱤᱱᱤᱥ ᱵᱟᱰᱟᱭᱮᱱᱟ, ᱡᱟᱦᱟᱸ ᱫᱚ ᱢᱟᱨᱠᱮᱴ ᱨᱮ ᱥᱮ ᱵᱟᱝᱟ ᱟᱢᱟᱜ ᱡᱤᱵᱚᱱ ᱨᱮ ᱡᱟᱦᱟᱸ ᱡᱟᱦᱟᱸ ᱜᱮ ᱯᱨᱚᱵᱞᱮᱢ ᱮᱢ ᱯᱷᱮᱥ ᱟᱠᱟᱫᱼᱟ, ᱚᱱᱟ ᱥᱚᱞᱤᱭᱩᱥᱚᱱ ᱨᱮᱱᱟᱜ ᱰᱟᱦᱟᱨᱮ ᱴᱷᱮᱞᱟᱣ ᱤᱫᱤ ᱟᱠᱟᱫ ᱢᱮᱭᱟ᱾ ᱡᱟᱦᱟᱸ ᱫᱚ ᱦᱩᱭᱩᱜ ᱠᱟᱱᱟ ᱠᱚᱞᱮᱡᱽ ᱨᱮ ᱚᱠᱟ ᱯᱨᱚᱵᱞᱮᱢ ᱮᱢ ᱰᱤᱥᱠᱟᱥᱚᱱ ᱠᱮᱜᱼᱟ, ᱚᱱᱟ ᱤᱫᱤ ᱠᱟᱛᱮ ᱟᱢ ᱨᱮᱸᱜᱮᱡ ᱛᱮ ᱚᱱᱟ ᱪᱮᱫ ᱞᱮᱠᱟ ᱨᱮ ᱥᱚᱞᱵᱷ ᱦᱩᱭᱩᱜᱼᱟ᱾ ᱫᱚᱥᱟᱨ ᱦᱩᱭᱱᱟ, ᱮᱯ ᱵᱮᱱᱟᱣ ᱪᱟᱞᱟᱣ ᱠᱟᱛᱮ ᱧᱮᱞᱚᱜ ᱠᱟᱱᱟ ᱠᱷᱚᱨᱚᱪᱚᱜ ᱠᱟᱱᱟ, ᱛᱟᱦᱚᱞᱮ ᱠᱷᱟᱱ ᱫᱚ ᱚᱱᱟ ᱪᱮᱫ ᱞᱮᱠᱟᱨᱮ ᱥᱚᱞᱵᱷ ᱦᱩᱭᱩᱜᱼᱟ? ᱛᱟᱦᱚᱞᱮ ᱟᱢ ᱱᱤᱡᱮᱛᱮ ᱪᱷᱩᱴᱟᱹᱣ ᱠᱟᱛᱮ ᱧᱤᱫᱟᱹ ᱵᱮᱸᱜᱮᱫ ᱠᱟᱛᱮ ᱥᱮ ᱟᱹᱰᱤ ᱨᱚᱠᱚᱢᱟᱜ, ᱪᱮᱫ ᱠᱚ ᱢᱮᱛᱟᱜᱼᱟ, ᱥᱴᱟᱰᱤ ᱠᱟᱛᱮ, ᱚᱱᱞᱟᱭᱤᱱ ᱨᱮᱜᱮ ᱥᱴᱟᱰᱤ ᱠᱟᱛᱮ ᱚᱱᱟ ᱯᱨᱚᱵᱞᱮᱢ ᱴᱟᱜ ᱥᱚᱞᱵᱷ ᱜᱚᱫ ᱠᱟᱜᱼᱟᱢ᱾ ᱱᱚᱜᱼᱚ ᱱᱟᱴᱟᱜ ᱟᱹᱰᱤ ᱢᱟᱨᱟᱝ, ᱪᱮᱫ ᱤᱧ ᱞᱟᱹᱭᱟ, ᱢᱚᱱᱮ ᱨᱮᱭᱟᱜ ᱫᱤᱞ ᱫᱟᱲᱮ ᱨᱮᱱᱟᱜ ᱢᱤᱫᱴᱟᱝ ᱞᱚᱠᱠᱷᱚᱱ ᱠᱟᱱᱟ᱾ ᱟᱹᱰᱤ ᱱᱟᱯᱟᱭ᱾ ᱱᱚᱜᱼᱚ ᱱᱚᱣᱟ ᱡᱟᱦᱟᱸᱭ ᱜᱮ ᱱᱚᱜᱼᱚ ᱱᱚᱣᱟ ᱥᱴᱨᱮᱴᱮᱡᱤ ᱛᱮ ᱪᱟᱞᱟᱜᱼᱟᱭ, ᱩᱱᱤ ᱫᱚ ᱰᱟᱦᱟᱨ, ᱚᱱᱮ ᱵᱟᱠᱚ ᱞᱟᱹᱭᱟ, ᱡᱷᱩᱲ ᱠᱚ ᱢᱟᱜ ᱯᱷᱟᱸᱠᱟ ᱠᱟᱛᱮ ᱦᱚᱸ ᱞᱟᱦᱟ ᱪᱟᱞᱟᱜᱼᱟ᱾ ᱟᱯᱟᱱ ᱟᱹᱯᱤᱱ ᱰᱟᱦᱟᱨ ᱧᱮᱞᱚᱜᱼᱟ᱾ ᱧᱮᱞᱚᱜᱼᱟ, ᱦᱳᱭ, ᱨᱟᱥᱛᱟ ᱵᱮᱱᱟᱣ᱾ ᱛᱟᱲᱟᱢ ᱤᱫᱤ ᱢᱮ, ᱴᱚᱪ ᱟᱛᱮ ᱴᱷᱤᱠ ᱰᱟᱦᱟᱨ ᱧᱮᱞᱚᱜᱼᱟ᱾ ᱱᱚᱣᱟᱴᱟᱜ ᱟᱹᱰᱤ ᱱᱟᱯᱟᱭ ᱡᱤᱱᱤᱥ ᱠᱟᱱᱟ᱾ ᱱᱚᱣᱟ ᱡᱤᱱᱤᱥ ᱜᱮ ᱟᱵᱚᱣᱟᱜ ᱞᱟᱹᱠᱛᱤ ᱠᱟᱱᱟ᱾ ᱡᱟᱠ ᱜᱮ, ᱚᱱᱟ ᱟᱹᱰᱤ ᱵᱷᱟᱹᱜᱤ ᱡᱤᱱᱤᱥ ᱵᱟᱲᱟᱭᱮᱱᱟ᱾ ᱟᱨ ᱟᱫᱚ ᱠᱟᱛᱷᱟ ᱦᱩᱭᱩᱜ ᱠᱟᱱᱟ, ᱱᱚᱰᱮ ᱞᱟᱹᱭ ᱛᱮᱱᱟᱜ ᱫᱚ, ᱟᱫᱚ ᱱᱚᱣᱟ IT sector ᱨᱮ, ᱚᱱᱟᱧ ᱵᱟᱜᱮ ᱠᱟᱱᱟ᱾ ᱟᱪᱪᱷᱟ, ᱟᱪᱪᱷᱟ᱾ ᱮᱢᱟ ᱯᱳᱡᱽ ᱞᱮᱢ ᱢᱟ᱾ ᱟᱫᱚᱧ ᱟᱴᱠᱟᱣᱮᱱᱟ᱾ ᱛᱚ ᱱᱤᱛᱚᱜ ᱡᱟᱦᱟᱸ ᱧᱮᱞᱚᱜ ᱠᱟᱱᱟ, ᱱᱤᱛᱚᱜᱟᱜ ᱚᱠᱟ ᱡᱩᱜᱽ ᱥᱮᱴᱮᱨ ᱟᱠᱟᱱᱟ, ᱢᱟᱱᱮ ᱢᱤᱫ ᱥᱚᱢᱚᱭ ᱵᱟᱵᱚᱱ ᱤᱢᱮᱡᱤᱱ ᱞᱮᱜᱼᱟ ᱡᱮ ᱢᱟᱱᱮ IT ᱟᱵᱚᱣᱟᱜ ᱡᱤᱵᱚᱱ ᱨᱮ ᱢᱟᱱᱮ 50% ᱠᱷᱚᱱᱟᱜ ᱦᱚᱸ ᱡᱟᱹᱥᱛᱤ ᱪᱮᱫ ᱪᱚᱝ ᱯᱨᱚᱵᱷᱟᱵᱤᱛᱚᱭᱮᱫ ᱞᱮᱠᱟ ᱵᱩᱡᱷᱟᱹᱜ ᱠᱟᱱᱟ᱾ ᱢᱟᱱᱮ ᱪᱮᱫ ᱞᱮᱠᱟ ᱢᱤᱫ ᱥᱚᱢᱚᱭ ᱫᱚ ᱛᱟᱦᱮᱸ ᱠᱟᱱᱟ, ᱡᱟᱦᱟᱸᱭ ᱵᱚᱭᱚᱥᱠᱚ ᱦᱚᱲ ᱠᱚᱦᱚᱸ ᱠᱚ ᱞᱟᱹᱭᱟ, "ᱵᱟᱝ, ᱮᱴᱤᱮᱢ ᱵᱟᱹᱧ ᱵᱮᱵᱚᱦᱟᱨ ᱦᱟᱛᱟᱲᱟ᱾" ᱠᱷᱟᱱ ᱥᱚᱨᱠᱟᱨᱤ ᱵᱷᱟᱵᱽᱛᱮ ᱮᱢᱚᱱ ᱪᱟᱹᱞᱩ ᱤᱫᱤᱭᱮᱱᱟ, ᱮᱴᱤᱮᱢ ᱦᱚᱸ ᱵᱮᱵᱚᱦᱟᱨ ᱦᱩᱭᱩᱜ ᱠᱟᱱᱟ, ᱢᱟᱱᱮ ᱚᱱᱞᱟᱭᱤᱱ ᱴᱨᱟᱱᱡᱟᱠᱥᱚᱱ ᱦᱚᱸ ᱠᱚᱨᱟᱣ ᱦᱩᱭᱩᱜ ᱠᱟᱱᱟ, ᱤᱭᱩᱯᱤᱟᱭ ᱛᱮᱦᱚᱸ ᱴᱨᱟᱱᱡᱟᱠᱥᱚᱱ ᱠᱚᱨᱟᱣ ᱦᱩᱭᱩᱜ ᱠᱟᱱᱟ᱾ ᱵᱟᱹᱭ ᱵᱟᱹᱭ ᱛᱮ ᱵᱟᱝ ᱵᱟᱝ ᱛᱮ ᱚᱱᱛᱮ ᱜᱮᱵᱚᱱ ᱪᱟᱞᱟᱣ ᱤᱫᱤᱜ ᱠᱟᱱᱟ᱾ ᱟᱨ ᱱᱚᱜᱼᱚᱭ ᱡᱮ ᱡᱟᱦᱟᱸ ᱪᱮᱫ ᱠᱚ ᱢᱮᱛᱟᱜᱼᱟ, ᱟᱵᱚᱣᱟᱜ ᱡᱤᱵᱚᱱ ᱨᱮ IT ᱨᱮᱱᱟᱜ ᱞᱟᱹᱠᱛᱤ ᱤᱫᱤ ᱠᱟᱛᱮ ᱟᱢᱟᱜ ᱢᱚᱪᱟ ᱠᱷᱚᱱᱟᱜ ᱠᱟᱹᱴᱤᱡ ᱜᱟᱞᱢᱟᱨᱟᱣ ᱛᱟᱵᱚᱱ ᱢᱮ᱾ IT ᱫᱚ ᱱᱮᱛᱟᱨ ᱩᱱᱟᱹᱜ ᱵᱷᱤᱛᱤᱨ ᱵᱚᱞᱚ ᱠᱟᱱᱟ, ᱱᱮᱛᱟᱨ ᱫᱟᱠᱟ ᱡᱚᱢ ᱞᱟᱹᱜᱤᱫ ᱫᱚ ᱫᱟᱠᱟ ᱞᱟᱜᱟᱜᱼᱟ, ᱩᱛᱩ ᱞᱟᱜᱟᱜᱼᱟ ᱟᱨ ᱤᱭᱩᱴᱤᱭᱩᱵᱽ ᱞᱟᱜᱟᱜ ᱠᱟᱱᱟ ᱥᱮ᱾ ᱛᱚ ᱵᱩᱞᱩᱝ ᱠᱚᱢ ᱨᱮᱦᱚᱸ ᱴᱷᱤᱠ ᱜᱮᱭᱟ, ᱤᱭᱩᱴᱤᱭᱩᱵᱽ ᱪᱟᱞᱟᱜ ᱢᱟ᱾ ᱛᱚ ᱩᱱᱟᱹᱜ ᱵᱷᱤᱛᱤᱨ ᱵᱚᱞᱚ ᱠᱟᱱᱟ IT. ᱟᱨ ᱥᱮᱛᱟᱜ ᱠᱷᱚᱱ, ᱥᱮᱛᱟᱜ ᱨᱮ ᱯᱷᱳᱱ ᱵᱟᱝ ᱴᱟᱪ ᱠᱟᱛᱮ, ᱮᱵᱷᱮᱱ ᱛᱚᱨᱟ ᱯᱷᱳᱱ ᱵᱟᱝ ᱴᱟᱪ ᱠᱟᱛᱮ ᱛᱤᱱᱟᱹᱜ ᱦᱚᱲ ᱵᱚᱱ ᱛᱟᱦᱮᱸ ᱫᱟᱲᱮᱭᱟᱜᱼᱟ? ᱪᱚᱞᱚ ᱧᱮᱞ ᱯᱮ᱾ ᱛᱚ ᱚᱱᱠᱟ ᱜᱮ ᱛᱤ ᱨᱮᱵᱚᱱ ᱵᱚᱞᱚ ᱟᱸᱜᱮᱱ ᱠᱟᱱᱟ, ᱵᱟᱵᱚᱱ ᱵᱩᱡᱽ ᱫᱟᱲᱮᱭᱟᱜ ᱠᱟᱱᱟ᱾ ᱦᱚᱭᱛᱳ ᱵᱚ ᱵᱩᱡᱽ ᱫᱟᱲᱮᱭᱟᱜ ᱠᱟᱱᱟ, ᱵᱟᱝ ᱵᱩᱡᱽ ᱨᱮᱱᱟᱜ ᱫᱚ ᱪᱮᱫ ᱦᱚᱸ ᱵᱟᱝ ᱠᱟᱱᱟ᱾ ᱛᱚ ᱩᱱᱟᱹᱜ ᱜᱮ ᱤᱭᱟᱹ ᱜᱮᱭᱟ, ᱢᱟᱱᱮ ᱥᱚᱨᱴ ᱛᱮ ᱞᱟᱹᱭ ᱠᱤᱫᱟᱹᱧ ᱡᱟᱥᱴ᱾ ᱢᱟᱱᱮ ᱵᱟᱹᱭ ᱵᱟᱹᱭ ᱛᱮ ᱢᱟᱱᱮ ᱟᱹᱰᱤ ᱰᱤᱯᱞᱤ ᱵᱚᱱ ᱵᱚᱞᱚ ᱤᱫᱤᱜ ᱠᱟᱱᱟ, ᱢᱮᱱᱠᱷᱟᱱ ᱵᱟᱵᱚᱱ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱵᱚᱱ ᱤᱭᱟᱹᱭᱮᱫᱼᱟ᱾ ᱦᱳᱭ, ᱟᱫᱚ ᱱᱚᱣᱟ ᱡᱤᱱᱤᱥ ᱢᱤᱫᱴᱮᱱ ᱡᱤᱱᱤᱥ ᱱᱟᱥᱮᱱᱟᱜ ᱢᱚᱱᱮᱨᱮ ᱦᱤᱡᱩᱜ ᱠᱟᱱᱟ ᱡᱮ ᱛᱮᱦᱮᱧ ᱜᱮᱥᱮ ᱱᱚᱣᱟ ᱠᱚᱵᱚᱱ ᱵᱚᱞᱚᱱ ᱠᱟᱱᱟ, ᱱᱚᱣᱟ ᱨᱮᱱᱟᱜ ᱟᱜᱟᱢ ᱥᱮᱱ ᱪᱮᱫ ᱞᱮᱠᱟ, ᱢᱟᱱᱮ ᱟᱜᱟᱢ ᱥᱮᱱ ᱢᱟᱱᱮ ᱪᱮᱫ, ᱛᱟᱭᱚᱢ ᱫᱟᱨᱟᱢ ᱟᱨᱦᱚᱸ ᱛᱤᱱᱟᱹᱜ ᱪᱮᱫ ᱠᱚᱵᱚᱱ ᱯᱚᱡᱤᱴᱤᱵᱷ ᱥᱮ ᱱᱮᱜᱮᱴᱤᱵᱷ ᱵᱚᱱ ᱯᱷᱮᱥ ᱫᱟᱲᱮᱭᱟᱜᱼᱟ, ᱱᱚᱣᱟ ᱠᱟᱹᱴᱤᱡ ᱛᱟᱞᱟᱝ ᱟᱢᱟᱜ ᱵᱤᱪᱟᱹᱨ ᱛᱮ ᱡᱩᱫᱤ᱾ ᱡᱷᱚᱛᱚ ᱨᱮᱱᱟᱜ ᱜᱮ ᱯᱚᱡᱤᱴᱤᱵᱷ ᱢᱮᱱᱟᱜᱼᱟ, ᱱᱮᱜᱮᱴᱤᱵᱷ ᱢᱮᱱᱟᱜᱼᱟ, ᱱᱤᱭᱟᱹ ᱫᱚ ᱵᱟᱲᱟᱭ ᱜᱮᱭᱟᱵᱚᱱ᱾ ᱤᱞᱮᱠᱴᱨᱤᱠ ᱛᱩᱫ ᱠᱟᱱᱟ ᱞᱟᱭᱤᱴ ᱡᱩᱞ ᱞᱟᱹᱜᱤᱫ, ᱚᱱᱟ ᱨᱮᱦᱚᱸ ᱥᱚᱠᱚᱜ ᱠᱟᱱᱟ ᱵᱚᱱ᱾ ᱠᱩᱧ ᱛᱩᱫ ᱞᱮᱱ, ᱱᱤᱛᱚᱜ ᱫᱚ IT ᱠᱷᱟᱹᱛᱤᱨ ᱨᱮᱱᱟᱜ ᱫᱚ ᱵᱟᱹᱧ ᱞᱟᱹᱭᱫᱟ, ᱥᱮᱫᱟᱭ ᱡᱩᱜᱽ ᱨᱮᱱᱟᱜ ᱤᱧ ᱞᱟᱹᱭᱫᱟ᱾ ᱠᱩᱧ ᱡᱚᱠᱷᱚᱱ ᱠᱚ ᱵᱮᱱᱟᱣ ᱠᱮᱫᱟ, ᱚᱠᱚᱭ ᱧᱩᱨᱩᱭᱮᱱᱟᱠᱚ ᱠᱩᱧ ᱨᱮ, ᱵᱚᱞᱚᱭᱮᱱᱟ ᱠᱚ, ᱫᱟᱜ ᱦᱚᱸᱵᱚᱱ ᱧᱩ ᱟᱠᱟᱫ᱾ ᱫᱟᱜ ᱦᱚᱸᱵᱚᱱ ᱧᱩ ᱠᱟᱫᱟ᱾ ᱚᱱᱠᱟᱜᱮ ᱯᱚᱡᱤᱴᱤᱵᱷ ᱱᱮᱜᱮᱴᱤᱵᱷ ᱵᱟᱨᱭᱟ ᱜᱮ ᱢᱮᱱᱟᱜᱼᱟ᱾ ᱟᱫᱚ ᱱᱤᱭᱟᱹ ᱫᱚ ᱤᱭᱩᱡᱽ ᱪᱮᱛᱟᱱ ᱰᱤᱯᱮᱱᱰ ᱟᱭ, ᱚᱠᱚᱭ ᱚᱠᱟ ᱞᱮᱠᱟ ᱤᱭᱩᱡᱽ ᱫᱟᱭ᱾ ᱱᱤᱭᱟᱹ ᱟᱹᱰᱤ ᱵᱷᱟᱜᱮ ᱠᱚᱱᱥᱟᱨᱱ ᱦᱩᱭᱩᱜᱼᱟ ᱱᱤᱭᱟᱹ ᱪᱮᱛᱟᱱ ᱨᱮ, ᱡᱮ ᱟᱵᱚ ᱤᱭᱩᱡᱽ ᱢᱟᱵᱚᱱ ᱵᱷᱟᱜᱮ ᱞᱟᱹᱜᱤᱫ ᱜᱮᱵᱚᱱ ᱤᱭᱩᱡᱽ ᱢᱟ᱾ ᱟᱨ ᱟᱫᱚ ᱢᱟᱱᱮ ᱡᱤᱭᱚᱱ ᱴᱟ ᱟᱵᱚᱣᱟᱜ ᱢᱟᱱᱮ ᱩᱯᱠᱟᱹᱨ ᱨᱮ ᱠᱟᱹᱢᱤ ᱨᱮ ᱞᱟᱜᱟᱜ ᱢᱟ, ᱡᱟᱦᱟᱸ ᱡᱮ ᱢᱟᱱᱮ ᱴᱮᱠ ᱤᱭᱟᱹ ᱠᱟᱛᱮ ᱩᱯᱠᱟᱹᱨ ᱠᱟᱛᱮ ᱨᱮᱱᱟᱜ ᱵᱚᱱ ᱡᱩᱫᱤ ᱥᱩᱵᱤᱫᱷᱟ ᱦᱩᱭᱩᱜ ᱠᱟᱱ ᱛᱟᱵᱚᱱ ᱠᱷᱟᱱ ᱵᱚᱱ ᱤᱭᱩᱡᱟ, ᱱᱚᱣᱟ ᱠᱟᱱᱟ ᱡᱟᱦᱟᱸ ᱛᱤᱱᱟᱹᱜ ᱞᱟᱹᱭ ᱨᱮᱱᱟᱜ᱾ ᱟᱪᱪᱷᱟ, ᱚᱱᱟ ᱢᱤᱫᱴᱟᱝ ᱠᱟᱛᱷᱟ᱾ ᱟᱨ ᱱᱟᱥᱮᱱᱟᱜ ᱵᱟᱰᱟᱭ ᱡᱚᱝ ᱫᱚ ᱱᱚᱣᱟ ᱠᱟᱱᱟ ᱡᱮ ᱱᱚᱣᱟ ᱞᱟᱹᱭᱛᱮ ᱛᱟᱭᱚᱢ ᱛᱮ ᱦᱟᱸᱜ ᱚᱰᱤᱭᱮᱱᱥ ᱞᱟᱹᱜᱤᱫ ᱤᱧ ᱞᱟᱹᱭ ᱟᱵᱚᱱ ᱠᱟᱱᱟ, ᱚᱱᱟ ᱫᱚ ᱦᱟᱸᱜ ᱛᱟᱭᱚᱢ ᱛᱮ ᱜᱟᱞᱢᱟᱨᱟᱣ ᱜᱟᱞᱢᱟᱨᱟᱣ ᱛᱤᱧ ᱠᱷᱟᱹᱲᱟ ᱪᱮᱫ ᱠᱚ ᱱᱟᱦᱟᱜ ᱠᱟᱹᱢᱤ ᱦᱩᱭᱩᱜ ᱠᱟᱱᱟ᱾ ᱱᱟᱥᱮᱱᱟᱜ ᱡᱷᱚᱛᱚ ᱦᱚᱲᱟᱜ ᱢᱚᱱᱮ ᱨᱮᱜᱮ ᱯᱟᱞᱮ ᱠᱩᱠᱞᱤ ᱦᱤᱡᱩᱜ ᱠᱟᱱ ᱜᱮᱭᱟ, ᱴᱷᱤᱠ ᱜᱮᱭᱟ, ᱴᱮᱠ ᱤᱫᱤ ᱠᱟᱛᱮ ᱢᱟ ᱜᱟᱞᱢᱟᱨᱟᱣ ᱦᱩᱭᱩᱜ ᱠᱟᱱᱟ᱾ ᱟᱫᱚ ᱡᱮ ᱱᱤᱛᱚᱜ ᱢᱟ ᱟᱵᱚᱨᱮᱱ ᱟᱹᱰᱤᱜᱟᱱ ᱜᱤᱫᱽᱨᱟᱹ ᱢᱮᱱᱟᱜ ᱠᱚᱣᱟ ᱥᱮ ᱟᱹᱰᱤᱜᱟᱱ ᱡᱩᱣᱟᱹᱱ ᱠᱚ ᱢᱮᱱᱟᱜ ᱠᱚᱣᱟ, ᱥᱴᱩᱰᱮᱱᱴᱥ ᱢᱮᱱᱟᱜ ᱠᱚᱣᱟ, ᱡᱟᱦᱟᱸᱭ ᱫᱚ ᱦᱚᱭᱛᱳ ᱫᱷᱚᱨᱚ ᱯᱟᱲᱦᱟᱣ ᱠᱚᱦᱚᱸ ᱠᱚ ᱠᱚᱢᱯᱞᱤᱴ ᱟᱠᱟᱫ ᱛᱮ ᱡᱚᱵ ᱨᱮᱱᱟᱜ ᱛᱟᱺᱜᱤ ᱨᱮ ᱢᱮᱱᱟᱜ ᱵᱚᱱᱟ᱾ ᱡᱚᱵ ᱦᱚᱸ ᱚᱱᱟ ᱞᱮᱵᱮᱞ ᱨᱮ ᱢᱟᱨᱠᱮᱴ ᱨᱮ ᱵᱟᱝ ᱵᱟᱹᱪᱩᱜ ᱟᱹᱱᱤᱡ, ᱵᱟᱝ ᱧᱟᱢᱚᱜ ᱠᱟᱱᱟ, ᱯᱷᱟᱸᱠᱟ ᱜᱮᱭᱟᱵᱚᱱ, ᱛᱟᱦᱞᱮ ᱪᱮᱫ ᱵᱚᱱ ᱪᱤᱠᱟᱹᱭᱟ? ᱴᱷᱤᱠ ᱜᱮᱭᱟ, ᱱᱚᱣᱟ ᱴᱮᱠ ᱠᱚᱢᱟ ᱟᱞᱮ ᱢᱟ ᱵᱟᱞᱮ ᱯᱟᱲᱦᱟᱣ ᱟᱠᱟᱱᱟ, ᱱᱚᱣᱟ ᱤᱫᱤ ᱠᱟᱛᱮ ᱢᱟ ᱟᱱᱫᱟᱡᱽ ᱱᱚᱞᱮᱡᱽ ᱵᱟᱹᱪᱩᱜ ᱟᱹᱱᱤᱡ, ᱛᱮ ᱱᱚᱣᱟ ᱨᱮᱫᱚ ᱦᱟᱸᱜ ᱚᱠᱟ ᱞᱮᱠᱟ ᱠᱟᱹᱢᱤ ᱞᱟᱦᱟ ᱜᱟᱱᱚᱜᱼᱟ ᱥᱮ ᱵᱟᱝᱟ? ᱟᱫᱚ ᱚᱱᱟᱜᱮ ᱟᱵᱚᱨᱮᱱ ᱱᱚᱝᱠᱟ ᱡᱟᱦᱟᱸᱭ ᱡᱮ ᱱᱚᱝᱠᱟ ᱢᱮᱱᱟᱜ ᱠᱚᱫᱚ, ᱡᱟᱦᱟᱸᱭ ᱚᱞᱚᱜ ᱯᱟᱲᱦᱟᱣ ᱠᱚᱫᱚ ᱠᱚ ᱫᱷᱚᱨᱚ ᱜᱨᱮᱡᱩᱭᱮᱴ ᱠᱚ ᱠᱚᱢᱯᱞᱤᱴ ᱟᱠᱟᱫ ᱠᱚ, ᱵᱟᱝᱠᱷᱟᱱ ᱦᱟᱭᱟᱨ ᱥᱮᱠᱮᱱᱰᱟᱨᱤ ᱦᱚᱸᱠᱚ ᱯᱟᱥ ᱟᱠᱟᱫ ᱜᱮ, ᱱᱚᱝᱠᱟ ᱟᱹᱰᱤᱜᱟᱱ ᱢᱮᱱᱟᱜ ᱠᱚ ᱛᱟᱵᱚᱱᱟ ᱡᱩᱣᱟᱹᱱ ᱠᱚ᱾ ᱟᱪᱪᱷᱟ, ᱱᱩᱠᱩ ᱠᱚ ᱠᱤ ᱱᱚᱣᱟ ᱴᱮᱠ ᱞᱟᱭᱤᱱ ᱨᱮ ᱡᱟᱦᱟᱱᱟᱜ ᱠᱟᱹᱢᱤ ᱦᱚᱨᱟ ᱠᱚ ᱛᱮᱠᱚ ᱮᱱᱜᱮᱡᱽ ᱫᱟᱲᱮᱭᱟᱜᱼᱟ ᱥᱮ ᱠᱟᱹᱢᱤ ᱠᱚ ᱦᱮᱡ ᱫᱟᱲᱮᱭᱟᱜᱼᱟ ᱥᱮ ᱵᱟᱝᱟ, ᱱᱚᱣᱟ ᱤᱫᱤ ᱠᱟᱛᱮ? ᱮᱠᱪᱩᱭᱮᱞᱤ ᱴᱮᱠ ᱨᱮᱫᱚ ᱤᱱᱴᱟᱨᱱᱮᱴ ᱢᱟᱨᱠᱮᱴᱤᱝ ᱦᱚᱸ ᱯᱟᱲᱟᱜ ᱠᱟᱱᱟ ᱟᱨ ᱯᱨᱳᱜᱨᱟᱢᱤᱝ, ᱚᱱᱟ ᱠᱚᱦᱚᱸ ᱢᱟᱱᱮ ᱰᱤᱯ ᱣᱟᱨᱠ ᱡᱟᱦᱟᱸ ᱠᱚ ᱞᱟᱹᱭᱫᱟ, ᱚᱱᱟ ᱠᱚᱦᱚᱸ ᱯᱟᱲᱟᱜ ᱠᱟᱱᱟ᱾ ᱛᱚ ᱡᱟᱦᱟᱸᱭᱟᱜ ᱱᱚᱞᱮᱡᱽ ᱠᱚᱢ ᱜᱮᱛᱟ ᱵᱚᱱᱟ IT ᱪᱮᱛᱟᱱ ᱨᱮ, ᱢᱟᱱᱮ ᱩᱱᱠᱩ ᱫᱚ ᱤᱱᱴᱟᱨᱱᱮᱴ ᱢᱟᱨᱠᱮᱴᱤᱝ ᱠᱟᱛᱮ ᱵᱚᱱ ᱥᱴᱟᱨᱴ ᱫᱟᱲᱮᱭᱟᱜᱼᱟ᱾ ᱤᱱᱴᱟᱨᱱᱮᱴ ᱢᱟᱨᱠᱮᱴᱤᱝ ᱫᱚ ᱱᱤᱝᱠᱟᱹ ᱦᱚᱸ ᱦᱩᱭ ᱫᱟᱲᱮᱭᱟᱜᱼᱟ ᱢᱤᱫᱴᱟᱝ ᱯᱷᱮᱥᱵᱩᱠ ᱯᱮᱡᱽ ᱵᱚᱱ ᱢᱮᱱᱮᱡᱽ ᱠᱮᱫᱟ, ᱢᱤᱫᱴᱟᱝ ᱮᱠᱟᱣᱩᱱᱴ ᱵᱚᱱ ᱜᱨᱳ ᱠᱮᱫᱟ, ᱱᱤᱭᱟᱹ ᱠᱚᱦᱚᱸ ᱢᱤᱫᱴᱟᱝ ᱢᱤᱫᱴᱟᱝ ᱤᱱᱠᱟᱢ ᱨᱮᱱᱟᱜ ᱥᱳᱨᱥ ᱠᱟᱱᱟ᱾ ᱢᱤᱫᱴᱟᱝ ᱯᱮᱡᱽ ᱠᱚᱱᱥᱴᱮᱱᱴᱞᱤ ᱟᱯᱰᱮᱴ ᱤᱫᱤ ᱠᱮᱫᱟᱢ, ᱡᱟᱦᱟᱱᱟᱜ ᱢᱤᱫᱴᱟᱝ ᱱᱤᱥ ᱥᱟᱵ ᱠᱟᱛᱮ, ᱡᱟᱦᱟᱱᱟᱜ ᱴᱚᱯᱤᱠ ᱥᱟᱵ ᱠᱟᱛᱮ, ᱚᱱᱟᱨᱮ ᱯᱷᱚᱞᱳᱣᱟᱨᱥ ᱦᱩᱭᱩᱜ ᱢᱟ, ᱚᱱᱟ ᱠᱷᱚᱱ ᱦᱚᱸ ᱤᱱᱠᱟᱢ ᱦᱤᱡᱩᱜᱼᱟ, ᱵᱨᱟᱱᱰ ᱰᱤᱞ ᱠᱚ ᱦᱤᱡᱩᱜᱼᱟ, ᱚᱱᱟ ᱠᱚ ᱟᱛᱮ ᱦᱚᱸ ᱤᱱᱠᱟᱢ ᱜᱟᱱᱚᱜᱼᱟ᱾ ᱢᱟᱱᱮ ᱥᱴᱟᱨᱴ ᱫᱚ ᱡᱟᱦᱟᱸᱭ ᱯᱷᱮᱥᱵᱩᱠ ᱨᱮ ᱮᱠᱟᱣᱩᱱᱴ ᱢᱮᱱᱟᱜ ᱛᱟᱭᱟ ᱩᱱᱤ ᱦᱚᱸ ᱥᱴᱟᱨᱴ ᱫᱟᱲᱮᱭᱟᱜᱼᱟ, ᱩᱱᱟᱹᱜ ᱤᱡᱤ ᱜᱮᱭᱟ᱾ ᱱᱚᱰᱮ ᱱᱟᱥᱮᱱᱟᱜ ᱢᱤᱫᱴᱟᱝ ᱠᱚᱥᱪᱮᱱ ᱮᱰ ᱛᱟᱨᱟᱜ ᱠᱟᱱᱟ᱾ ᱱᱚᱰᱮ ᱢᱟ ᱫᱷᱚᱨᱚ ᱱᱤᱛᱚᱜ ᱫᱷᱟᱹᱵᱤᱡ ᱟᱵᱚ ᱴᱷᱮᱱ ᱡᱟᱦᱟᱸ ᱴᱨᱮᱱᱰ ᱢᱮᱱᱟᱜᱼᱟ, ᱫᱷᱚᱨᱚ ᱯᱷᱮᱥᱵᱩᱠ ᱦᱩᱭᱮᱱ, ᱵᱟᱝᱠᱷᱟᱱ ᱥᱳᱥᱟᱞ ᱢᱤᱰᱤᱭᱟ, ᱵᱟᱝ ᱡᱟᱦᱟᱸ ᱫᱚ ᱤᱱᱥᱴᱟ ᱦᱩᱭᱮᱱ, ᱵᱟᱝᱠᱷᱟᱱ ᱫᱚ ᱤᱭᱩᱴᱤᱭᱩᱵ ᱦᱩᱭᱮᱱ, ᱟᱹᱰᱤ ᱦᱚᱲ ᱠᱚᱵᱚᱱ ᱵᱷᱟᱹᱵᱤᱭᱟ ᱚᱠᱚᱭ ᱥᱮᱨᱮᱧ ᱠᱚᱠᱚ ᱫᱟᱲᱮᱭᱟᱜᱼᱟ ᱩᱱᱠᱩ ᱠᱚᱨᱟᱣ, ᱚᱠᱚᱭ ᱞᱮᱠᱪᱟᱨ ᱠᱚᱠᱚ ᱫᱟᱲᱮᱭᱟᱜᱼᱟ, ᱵᱷᱞᱚᱜ ᱠᱚᱠᱚ ᱵᱮᱱᱟᱣᱟ ᱩᱱᱠᱩ ᱠᱚ ᱫᱟᱲᱮᱭᱟᱜᱼᱟ, ᱟᱨ ᱵᱟᱝᱠᱷᱟᱱ ᱚᱠᱚᱭ ᱨᱳᱥᱴᱤᱝ ᱢᱳᱥᱴᱤᱝ ᱠᱚᱠᱚ ᱫᱟᱲᱮᱭᱟᱜᱼᱟ᱾ ᱟᱞᱮ ᱢᱟ ᱚᱱᱟ ᱠᱚᱦᱚᱸ ᱵᱟᱞᱮ ᱫᱟᱲᱮᱭᱟᱜᱼᱟ᱾ ᱟᱞᱮ ᱠᱤ ᱯᱷᱮᱥᱵᱩᱠ ᱠᱚ ᱱᱚᱣᱟ ᱠᱚᱞᱮ ᱪᱟᱹᱞᱩ ᱫᱟᱲᱮᱭᱟᱜᱼᱟ? ᱱᱚᱜᱼᱚ ᱱᱟ ᱠᱚ ᱠᱷᱮᱛᱨᱮ ᱨᱮ ᱟᱨ ᱪᱮᱫ ᱪᱮᱫ ᱥᱟᱵᱡᱮᱠᱴ ᱛᱟᱦᱮᱸ ᱫᱟᱲᱮᱭᱟᱜᱼᱟ? ᱱᱤᱭᱟᱹ ᱠᱚ ᱡᱟᱦᱟᱸᱭ ᱯᱷᱮᱥᱵᱩᱠ ᱠᱚ ᱪᱟᱹᱞᱩ ᱫᱟᱲᱮᱭᱟᱜᱼᱟ ᱥᱮ ᱪᱮᱫ? ᱦᱳᱭ, ᱢᱟᱱᱮ ᱯᱷᱮᱥᱵᱩᱠ ᱫᱚ ᱪᱮᱫ ᱠᱚᱧ ᱟᱲᱟᱜᱟ ᱛᱟᱦᱚᱞᱮ ᱤᱧ ᱢᱟ? ᱦᱳᱭ, ᱦᱳᱭ, ᱚᱱᱟ ᱯᱷᱮᱥᱵᱩᱠ ᱫᱚ ᱱᱤᱝᱠᱟᱹ ᱠᱟᱛᱮᱢ ᱥᱴᱟᱨᱴ ᱫᱟᱲᱮᱭᱟᱜᱼᱟ᱾ ᱡᱟᱦᱟᱸᱭ ᱞᱟᱹᱭ ᱠᱮᱫᱟᱹᱧ ᱡᱮ ᱡᱟᱦᱟᱸᱭ ᱥᱤᱝᱜᱤᱝ ᱵᱟᱠᱚ ᱫᱟᱲᱮᱭᱟᱜᱼᱟ, ᱨᱳᱥᱴ ᱵᱟᱠᱚ ᱫᱟᱲᱮᱭᱟᱜᱼᱟ, ᱡᱟᱦᱟᱱᱟᱜ ᱜᱮ ᱚᱱᱟ ᱴᱚᱯᱤᱠ ᱯᱟᱸᱡᱟ ᱛᱮ ᱵᱟᱠᱚ ᱧᱟᱢᱟ, ᱩᱱᱠᱩ ᱫᱚ ᱱᱤᱝᱠᱟᱹ ᱠᱟᱛᱮ ᱠᱚ ᱥᱴᱟᱨᱴ ᱫᱟᱲᱮᱭᱟᱜᱼᱟ᱾ ᱢᱤᱫᱴᱟᱝ ᱡᱟᱦᱟᱸ ᱯᱚᱯᱩᱞᱟᱨ ᱴᱚᱯᱤᱠ, ᱥᱟᱵ ᱠᱟᱜ ᱯᱮ ᱢᱤᱫᱴᱟᱝ ᱠᱨᱤᱠᱮᱴ, ᱵᱟᱠᱷᱟᱱ ᱡᱟᱦᱟᱸ ᱟᱨᱚ ᱱᱚᱞᱮᱡᱽ, ᱯᱷᱤᱱᱟᱱᱥ ᱱᱤᱥ ᱡᱟᱦᱟᱸ ᱠᱚ ᱢᱮᱱᱟᱜᱼᱟ, ᱚᱱᱟ ᱨᱮᱫᱚ ᱟᱢᱫᱟ ᱤᱱᱠᱟᱢ ᱡᱮᱱᱟᱨᱮᱴ, ᱚᱱᱠᱟ ᱫᱚ ᱢᱤᱫᱴᱟᱝ ᱤᱡᱤᱭᱟᱜ ᱜᱮ ᱥᱟᱵ ᱠᱟᱜ᱾ ᱟᱵᱚ ᱥᱟᱱᱛᱟᱲ ᱛᱚ ᱢᱟᱱᱮ ᱯᱷᱩᱴᱵᱚᱞ ᱫᱚᱵᱚᱱ ᱠᱩᱥᱤᱭᱟᱜ ᱜᱮᱭᱟ, ᱛᱟᱦᱚᱞᱮ ᱯᱷᱩᱴᱵᱚᱞ ᱱᱤᱥ ᱠᱟᱛᱮ ᱜᱮ ᱢᱤᱫᱴᱟᱝ ᱯᱮᱡᱽ ᱜᱨᱳ ᱜᱟᱱᱚᱜᱼᱟ, ᱡᱮ ᱯᱷᱩᱴᱵᱚᱞᱟᱜ ᱟᱯᱰᱮᱴ, ᱯᱷᱩᱴᱵᱚᱞᱟᱜ ᱯᱷᱮᱠᱴ ᱠᱚ, ᱚᱱᱟ ᱠᱚ ᱟᱛᱮ ᱜᱮ ᱢᱤᱫᱴᱟᱝ ᱯᱮᱡᱽ ᱵᱚᱱ ᱜᱨᱳ ᱠᱮᱫᱟ᱾ ᱚᱱᱠᱟ ᱚᱱᱠᱟ ᱛᱮᱜᱮ 10,000 ᱠᱷᱟᱱ ᱜᱮ ᱢᱚᱱᱮᱴᱟᱭᱤᱡᱽ ᱮᱱᱟ᱾ ᱚᱱᱠᱟ ᱚᱱᱠᱟ ᱛᱮᱜᱮ ᱜᱟᱱᱚᱜᱼᱟ᱾ ᱢᱚᱴᱟᱢᱩᱴᱤ ᱚᱰᱤᱭᱮᱱᱥ ᱴᱟᱨᱜᱮᱴ ᱠᱚ ᱦᱩᱭᱩᱜᱼᱟ, ᱞᱟᱨᱡᱟᱨ ᱚᱰᱤᱭᱮᱱᱥ, ᱟᱨ ᱚᱱᱠᱟ ᱢᱤᱫᱴᱟᱝ ᱠᱚᱱᱥᱴᱮᱱᱴᱞᱤ ᱟᱯᱰᱮᱴ ᱤᱫᱤ ᱦᱩᱭᱩᱜᱼᱟ, ᱮᱱᱠᱷᱟᱱ ᱜᱮ ᱦᱩᱭᱩᱜᱼᱟ᱾ ᱢᱟᱱᱮ ᱢᱤᱫᱴᱟᱝ ᱥᱟᱵᱡᱮᱠᱴ ᱪᱮᱛᱟᱱ ᱨᱮᱦᱚᱸ ᱠᱚᱨᱟᱣ ᱜᱟᱱᱚᱜᱼᱟ᱾ ᱢᱤᱫᱴᱟᱝ ᱱᱟᱥᱮᱱᱟᱜ ᱤᱧ ᱦᱚᱸ ᱮᱰ ᱡᱟᱦᱟᱸ ᱫᱚᱠᱚ ᱞᱟᱹᱭ ᱫᱟ ᱡᱮ ᱛᱷᱤᱢ ᱯᱮᱡᱽ ᱠᱚ, ᱚᱱᱟ ᱫᱚᱠᱚ ᱞᱟᱹᱭᱟ ᱛᱷᱤᱢ ᱯᱮᱡᱽ᱾ ᱚᱱᱟᱜᱮ, ᱟᱨ ᱥᱟᱹᱨᱤᱜᱮ ᱱᱚᱣᱟ ᱚᱠᱟᱭ ᱞᱟᱹᱭ ᱠᱮᱫ, ᱚᱱᱟ ᱠᱟᱛᱷᱟ ᱜᱮ, ᱡᱮ ᱱᱚᱣᱟ ᱫᱚ ᱵᱟᱝ ᱠᱟᱱᱟ ᱡᱮ ᱤᱧ ᱤᱭᱩᱴᱤᱭᱩᱵᱽ ᱨᱮ ᱦᱮᱡ ᱞᱟᱹᱜᱤᱫ ᱛᱮ ᱥᱮᱨᱮᱧ ᱜᱮ ᱵᱮᱱᱟᱣ ᱦᱩᱭᱩᱜ ᱛᱤᱧᱟᱹ, ᱮᱞᱵᱟᱢ ᱜᱮ ᱵᱮᱱᱟᱣ ᱦᱩᱭᱩᱜ ᱛᱤᱧᱟᱹ, ᱥᱮᱨᱮᱧ ᱛᱮᱜᱮ ᱦᱩᱭ ᱟᱹᱧᱟᱹ, ᱚᱱᱠᱟᱱᱟᱜ ᱦᱚᱸ ᱵᱟᱝ ᱞᱟᱹᱠᱛᱤ ᱠᱟᱱᱟ᱾ ᱥᱮ ᱵᱟᱝᱠᱷᱟᱱ ᱟᱹᱰᱤ ᱡᱟᱹᱥᱛᱤ ᱤᱧᱟᱹᱜ ᱯᱷᱮᱥ ᱫᱮᱠᱷᱟᱣ ᱠᱟᱛᱮ ᱨᱚᱲ ᱛᱮᱜᱮ ᱦᱩᱭ ᱟᱹᱧᱟᱹ, ᱱᱚᱝᱠᱟ ᱦᱚᱸ ᱵᱟᱝ ᱠᱟᱱᱟ᱾ ᱡᱷᱚᱛᱚ ᱦᱚᱲ ᱟᱹᱰᱤᱜᱟᱱ ᱤᱭᱩᱴᱤᱭᱩᱵᱽ ᱠᱚ, ᱯᱷᱮᱥᱵᱩᱠ ᱠᱚᱦᱚᱸ ᱵᱚᱱ ᱧᱮᱞ ᱟᱠᱟᱫ ᱜᱮᱭᱟ, ᱡᱟᱦᱟᱸ ᱫᱚ ᱚᱰᱤᱭᱳ ᱛᱮᱫ ᱠᱚ ᱤᱭᱩᱡᱽ ᱟᱠᱟᱫᱼᱟ, ᱦᱟᱱᱟ ᱱᱟᱣᱟ ᱯᱤᱠᱪᱟᱨ ᱠᱟᱛᱮ ᱦᱚᱸᱠᱚ ᱠᱚᱨᱟᱣᱮᱫ ᱜᱮᱭᱟ᱾ ᱛᱚ ᱚᱱᱟ ᱠᱚᱨᱟᱣ ᱜᱟᱱᱚᱜ ᱜᱮᱭᱟ᱾ ᱟᱨ ᱡᱟᱦᱟᱸ ᱡᱟᱦᱟᱸ ᱞᱮᱠᱟ ᱥᱟᱵᱡᱮᱠᱴ, ᱡᱮᱢᱚᱱ ᱮᱠᱫᱚᱢ ᱯᱚᱯᱩᱞᱟᱨ ᱯᱷᱩᱴᱵᱚᱞ ᱦᱩᱭᱮᱱ, ᱚᱱᱠᱟᱱ ᱟᱭᱢᱟ ᱢᱮᱱᱟᱜᱼᱟ, ᱟᱭᱢᱟ ᱢᱮᱱᱟᱜᱼᱟ᱾ ᱱᱚᱣᱟ ᱵᱟᱫ ᱠᱟᱛᱮ ᱦᱚᱸ ᱚᱠᱚᱭ ᱟᱹᱛᱩ ᱚᱲᱟᱜ ᱫᱤᱥᱚᱢ ᱥᱮᱫ ᱨᱮ ᱡᱟᱦᱟᱸ ᱜᱮ ᱪᱚᱝ ᱢᱤᱫᱴᱟᱝ ᱥᱟᱵᱡᱮᱠᱴ ᱥᱟᱞᱟᱜ ᱫᱚ ᱱᱟᱦᱟᱜ ᱡᱩᱲᱟᱹᱣ ᱢᱮᱱᱟᱜ ᱵᱚᱱ ᱜᱮᱭᱟ᱾ ᱚᱱᱟ ᱥᱟᱵᱡᱮᱠᱴ ᱪᱮᱛᱟᱱ ᱨᱮ ᱢᱟ ᱱᱟᱦᱟᱜ ᱵᱮᱥ ᱴᱷᱤᱠ ᱵᱚᱱ ᱨᱮᱜᱩᱞᱟᱨ ᱵᱷᱟᱵᱽ ᱛᱮᱵᱚᱱ ᱛᱟᱦᱮᱱ ᱢᱟ, ᱚᱰᱤᱭᱮᱱᱥ ᱠᱚ ᱜᱨᱳᱜ ᱜᱮᱭᱟ᱾ ᱱᱚᱝᱠᱟ ᱧᱮᱞ ᱠᱟᱱᱟ, ᱫᱷᱚᱨᱚ ᱡᱟᱦᱟᱸ ᱨᱮ, ᱫᱷᱚᱨᱚ ᱪᱮᱫ ᱠᱚ ᱢᱮᱛᱟᱜᱼᱟ, ᱥᱤᱢ ᱠᱚᱠᱚ ᱪᱟᱥ ᱠᱚᱜᱮᱭᱟ, ᱵᱟᱝᱠᱷᱟᱱ ᱪᱤᱠᱟᱹ ᱠᱚ, ᱡᱟᱦᱟᱸ ᱡᱩᱫᱤ ᱯᱷᱟᱨᱢ ᱠᱚ ᱢᱮᱱᱟᱜ ᱠᱷᱟᱱ, ᱮᱠᱡᱟᱢᱯᱚᱞ ᱠᱷᱟᱹᱛᱤᱨ ᱤᱧ ᱞᱟᱹᱭᱮᱜᱼᱟ, ᱛᱚ ᱚᱱᱟᱨᱮ ᱴᱳᱴᱟᱞᱤ ᱜᱮ ᱠᱟᱹᱴᱤᱡ ᱠᱟᱹᱴᱤᱡ ᱥᱟᱵᱡᱮᱠᱴ ᱜᱮ ᱚᱱᱟ ᱵᱷᱤᱰᱤᱭᱳ ᱵᱮᱱᱟᱣ ᱠᱟᱛᱮ ᱚᱱᱟᱨᱮ ᱩᱯᱠᱟᱨᱤᱛᱟ, ᱪᱮᱫ ᱪᱮᱫ ᱠᱚ ᱡᱚᱢᱮᱜᱼᱟ, ᱪᱮᱫ ᱠᱚ ᱤᱭᱟᱹ, ᱴᱳᱴᱟᱞ ᱡᱤᱱᱤᱥᱴᱟᱜ ᱜᱮ ᱚᱸᱰᱮ ᱟᱹᱰᱤ ᱜᱟᱱ ᱠᱚᱱᱴᱮᱱᱴ ᱢᱮᱱᱟᱜᱼᱟ᱾ ᱛᱚ ᱚᱱᱠᱟᱱᱟᱜ ᱜᱮ ᱢᱟ ᱱᱟᱦᱟᱜ ᱩᱭᱦᱟᱹᱨ ᱛᱟᱵᱚᱱ ᱯᱮ, ᱡᱟᱦᱟᱸᱭ ᱡᱟᱦᱟᱸ ᱨᱮᱜᱮ ᱢᱮᱱᱟᱜ ᱵᱚᱱᱟ, ᱚᱸᱰᱮ ᱡᱟᱦᱟᱱᱟᱜ ᱢᱤᱫᱴᱟᱝ ᱥᱟᱵᱡᱮᱠᱴ ᱪᱮᱛᱟᱱ ᱛᱮᱫᱚ ᱟᱹᱰᱤ ᱜᱟᱱ ᱠᱚᱱᱴᱮᱱᱴ ᱧᱟᱢ ᱫᱟᱲᱮ ᱨᱮᱱᱟᱜ ᱯᱚᱨᱤᱵᱮᱥ ᱢᱮᱱᱟᱜ ᱜᱮᱭᱟ᱾ ᱟᱫᱚ ᱚᱱᱮ ᱚᱱᱟ ᱜᱮ ᱵᱟᱵᱚᱱ ᱴᱷᱤᱠ ᱫᱟᱲᱮᱭᱟᱜᱼᱟ ᱚᱠᱟ ᱵᱚᱱ ᱠᱚᱨᱟᱣᱟ᱾ ᱡᱟᱠ ᱜᱮ, ᱚᱱᱟ ᱢᱤᱫᱴᱟᱝ ᱵᱮᱯᱟᱨ ᱦᱩᱭᱱᱟ᱾ ᱟᱫᱚ ᱴᱷᱤᱠ ᱜᱮᱭᱟ, ᱱᱚᱜᱼᱚ ᱱᱚᱝᱠᱟᱱᱟᱜ ᱢᱤᱫᱴᱟᱝ ᱠᱟᱛᱮ ᱦᱚᱸᱠᱚ ᱞᱟᱦᱟ ᱫᱟᱲᱮᱭᱟᱜᱼᱟ᱾ ᱟᱪᱪᱷᱟ, ᱚᱱᱟ ᱵᱟᱫ ᱠᱟᱛᱮ ᱤᱧ ᱟᱨ ᱠᱟᱹᱴᱤᱡ ᱱᱚᱣᱟ ᱠᱷᱚᱱᱟᱜ ᱠᱟᱹᱴᱤᱡ ᱢᱤᱫ ᱞᱮᱵᱮᱞ ᱪᱮᱛᱟᱱᱤᱧ ᱪᱟᱞᱟᱜ ᱠᱟᱱᱟ᱾ ᱥᱟᱵ ᱢᱮ ᱫᱷᱚᱨᱚ ᱡᱟᱦᱟᱸᱭ ᱢᱚᱴᱟᱢᱩᱴᱤ ᱨᱟᱹᱥᱠᱟᱹ ᱦᱚᱸ ᱢᱮᱱᱟᱜ ᱜᱮᱛᱟᱭᱟ, ᱢᱮᱱᱠᱷᱟᱱ ᱟᱡᱟᱜ ᱡᱟᱦᱟᱸ ᱪᱮᱫ ᱠᱚ ᱢᱮᱛᱟᱜ ᱠᱟᱱᱟ, ᱚᱞ ᱯᱟᱲᱦᱟᱣ ᱚᱱᱟ ᱥᱮᱱ ᱛᱮ ᱩᱱᱟᱹᱜ ᱵᱟᱲᱟᱭ ᱵᱟᱹᱪᱩᱜ ᱟᱱ ᱨᱮᱦᱚᱸ, ᱢᱮᱱᱠᱷᱟᱱ ᱟᱡᱟᱜ ᱴᱮᱞᱮᱱᱴ ᱫᱚ ᱢᱮᱱᱟᱜ ᱛᱟᱭᱟ᱾ ᱛᱟᱦᱞᱮ ᱩᱱᱤ ᱚᱠᱟ ᱚᱠᱟ ᱞᱮᱠᱟᱱᱟᱜ ᱠᱟᱹᱢᱤ ᱫᱟᱲᱮᱭᱟᱜᱼᱟ? ᱱᱚᱣᱟ ᱛᱟᱦᱞᱮ ᱥᱳᱥᱟᱞ ᱢᱤᱰᱤᱭᱟ ᱢᱟᱨᱠᱮᱴᱤᱝ ᱵᱟᱫ ᱠᱟᱛᱮ ᱨᱮᱦᱚᱸ ᱚᱱᱟ ᱠᱷᱚᱱᱟᱜ ᱪᱮᱛᱟᱱ ᱞᱮᱵᱮᱞ ᱨᱮ ᱪᱮᱫ ᱚᱱᱟ ᱠᱷᱚᱱ ᱪᱮᱛᱟᱱ ᱞᱮᱵᱮᱞ ᱫᱚ ᱜᱨᱟᱯᱷᱤᱠᱥ ᱰᱤᱡᱟᱭᱱᱤᱝ ᱵᱚᱱ ᱥᱮᱬᱟ ᱫᱟᱲᱮᱭᱟᱜᱼᱟ᱾ ᱜᱨᱟᱯᱷᱤᱠᱥ ᱰᱤᱡᱟᱭᱱᱤᱝ, ᱯᱨᱳᱜᱨᱟᱢᱤᱝ ᱠᱚ, ᱳᱭᱮᱵ ᱰᱮᱵᱷᱞᱚᱯᱢᱮᱱᱴ, ᱱᱤᱭᱟᱹ ᱵᱚᱱ ᱥᱮᱬᱟ ᱫᱟᱲᱮᱭᱟᱜᱼᱟ᱾ ᱟᱨ ᱚᱱᱟ ᱠᱷᱚᱱ ᱟᱨ ᱠᱟᱹᱴᱤᱡ ᱟᱯᱟᱨ ᱞᱮᱵᱮᱞ ᱨᱮᱫᱚ AI ᱨᱮᱱᱟᱜ ᱴᱩᱞᱥ ᱠᱚᱨᱮᱱᱟᱜ ᱤᱭᱩᱡᱽ ᱵᱚᱱ ᱥᱮᱬᱟ ᱫᱟᱲᱮᱭᱟᱜᱼᱟ᱾ ᱚᱱᱟ ᱠᱚ ᱠᱷᱟᱱ ᱜᱮ ᱤᱱᱟᱯᱷ᱾ ᱟᱪᱪᱷᱟ, ᱵᱷᱟᱹᱜᱤ ᱠᱟᱛᱷᱟ, ᱱᱚᱰᱮ AI ᱠᱟᱛᱷᱟᱢ ᱞᱟᱹᱭ ᱠᱮᱫ ᱛᱟᱵᱚᱱᱟ᱾ ᱟᱨ ᱢᱳᱥᱴ ᱨᱤᱥᱮᱱᱴ, ᱤᱧ ᱵᱟᱹᱧ ᱵᱟᱲᱟᱭᱟ, ᱢᱟᱱᱮ ᱢᱳᱥᱴ ᱨᱤᱥᱮᱱᱴ ᱤᱧ ᱤᱭᱩᱴᱤᱭᱩᱵ ᱠᱚᱨᱮ ᱦᱚᱸ ᱡᱟᱦᱟᱸ ᱨᱮᱦᱚᱸ, ᱡᱟᱦᱟᱸ ᱨᱮᱜᱮᱧ ᱪᱟᱹᱞᱩᱭᱟ, ᱠᱷᱩᱵ ᱡᱟᱹᱥᱛᱤ AI related ᱟᱹᱰᱤ ᱜᱟᱱ ᱮᱯᱥ ᱨᱮᱱᱟᱜ ᱠᱚ ᱯᱟᱵᱽᱞᱤᱥᱤᱴᱤᱭᱟ᱾ ᱟᱫᱚ ᱱᱤᱛᱚᱜ ᱱᱟᱥᱮ ᱱᱟᱥᱮᱧ ᱟᱸᱡᱚᱢ ᱠᱮᱜᱼᱟ, ᱟᱢ ᱦᱚᱸ AI ᱤᱫᱤ ᱠᱟᱛᱮ ᱟᱹᱰᱤ ᱜᱟᱱ ᱠᱟᱹᱢᱤ ᱯᱮ ᱨᱟᱱᱤᱝ ᱦᱩᱭ ᱠᱟᱜᱼᱟ᱾ ᱟᱫᱚ AI ᱨᱮᱱᱟᱜ ᱞᱟᱹᱠᱛᱤ ᱯᱞᱟᱥ AI ᱨᱮᱱᱟᱜ ᱤᱫᱤ ᱠᱟᱛᱮ ᱠᱟᱹᱴᱤᱡ ᱛᱟᱞᱟᱝ ᱞᱟᱹᱭ ᱛᱟᱵᱚᱱ ᱢᱮ᱾ ᱢᱳᱥᱴ ᱨᱤᱥᱮᱱᱴᱞᱤ ᱡᱟᱦᱟᱸ ᱠᱚ ᱤᱭᱩᱴᱤᱭᱩᱵ ᱯᱷᱤᱰ ᱠᱚᱨᱮ, ᱯᱷᱮᱥᱵᱩᱠ ᱯᱷᱤᱰ ᱠᱚᱨᱮ ᱤᱭᱟᱹᱜ ᱠᱟᱱᱟ, ᱵᱷᱟᱭᱨᱟᱞᱚᱜ ᱠᱟᱱᱟ AI tools ᱠᱚ, ᱚᱱᱟ ᱞᱟᱹᱜᱤᱫ ᱫᱚ ᱥᱮᱢ ᱚᱞᱴᱢᱮᱱ ᱜᱚᱢᱠᱮ ᱥᱟᱨᱦᱟᱣ ᱮᱢᱟᱭ ᱦᱩᱭᱩᱜᱼᱟ᱾ ᱡᱟᱦᱟᱸ ᱳᱯᱮᱱ AI ᱵᱮᱱᱟᱣ ᱠᱟᱛᱮ, ᱳᱯᱮᱱ AI ᱨᱮᱱᱟᱜ ChatGPT ᱵᱮᱱᱟᱣ ᱠᱟᱛᱮ ᱯᱟᱵᱽᱞᱤᱠ ᱞᱟᱹᱜᱤᱫ AI ᱮ ᱟᱹᱜᱩ ᱠᱮᱫᱟ᱾ ᱟᱪᱪᱷᱟ᱾ ᱚᱱᱟ ᱞᱟᱦᱟ ᱠᱷᱚᱱ ᱜᱮ AI ᱨᱮᱱᱟᱜ ᱠᱟᱹᱢᱤ ᱪᱟᱞᱟᱜ ᱠᱟᱱ ᱛᱟᱦᱮᱸᱫ, ᱜᱩᱜᱩᱞ ᱨᱮ ᱪᱟᱞᱟᱜ ᱠᱟᱱ ᱛᱟᱦᱮᱸᱫ, ᱡᱷᱚᱛᱚ ᱢᱟᱭᱠᱨᱳᱥᱚᱯᱷᱴ, ᱡᱷᱚᱛᱚ ᱦᱚᱲ ᱠᱚ ᱠᱟᱹᱢᱤᱭᱮᱫ ᱛᱟᱦᱮᱸᱫ᱾ ᱴᱮᱠᱱᱳᱞᱚᱡᱤ ᱠᱚᱢᱯᱤᱴᱤᱥᱚᱱ ᱫᱚ ᱛᱟᱦᱮᱸ ᱠᱟᱱᱟ, ᱚᱠᱚᱭ ᱢᱟᱲᱟᱝ AI ᱠᱚ ᱰᱮᱵᱷᱞᱚᱯ ᱮᱫᱟ᱾ ᱟᱫᱚ ᱚᱱᱟ ᱫᱚ ᱵᱷᱤᱛᱤᱨ ᱨᱮ ᱛᱟᱦᱮᱸ ᱠᱟᱱᱟ, ᱟᱠᱚ ᱠᱳᱢᱯᱟᱱᱤ ᱜᱮᱠᱚ ᱤᱭᱩᱡᱽ ᱠᱟᱜᱼᱟ, ᱢᱟᱱᱮ ᱟᱪᱪᱷᱟ, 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 ᱦᱮᱸ᱾ ᱯᱨᱟᱭᱵᱷᱮᱴᱞᱤ᱾ ᱯᱟᱵᱽᱞᱤᱠᱞᱤ ᱫᱚ ᱵᱟᱝ ᱛᱟᱦᱮᱸ ᱠᱟᱱᱟ᱾ ᱦᱳᱭ᱾ ᱟᱫᱚ ᱱᱩᱭᱟᱜ ᱫᱟᱭᱟᱛᱮ ᱢᱤᱫᱴᱟᱝ, ᱚᱱᱟ ᱫᱚ ᱞᱟᱦᱟ ᱛᱮᱫᱚ NGO ᱛᱟᱦᱮᱸ ᱠᱟᱱᱟ, ᱟᱫᱚ NGO ᱡᱟᱦᱟᱸ ᱠᱟᱹᱢᱤ ᱴᱟᱠᱟ ᱧᱟᱢ ᱠᱟᱛᱮ ᱱᱤᱛᱚᱜ ᱫᱚ ᱯᱷᱚᱨ ᱯᱨᱚᱯᱷᱤᱴ ᱦᱩᱭ ᱠᱟᱱᱟ᱾ ᱚᱱᱠᱟ ᱜᱮ ᱠᱚᱨᱟᱣ ᱟᱠᱚ, ᱵᱮᱯᱟᱨ ᱛᱮᱫ ᱫᱚ ᱦᱩᱭᱩᱜ ᱠᱟᱱᱟ᱾ ᱟᱫᱚ ᱱᱤᱛᱚᱜ ᱚᱱᱟ NGO ᱛᱟᱦᱮᱸ ᱠᱷᱟᱹᱛᱤᱨ ᱛᱮᱜᱮ ᱯᱷᱨᱤ ᱯᱷᱚᱨ ᱚᱞ ᱞᱮᱫᱟ ᱠᱚ, ᱯᱟᱵᱽᱞᱤᱠᱞᱤ ᱮᱵᱷᱮᱞᱮᱵᱮᱞ ᱞᱮᱫᱟ ᱠᱚ᱾ ᱟᱫᱚ ᱚᱱᱟ ᱦᱚᱛᱮᱡ ᱛᱮ ChatGPT ᱦᱮᱡ ᱮᱱᱟ᱾ ChatGPT ᱞᱮᱠᱟ ᱢᱤᱫᱴᱟᱝ ᱟᱢᱮᱡᱤᱝ ᱴᱩᱞ ᱵᱚᱱ ᱧᱟᱢ ᱠᱮᱫᱟ, ᱡᱟᱦᱟᱸ ᱨᱮ ᱡᱷᱚᱛᱚ ᱜᱮ ᱜᱟᱱᱚᱜᱼᱟ᱾ ᱛᱚ ChatGPT ᱡᱚᱠᱷᱚᱱ ᱜᱮ ᱨᱤᱞᱤᱡᱽ ᱮᱱᱟ, ᱟᱫᱚ ᱩᱱᱤ ᱧᱮᱞᱛᱮ ᱵᱟᱹᱠᱤ ᱠᱚ ᱡᱟᱦᱟᱸᱭ ᱠᱚ ᱛᱟᱦᱮᱸ ᱠᱟᱱᱟ, ᱡᱟᱭᱮᱱᱴ ᱠᱳᱢᱯᱟᱱᱤ, ᱠᱟᱹᱴᱤᱡ ᱠᱳᱢᱯᱟᱱᱤ, ᱩᱱᱠᱩ ᱟᱫᱚ ᱯᱟᱵᱽᱞᱤᱠ ᱞᱟᱹᱜᱤᱫ ᱠᱚ ᱮᱵᱷᱮᱞᱮᱵᱮᱞ ᱠᱮᱫᱟ ᱡᱷᱚᱛᱚ ᱜᱮ᱾ ᱦᱮᱸ᱾ ᱟᱨ ᱠᱟᱹᱴᱤᱡ ᱚᱰᱤᱭᱮᱱᱥ ᱠᱞᱤᱭᱟᱨ ᱞᱟᱹᱜᱤᱫ ᱤᱧ ᱵᱩᱡᱷᱟᱹᱣ ᱞᱟᱹᱭ ᱞᱮᱜᱮ, ᱟᱹᱰᱤ ᱦᱚᱲ ᱫᱚ ᱱᱟᱦᱟᱜ ᱵᱟᱵᱚᱱ ᱵᱩᱡᱷᱟᱹᱜ ᱜᱮ AI᱾ AI ᱫᱚ ᱦᱩᱭᱩᱜ ᱠᱟᱱᱟ ᱟᱨᱴᱤᱯᱷᱤᱥᱤᱭᱟᱞ ᱤᱱᱴᱮᱞᱤᱡᱮᱱᱥ, ᱡᱟᱦᱟᱸ ᱫᱚ ᱦᱩᱭᱩᱜ ᱠᱟᱱᱟ ᱮᱠᱫᱚᱢ ᱢᱟᱹᱱᱢᱤ ᱞᱮᱠᱟ ᱵᱚᱦᱚᱜ ᱠᱷᱮᱞ ᱫᱟᱲᱮᱭᱟᱜᱼᱟ ᱚᱱᱠᱟᱱᱟᱜ ᱢᱮᱥᱤᱱ ᱠᱚ ᱵᱮᱱᱟᱣ ᱠᱟᱜᱼᱟ᱾ ᱟᱫᱚ ᱥᱟᱹᱨᱤ ᱛᱮᱦᱚᱸ ChatGPT ᱤᱫᱤ ᱠᱟᱛᱮ ᱟᱹᱰᱤ ᱦᱚᱲ ᱜᱮᱵᱚᱱ ᱵᱟᱰᱟᱭᱟ, ᱟᱨ ᱨᱮᱦᱚᱸ ᱟᱭᱢᱟ ᱦᱚᱲ ᱜᱮ ᱵᱟᱵᱚᱱ ᱵᱟᱰᱟᱭᱟ᱾ ᱟᱫᱚ ᱤᱧ ᱡᱚᱠᱷᱚᱱ ᱯᱩᱭᱞᱩ ChatGPT ᱧᱟᱢ ᱠᱮᱜᱼᱟ, ᱤᱧ ᱡᱚᱠᱷᱚᱱ ᱚᱱᱟᱧ ᱞᱚᱜᱤᱱ ᱠᱟᱛᱮ ᱤᱧ ᱥᱟᱨᱪ ᱠᱮᱜᱼᱟ, ᱟᱫᱚ ᱯᱩᱭᱞᱩ ᱢᱟ ᱤᱧ ᱢᱟ ᱱᱚᱣᱟ ᱜᱩᱜᱩᱞ ᱥᱟᱨᱪ ᱞᱮᱠᱟ ᱜᱮ ᱦᱟᱸᱜ ᱤᱧ ᱵᱩᱡᱷᱟᱹᱣᱮᱫᱼᱟ᱾ ᱛᱟᱭᱚᱢ ᱛᱮ ᱡᱚᱠᱷᱚᱱᱤᱧ ᱧᱮᱞ ᱵᱟᱲᱟ ᱠᱮᱜᱼᱟ, ᱵᱟᱝ, ᱚᱱᱟ ᱨᱮᱫᱚ ᱟᱢ ᱡᱟᱦᱟᱸ ᱡᱟᱦᱟᱸᱢ ᱜᱩᱜᱩᱞ ᱵᱟᱭ ᱫᱟᱲᱮᱭᱟᱜᱼᱟ, ᱢᱟᱱᱮ ᱡᱮᱢᱚᱱ ᱦᱩᱭᱩᱜ ᱠᱟᱱᱟ ᱠᱳᱰᱤᱝ ᱠᱚᱦᱚᱸ ᱡᱩᱫᱤ ᱟᱢᱮᱢ ᱠᱷᱚᱡᱮᱭᱟ ᱪᱮᱫ ᱨᱮᱭᱟᱜ, ᱚᱱᱟ ᱵᱮᱥ ᱴᱷᱤᱠ ᱡᱩᱫᱤᱢ ᱚᱨᱰᱟᱨᱟᱭᱟ, ᱛᱟᱦᱚᱞᱮ ᱠᱳᱰᱤᱝ ᱠᱚᱦᱚᱸᱭ ᱮᱢ ᱩᱛᱟᱹᱨᱟᱢᱟ᱾ ᱩᱱ ᱦᱤᱞᱳᱜ, ᱱᱤᱭᱟᱹ ᱞᱟᱦᱟ ᱫᱤᱱ ᱡᱟᱦᱟᱸ ᱧᱟᱯᱟᱢ ᱦᱩᱭᱱᱟ, ᱩᱫᱩᱜ ᱟᱫ ᱢᱤᱭᱟᱹᱧ᱾ ᱥᱮᱨᱮᱧ ᱵᱮᱱᱟᱣ ᱨᱮ ᱚᱱᱟ ᱟᱹᱰᱤ ᱤᱱᱴᱟᱨᱮᱥᱴᱤᱝ ᱠᱟᱛᱷᱟ ᱠᱟᱹᱴᱤᱡ ᱤᱧ ᱞᱟᱹᱭ ᱥᱚᱫᱚᱨ ᱠᱟᱜ ᱜᱮ᱾ ᱞᱤᱨᱤᱠᱥ ᱡᱩᱫᱤ ᱢᱮᱛᱟᱭᱟ, ᱱᱚᱣᱟ ᱥᱟᱵᱡᱮᱠᱴ ᱨᱮ ᱞᱤᱨᱤᱠᱥ ᱠᱚᱨᱟᱣ ᱢᱮ, ᱯᱩᱨᱟᱹᱴᱟ ChatGPT ᱨᱮ ᱞᱤᱨᱤᱠᱥ ᱯᱩᱨᱟᱹ ᱚᱞ ᱛᱟᱦᱮᱱᱟ᱾ ᱟᱨ ᱡᱟᱦᱟᱱᱟᱜ ᱤᱫᱤ ᱠᱟᱛᱮ, ᱥᱟᱱᱛᱟᱲ ᱤᱫᱤ ᱠᱟᱛᱮ, ᱥᱟᱱᱛᱟᱲᱟᱜ ᱨᱟᱹᱥᱠᱟᱹ, ᱡᱟᱦᱟᱱᱟᱜ ᱜᱮ, ᱚᱱᱟ ᱚᱞ ᱞᱮᱱᱠᱷᱟᱱ ᱮᱠᱫᱚᱢ ᱚᱱᱟ ᱞᱤᱨᱤᱠᱥ ᱮᱢ ᱠᱮᱜᱼᱟ᱾ ᱥᱮᱠᱮᱱᱰ ᱴᱟᱭᱤᱢ ᱡᱩᱫᱤ ᱚᱱᱟ ᱞᱤᱨᱤᱠᱥ ᱮᱢ ᱮᱢᱟᱭ, ᱵᱮᱱᱟᱣ ᱦᱚᱪᱚᱭᱮ ᱠᱟᱱᱟ, ᱚᱱᱟ ᱟᱨᱦᱚᱸ ᱫᱚᱥᱟᱨ ᱵᱷᱮᱜᱟᱨᱚᱜᱼᱟ᱾ ᱢᱟᱱᱮ ᱚᱠᱟ ᱦᱚᱸ ᱥᱮᱢ ᱯᱷᱚᱨᱢᱮᱴ ᱨᱮ ᱵᱟᱝ ᱠᱟᱱᱟ᱾ ᱱᱚᱣᱟ ᱥᱟᱹᱨᱤᱜᱮ ᱟᱹᱰᱤ ᱠᱟᱹᱢᱤᱭᱟᱱ ᱡᱤᱱᱤᱥ ᱠᱟᱱᱟ᱾ ᱦᱚᱲ ᱱᱚᱣᱟ ᱛᱟᱞᱟᱛᱮ ᱟᱹᱰᱤ ᱜᱟᱱ, ᱪᱮᱫ ᱠᱚ ᱢᱮᱛᱟᱜᱼᱟ, ᱤᱭᱟᱹ ᱠᱚᱠᱚ ᱚᱞᱮᱜᱼᱟ ᱱᱚᱣᱟ ᱢᱤᱫᱴᱟᱝ, ᱟᱨ ᱟᱯᱮ ᱢᱟᱯᱮ ᱠᱟᱹᱢᱤ ᱠᱟᱱ ᱜᱮᱭᱟ᱾ ᱦᱮᱸ, ᱦᱮᱸ᱾ ᱟᱨ ChatGPT ᱫᱚ ᱟᱨ ᱢᱤᱫ ᱫᱤᱱ ᱩᱫᱩᱜ ᱟᱫ ᱢᱮ ᱛᱟᱦᱮᱸᱫ ᱡᱮ ᱯᱨᱳᱜᱨᱟᱢᱤᱝ ᱦᱚᱸ ᱜᱟᱱᱚᱜ ᱠᱟᱱᱟ, ᱢᱟᱱᱮ ᱥᱯᱮᱥᱤᱯᱷᱤᱠ ᱡᱩᱫᱤᱢ ᱢᱮᱛᱟᱭᱟ ᱡᱮ ᱱᱤᱭᱟᱹ ᱳᱭᱮᱵ ᱯᱮᱡᱽ ᱰᱤᱡᱟᱭᱤᱱ ᱢᱮ ᱱᱤᱝᱠᱟᱹᱱᱟᱜ, ᱠᱳᱰᱤᱝ ᱟᱢᱟᱭ᱾ ᱠᱳᱰᱤᱝ, ᱟᱪᱪᱷᱟ, ᱟᱪᱪᱷᱟ, ᱟᱪᱪᱷᱟ᱾ ᱢᱟᱱᱮ ᱴᱳᱴᱟᱞᱤ ᱜᱮ ᱚᱱᱟ ᱠᱚ ᱟᱹᱰᱤ, ᱚᱱᱟ ᱠᱷᱟᱹᱛᱤᱨ ᱛᱮ ᱟᱹᱰᱤ ᱰᱤᱢᱟᱱᱰ ᱦᱮᱡ ᱟᱠᱟᱱᱟ᱾ ᱟᱫᱚ ᱚᱱᱟ ᱞᱟᱹᱜᱤᱫ ᱛᱮ ᱢᱟᱱᱮ ᱮᱱᱴᱨᱤ ᱵᱮᱨᱤᱭᱟᱨ ᱟᱹᱰᱤ ᱜᱮ ᱢᱟᱱᱮ ᱞᱳ ᱠᱮᱫᱟᱭ, ᱢᱟᱱᱮ ᱡᱟᱦᱟᱸᱭ ᱛᱟᱦᱟᱸᱭ ᱜᱮ ᱱᱤᱭᱟᱹ ᱤᱱᱰᱟᱥᱴᱨᱤ ᱨᱮᱠᱚ ᱵᱚᱞᱚ ᱫᱟᱲᱮᱭᱟᱜᱼᱟ᱾ ᱱᱚᱜᱼᱚ ᱱᱤᱭᱟᱹ ᱜᱮ ᱵᱷᱟᱜᱮ ᱡᱤᱱᱤᱥ, ᱡᱮ ᱢᱟᱱᱮ ᱴᱮᱞᱮᱱᱴ ᱫᱚᱨᱠᱟᱨ ᱛᱚᱵᱮᱱᱟ ᱵᱚᱱ ᱥᱮᱬᱟ ᱫᱟᱲᱮᱭᱟᱜᱼᱟ, ᱚᱱᱟ ᱫᱚ ᱵᱟᱝ᱾ ᱛᱟᱨ ᱢᱟᱱᱮ ᱱᱚᱰᱮ ᱠᱷᱚᱱᱟᱜ ᱵᱟᱲᱟᱭᱚᱜ ᱠᱟᱱᱟ, ᱡᱟᱦᱟᱸᱭ ᱢᱚᱴᱟᱢᱩᱴᱤ ᱴᱮᱠ ᱨᱮ ᱤᱱᱴᱟᱨᱮᱥᱴ ᱟᱵᱚᱱ, ᱵᱟᱝᱠᱷᱟᱱ ᱴᱮᱠ ᱨᱮ ᱢᱟᱱᱮ ᱪᱮᱫ ᱠᱚ ᱢᱮᱛᱟᱜᱼᱟ, ᱪᱷᱩᱴᱟᱹᱣ ᱞᱮᱠᱷᱟᱱ ᱜᱟᱱᱚᱜ ᱠᱟᱱᱟ᱾ ᱢᱟ ᱮᱟᱭ ᱤᱭᱩᱡᱽ ᱫᱟᱲᱮᱭᱟᱜᱼᱟ ᱵᱚᱱ, ᱮᱟᱭ ᱛᱟᱞᱟᱛᱮ ᱟᱹᱰᱤ ᱜᱟᱱ ᱥᱟᱯᱳᱨᱴ ᱧᱟᱢᱚᱜ ᱠᱟᱱᱟ᱾ ᱟᱭᱢᱟ ᱜᱤᱫᱽᱨᱟᱹ ᱱᱚᱣᱟ ᱛᱟᱞᱟᱛᱮ ᱜᱟᱭᱤᱰ ᱦᱚᱸᱠᱚ ᱧᱟᱢᱮᱫᱼᱟ, ᱴᱤᱪᱤᱝ ᱦᱚᱸᱠᱚ ᱧᱟᱢᱮᱫᱼᱟ, ᱟᱹᱰᱤ ᱠᱤᱪᱷᱩ ᱧᱟᱢᱚᱜ ᱠᱟᱱᱟ᱾ ᱟᱫᱚ ᱱᱚᱝᱠᱟᱱ ᱥᱩᱡᱳᱜᱽ ᱨᱮ ᱡᱟᱹᱱᱤᱡ ᱠᱷᱟᱱ ᱥᱚᱢᱚᱭ ᱱᱚᱥᱴᱚ ᱵᱟᱝ ᱠᱟᱛᱮ ᱱᱚᱣᱟ ᱠᱚ ᱥᱟᱞᱟᱜ ᱤᱱᱵᱷᱚᱞᱵᱷ ᱮᱠᱫᱚᱢ ᱞᱟᱹᱠᱛᱤ ᱠᱟᱱᱟ᱾ ᱟᱨ ᱡᱟᱠ ᱜᱮ, ᱚᱱᱟ ᱢᱤᱫᱴᱟᱝ ᱟᱵᱚ ᱥᱟᱱᱟᱢ ᱠᱚ ᱞᱟᱹᱜᱤᱫ ᱛᱮᱜᱮ ᱟᱹᱰᱤ ᱠᱟᱹᱢᱤᱭᱟᱱ ᱡᱤᱱᱤᱥ ᱠᱟᱱᱟ᱾ ᱟᱪᱪᱷᱟ, ᱟᱨ ᱢᱤᱫᱴᱟᱝ ᱡᱤᱱᱤᱥ ᱱᱚᱣᱟ ᱛᱟᱞᱟᱛᱮ ᱠᱚᱥᱪᱮᱱ ᱨᱟᱠᱟᱵ ᱠᱟᱱᱟ, ᱡᱷᱚᱛᱚ ᱢᱟ ᱡᱷᱚᱛᱚ ᱥᱚᱢᱟᱱ ᱜᱤᱫᱽᱨᱟᱹ ᱢᱟ ᱵᱟᱵᱚᱱ ᱦᱩᱭᱩᱜ ᱜᱮ ᱡᱷᱚᱛᱚ ᱢᱟ᱾ ᱟᱫᱚ ᱛᱟᱦᱚᱞᱮ ᱠᱷᱟᱱ ᱱᱚᱣᱟ ᱨᱮᱱᱟᱜ ᱢᱤᱫᱴᱟᱝ ᱞᱟᱝ ᱜᱟᱞᱢᱟᱨᱟᱣ ᱠᱮᱫ ᱜᱮᱭᱟ, ᱮᱱᱦᱚᱸ ᱱᱚᱣᱟ ᱨᱮᱱᱟᱜ ᱟᱨ ᱠᱟᱹᱴᱤᱡ ᱡᱩᱫᱤ ᱰᱤᱴᱮᱞ ᱧᱚᱜ ᱠᱞᱟᱥᱤᱯᱷᱤᱠᱮᱥᱚᱱ, ᱪᱮᱫ ᱪᱮᱫ ᱞᱮᱠᱟᱱᱟᱜ ᱞᱮᱵᱮᱞ ᱤᱭᱟᱹ ᱜᱟᱱᱚᱜᱼᱟ ᱟᱨ ᱚᱱᱟ ᱠᱚᱨᱮᱱᱟᱜ ᱤᱱᱠᱟᱢ ᱛᱤᱱᱟᱹᱜ ᱜᱟᱱ ᱫᱷᱟᱹᱵᱤᱡ ᱤᱭᱟᱹ ᱜᱟᱱᱚᱜᱼᱟ ᱟᱨᱠᱤ? ᱦᱳᱭ, ᱦᱳᱭ᱾ ᱦᱳᱭ, ᱱᱤᱭᱟᱹ ᱢᱤᱫᱴᱟᱝ ᱵᱷᱟᱜᱮ ᱯᱚᱭᱮᱱᱴ ᱠᱟᱱᱟ᱾ ᱮᱦᱚᱵ ᱡᱟᱦᱟᱸ ᱵᱚᱱ ᱮᱦᱚᱵ ᱫᱟ, ᱡᱟᱦᱟᱸᱭ ᱡᱩᱫᱤ ᱜᱨᱟᱯᱷᱤᱠᱥ ᱤᱫᱤ ᱠᱟᱛᱮ ᱵᱚᱱ ᱮᱦᱚᱵ ᱫᱟ, ᱵᱟ ᱮᱠᱫᱚᱢ ᱞᱳ ᱞᱮᱵᱮᱞ ᱨᱮᱱᱟᱜ ᱞᱟᱹᱭ ᱞᱮᱜᱤᱧ, ᱞᱳ ᱞᱮᱵᱮᱞ ᱤᱱᱴᱟᱨᱱᱮᱴ ᱢᱟᱨᱠᱮᱴᱤᱝ᱾ ᱤᱱᱴᱟᱨᱱᱮᱴ ᱢᱟᱨᱠᱮᱴᱤᱝ ᱫᱚ ᱟᱹᱰᱤ ᱨᱚᱠᱚᱢ ᱜᱟᱱᱚᱜᱼᱟ, ᱟᱹᱰᱤ ᱨᱚᱠᱚᱢ ᱢᱮᱱᱛᱮ ᱡᱟᱦᱟᱸ ᱮᱰ ᱠᱚᱵᱚᱱ ᱨᱟᱱ ᱫᱟ ᱚᱱᱟ ᱦᱚᱸ ᱜᱟᱱᱚᱜᱼᱟ, ᱯᱮᱡᱽ ᱢᱮᱱᱮᱡᱽ ᱚᱱᱟ ᱦᱚᱸ ᱢᱤᱫᱴᱟᱝ ᱜᱟᱱᱚᱜᱼᱟ᱾ ᱯᱮᱡᱽ ᱢᱮᱱᱮᱡᱽ ᱠᱷᱟᱱ ᱫᱚ ᱛᱟᱺᱜᱤ ᱦᱩᱭᱩᱜ ᱛᱟᱢᱟ ᱛᱤᱥ ᱢᱚᱱᱤᱴᱟᱭᱤᱡᱚᱜᱼᱟ ᱛᱚᱵᱮ᱾ ᱟᱨ ᱢᱤᱫᱴᱟᱝ ᱵᱷᱟᱜᱮ ᱡᱤᱱᱤᱥ ᱫᱚ ᱤᱱᱴᱟᱨᱱᱮᱴ ᱢᱟᱨᱠᱮᱴᱤᱝ, ᱡᱟᱦᱟᱸ ᱜᱩᱜᱩᱞ ᱨᱮ ᱮᱰ ᱵᱚᱱ ᱮᱢ ᱫᱟᱲᱮᱭᱟᱜᱼᱟ, ᱡᱟᱦᱟᱸ ᱜᱮ CPA marketing ᱡᱟᱦᱟᱸ ᱠᱚ ᱞᱟᱹᱭᱫᱟ, ᱡᱮ ᱢᱤᱫᱴᱟᱝ ᱥᱯᱮᱥᱤᱯᱷᱤᱠ ᱯᱨᱚᱰᱟᱠᱴ ᱩᱱᱤᱭᱟᱜ ᱥᱮᱞ ᱠᱟᱛᱟᱭᱟᱢ ᱟᱢᱟᱜ ᱮᱰ ᱛᱷᱨᱩ ᱛᱮ, ᱚᱱᱟ ᱮᱰ ᱛᱷᱨᱩ ᱛᱮ ᱚᱱᱟ ᱢᱤᱫᱴᱟᱝ ᱵᱷᱟᱜᱮ ᱥᱳᱨᱥ ᱚᱯᱷ ᱤᱱᱠᱟᱢ ᱠᱟᱱᱟ᱾ ᱚᱱᱟ ᱞᱟᱹᱜᱤᱫ ᱛᱮ ᱯᱳᱭᱞᱳ ᱢᱤᱫᱴᱟᱝ ᱥᱟᱱᱛᱟᱲᱟᱜ ᱯᱟᱨᱥᱯᱮᱠᱴᱤᱵᱷ ᱠᱷᱚᱱᱤᱧ ᱞᱟᱹᱭᱫᱟ ᱡᱮ ᱚᱱᱟ ᱛᱤᱱᱟᱹᱜ ᱞᱳ ᱞᱮᱵᱮᱞ ᱠᱷᱚᱱ ᱜᱮ ᱥᱴᱟᱨᱴ ᱜᱟᱱᱚᱜᱼᱟ᱾ ᱞᱳ ᱢᱮᱱᱛᱮ ᱵᱞᱮᱠ ᱦᱮᱴ ᱢᱮᱛᱷᱚᱰ ᱤᱧ ᱞᱟᱹᱭᱫᱟ, ᱱᱤᱭᱟᱹ ᱫᱚ ᱚᱱ ᱠᱮᱢᱮᱨᱟ ᱞᱟᱹᱭ ᱴᱷᱤᱠ ᱥᱮ ᱵᱟᱝ ᱴᱷᱤᱠ ᱵᱟᱹᱧ ᱵᱟᱲᱟᱭᱟ, ᱚᱱᱟ ᱵᱟᱝ ᱴᱷᱤᱠ, ᱮᱠᱪᱩᱭᱮᱞᱤ ᱵᱟᱝ ᱴᱷᱤᱠ, ᱛᱚᱵᱮᱧ ᱞᱟᱹᱭᱫᱟ᱾ ᱵᱞᱮᱠ ᱦᱮᱴ ᱢᱮᱛᱷᱚᱰ ᱫᱚ ᱦᱩᱭᱩᱜ ᱠᱟᱱᱟ ᱢᱤᱫᱴᱟᱝ ᱛᱷᱨᱮᱥᱦᱳᱞᱰ ᱮᱠᱟᱣᱩᱱᱴ ᱧᱟᱢᱚᱜᱼᱟ᱾ ᱡᱮ ᱟᱯᱮ ᱠᱟᱹᱴᱤᱡ ᱥᱟᱨᱪ ᱯᱮ ᱜᱟᱹᱦᱤᱨ ᱧᱚᱜ, ᱚᱱᱟ ᱛᱷᱨᱮᱥᱦᱳᱞᱰ ᱮᱠᱟᱣᱩᱱᱴ $500 ᱠᱤ $1000 ᱨᱮᱱᱟᱜ ᱢᱤᱫᱴᱟᱝ ᱮᱠᱟᱣᱩᱱᱴ ᱧᱟᱢᱚᱜᱼᱟ ᱜᱩᱜᱩᱞ ᱮᱰᱥ ᱨᱟᱱ ᱞᱟᱹᱜᱤᱫ᱾ ᱚᱱᱟ ᱫᱚ $100 ᱵᱷᱤᱛᱤᱨ ᱛᱮᱜᱮ ᱧᱟᱢᱚᱜᱼᱟ ᱢᱚᱴᱟᱢᱩᱴᱤ᱾ $50 ᱛᱚ $70 ᱵᱷᱤᱛᱤᱨ ᱨᱮᱜᱮ ᱧᱟᱢᱚᱜᱼᱟ, ᱠᱤᱱᱛᱩ ᱚᱱᱟ ᱨᱮᱱᱟᱜ ᱮᱰ ᱮᱢ ᱥᱯᱮᱱᱰ ᱫᱟᱲᱮᱭᱟᱜᱼᱟ $500, $800, ᱚᱱᱠᱟ ᱩᱱᱟᱹᱜ ᱴᱟᱠᱟ ᱨᱮᱱᱟᱜ ᱮᱰ ᱮᱢ ᱥᱯᱮᱱᱰ ᱫᱟᱲᱮᱭᱟᱜᱼᱟ᱾ ᱟᱪᱪᱷᱟ, ᱟᱪᱪᱷᱟ᱾ ᱛᱚ ᱤᱧ ᱢᱤᱫᱴᱟᱝ ᱯᱨᱚᱰᱟᱠᱴ, ᱮᱢᱟᱡᱚᱱ ᱨᱮᱱᱟᱜ ᱯᱨᱚᱰᱟᱠᱴ ᱜᱮ, ᱡᱟᱦᱟᱸ ᱨᱮ 5% ᱠᱚᱢᱤᱥᱚᱱ, ᱚᱱᱟ ᱤᱧ $500 ᱨᱮᱱᱟᱜ ᱜᱮ ᱮᱰ ᱤᱧ ᱨᱟᱱ ᱠᱮᱫᱟ᱾ ᱚᱸᱰᱮ ᱠᱷᱚᱱ ᱡᱩᱫᱤ ᱠᱚ ᱥᱮᱞᱟ, ᱢᱟᱱᱮ ᱠᱤᱨᱤᱧᱟᱠᱚ, 5%, ᱡᱩᱫᱤ ᱢᱤᱫᱴᱟᱝ ᱵᱷᱟᱜᱮ ᱯᱨᱚᱰᱟᱠᱴ, ᱢᱤᱫᱴᱟᱝ ᱯᱷᱳᱱ ᱨᱮᱱᱟᱜ ᱮᱰ ᱤᱧ ᱮᱢ ᱠᱮᱫᱟ, ᱛᱚ ᱚᱸᱰᱮ ᱠᱷᱚᱱ ᱦᱚᱸ ᱟᱢ ᱫᱚ ᱟᱢᱟᱜ ᱤᱱᱵᱷᱮᱥᱴ ᱦᱩᱭᱮᱱ ᱛᱟᱢᱟ $100, ᱠᱤᱱᱛᱩ ᱦᱟᱸᱰᱮ ᱠᱷᱚᱱ 500 ᱨᱮᱱᱟᱜ ᱦᱚᱸ᱾ ᱦᱮᱸ, ᱟᱨ ᱠᱷᱚᱨᱚᱪ ᱠᱮᱫᱟᱢ ᱟᱢ $500᱾ ᱚᱸᱰᱮ ᱠᱷᱚᱱ ᱢᱤᱱᱤᱢᱟᱢ ᱟᱢ ᱫᱚ $1000 ᱫᱚ ᱦᱩᱭᱩᱜ ᱛᱟᱢ ᱜᱮᱭᱟ, ᱱᱤᱭᱟᱹ ᱫᱚ ᱚᱞ ᱫᱟᱲᱮ ᱢᱮ᱾ ᱱᱤᱭᱟᱹ ᱫᱚ ᱤᱱᱴᱟᱨᱱᱮᱴ ᱢᱟᱨᱠᱮᱴᱤᱝ ᱨᱮᱱᱟᱜ᱾ ᱟᱨᱚ ᱥᱠᱤᱞ ᱵᱮᱥ ᱫᱚ ᱠᱟᱱᱟ ᱜᱨᱟᱯᱷᱤᱠᱥ ᱰᱤᱡᱟᱭᱱᱤᱝ, ᱯᱨᱳᱜᱨᱟᱢᱤᱝ᱾ ᱯᱨᱳᱜᱨᱟᱢᱤᱝ ᱨᱮᱢᱟ ᱛᱚ ᱥᱠᱳᱯ ᱨᱮᱱᱟᱜ ᱢᱩᱪᱟᱹᱫ ᱵᱟᱹᱱᱩᱜᱼᱟ, ᱱᱤᱱᱟᱹᱜ ᱜᱟᱱ ᱦᱚᱨ ᱰᱟᱦᱟᱨ ᱢᱮᱱᱟᱜᱼᱟ ᱱᱚᱣᱟ ᱠᱚ᱾ ᱦᱳᱭ, ᱦᱳᱭ, ᱩᱱᱟᱹᱜ ᱜᱟᱱ, ᱩᱱᱟᱹᱜ ᱴᱟᱭᱤᱯ ᱚᱯᱷ ᱮᱯ ᱰᱮᱵᱷᱞᱚᱯ ᱜᱟᱱᱚᱜᱼᱟ, ᱡᱟᱦᱟᱸ ᱫᱚ ᱞᱮᱠᱷᱟ ᱛᱮᱜᱮ ᱵᱟᱝ ᱠᱩᱞᱟᱹᱜᱼᱟ᱾ ᱟᱪᱪᱷᱟ, ᱚᱱᱟ ᱡᱟᱦᱟᱸ ᱮᱯ ᱰᱮᱵᱷᱞᱚᱯ ᱨᱮᱢᱟ ᱛᱟᱦᱚᱞᱮ AI ᱛᱮᱢᱟ ᱟᱨᱦᱚᱸ ᱯᱞᱟᱥ ᱯᱚᱭᱮᱱᱴ ᱠᱟᱱᱟ᱾ ᱟᱨᱦᱚᱸ ᱯᱞᱟᱥ ᱥᱚᱢᱚᱭᱴᱟᱜ ᱯᱚᱭᱮᱱᱴ ᱠᱚᱢᱚᱜ ᱠᱟᱱᱟ, ᱦᱮᱸ, ᱠᱳᱰᱤᱝ ᱨᱮ ᱡᱟᱦᱟᱸ ᱥᱚᱢᱚᱭ ᱮᱢ ᱛᱟᱦᱮᱸᱫ, ᱚᱱᱟ ᱠᱚᱢᱚᱜ ᱠᱟᱱᱟ᱾ ᱛᱚ ᱚᱱᱟ ᱞᱮᱠᱟᱛᱮ ᱢᱟ ᱟᱹᱰᱤ ᱯᱨᱚᱰᱟᱠᱴᱤᱵᱷᱤᱴᱤ ᱵᱟᱹᱲᱛᱤᱜ ᱠᱟᱱᱟ᱾ ᱦᱳᱭ, ᱯᱨᱚᱰᱟᱠᱴᱤᱵᱷᱤᱴᱤ ᱵᱟᱹᱲᱛᱤᱜ ᱠᱟᱱᱟ, ᱟᱹᱰᱤ ᱠᱚᱢ ᱴᱟᱭᱤᱢ ᱨᱮ ᱱᱤᱭᱟᱹ ᱫᱚ ᱜᱟᱱᱚᱜ ᱠᱟᱱᱟ᱾ ᱜᱟᱱᱚᱜ ᱠᱟᱱᱟ, ᱦᱮᱸ᱾ ᱟᱫᱚ ᱚᱱᱟ ᱢᱤᱫᱴᱟᱝ ᱯᱨᱳᱜᱨᱟᱢ ᱜᱮ ᱟᱹᱰᱤ ᱨᱚᱠᱚᱢ ᱛᱮ ᱚᱞ ᱜᱟᱱᱚᱜᱼᱟ᱾ ᱢᱤᱫᱴᱟᱝ ᱟᱢᱟᱜ ᱳᱭᱮ ᱚᱯᱷ ᱥᱴᱟᱭᱤᱞ ᱢᱤᱫᱴᱟᱝ ᱢᱮᱱᱟᱜᱼᱟ, ᱚᱱᱠᱟ ᱦᱚᱸᱢ ᱚᱞ ᱫᱟᱲᱮᱭᱟᱜᱼᱟ᱾ ᱟᱨ ChatGPT ᱠᱤᱝᱵᱟ ᱵᱟᱨᱰ ᱪᱮᱫᱠᱟ ᱚᱞ ᱟᱢᱟᱭ, ᱚᱱᱟ ᱩᱱᱠᱩ ᱮᱴᱟᱜ ᱨᱚᱠᱚᱢ ᱠᱚ ᱚᱞᱟᱢᱟ᱾ ᱟᱪᱪᱷᱟ, ᱟᱪᱪᱷᱟ᱾ ᱚᱱᱟ ᱦᱚᱸ, ᱚᱱᱟ ᱢᱤᱫᱴᱟᱝ ᱧᱮᱞ ᱛᱮᱱᱟᱜ ᱢᱮᱱᱟᱜᱼᱟ᱾ ᱟᱫᱚ ᱮᱠᱪᱩᱭᱮᱞᱤ ᱱᱟᱥᱮᱱᱟᱜ ᱵᱟᱲᱟᱭ ᱛᱮᱱᱟᱜ, ᱡᱮᱦᱮᱛᱩ ᱟᱹᱰᱤ ᱦᱚᱲ ᱜᱮ ᱦᱚᱭᱛᱳ ᱱᱚᱣᱟ ᱠᱤᱪᱷᱩ ᱠᱤᱪᱷᱩ ᱱᱚᱣᱟ ᱢᱟᱲᱟᱝ ᱨᱮᱠᱚ ᱜᱟᱞᱚᱪ ᱠᱮᱫ ᱫᱚ, ᱚᱱᱟ ᱢᱟᱨᱠᱮᱴᱤᱝ ᱨᱮᱭᱟᱜ, ᱦᱚᱭᱛᱳ ᱵᱚᱱ ᱞᱟᱹᱭᱟ ᱪᱮᱫ ᱠᱚ ᱪᱮᱫ ᱪᱤᱠᱟᱹᱭᱮᱱᱟ, ᱵᱚᱦᱚᱜ ᱨᱮ ᱵᱟᱝ ᱵᱚᱞᱚᱱ ᱠᱟᱱᱟ, ᱚᱱᱠᱟ ᱜᱮ ᱵᱩᱡᱷᱟᱹᱜᱼᱟ᱾ ᱦᱚᱭᱛᱳ ᱮᱠᱫᱚᱢ ᱡᱚᱠᱷᱚᱱ ᱜᱮ ᱚᱱᱟ ᱮᱛᱚᱦᱚᱵ ᱠᱟᱛᱮ ᱚᱱᱟ ᱡᱟᱭᱜᱟ ᱦᱤᱡᱩᱜᱼᱟ ᱱᱟᱦᱟᱜ, ᱩᱱ ᱥᱚᱢᱚᱭ ᱫᱚ ᱚᱱᱟ ᱦᱚᱸ ᱪᱮᱫ ᱠᱚ ᱢᱮᱛᱟᱜᱼᱟ, ᱫᱟᱜ ᱢᱟᱹᱰᱤ ᱞᱮᱠᱟ ᱵᱩᱡᱷᱟᱹᱜᱼᱟ, ᱦᱟᱞᱠᱟ ᱧᱚᱜᱚᱜᱼᱟ᱾ ᱚᱱᱠᱟᱱᱟᱜ ᱜᱮ ᱡᱤᱱᱤᱥ ᱠᱟᱱᱟ, ᱮᱠᱫᱚᱢ ᱴᱟᱯᱷ ᱫᱚ ᱟᱞᱚᱯᱮ ᱢᱚᱱᱮᱭᱟ᱾ ᱦᱳᱭ, ᱟᱨ ᱚᱱᱟ ᱢᱤᱫᱴᱟᱝ, ᱟᱨ ᱚᱱᱟ ᱥᱟᱶᱛᱮ ᱡᱟᱦᱟᱸ ᱫᱚ ᱪᱮᱫ ᱠᱚ ᱢᱮᱛᱟᱜ ᱠᱟᱱᱟ, ᱱᱤᱛᱚᱜ ᱠᱚᱢ ᱵᱮᱥᱤ ᱵᱟᱝ ᱵᱟᱝ ᱨᱮᱦᱚᱸ ᱱᱚᱣᱟ ᱨᱮ ᱟᱭᱢᱟ ᱦᱚᱲ ᱜᱮ ᱥᱳᱥᱟᱞ ᱢᱤᱰᱤᱭᱟ ᱢᱟᱨᱠᱮᱴᱤᱝ ᱡᱟᱦᱟᱸ ᱛᱤᱱᱟᱹᱜ ᱚᱱᱟ ᱤᱭᱩᱴᱤᱭᱩᱵ ᱨᱮᱠᱚ ᱠᱟᱹᱢᱤᱭᱮᱫ ᱜᱮᱭᱟ ᱠᱚ᱾ ᱟᱨ ᱱᱤᱭᱟᱹ ᱵᱷᱤᱛᱤᱨ ᱨᱮ ᱵᱟᱝ ᱵᱟᱝ ᱠᱟᱛᱮ ᱤᱧ ᱴᱷᱮᱱ ᱦᱚᱸ ᱯᱟᱞᱮ ᱟᱢ ᱴᱷᱮᱱ ᱦᱚᱸ ᱚᱱᱠᱟᱱ ᱠᱷᱚᱵᱚᱨ ᱠᱚ ᱦᱮᱡ ᱟᱠᱟᱱ ᱜᱮᱭᱟ, ᱟᱹᱰᱤ ᱜᱟᱱ ᱜᱤᱫᱽᱨᱟᱹ ᱟᱵᱚ, ᱢᱟᱱᱮ ᱪᱮᱫ ᱤᱧ ᱞᱟᱹᱭᱟ, ᱢᱟᱱᱮ ᱥᱳᱥᱟᱞ ᱢᱤᱰᱤᱭᱟ, ᱢᱟᱱᱮ ᱤᱭᱩᱴᱤᱭᱩᱵᱽ ᱦᱩᱭᱩᱜ, ᱯᱷᱮᱥᱵᱩᱠ ᱦᱩᱭᱩᱜ, ᱛᱟᱞᱟᱨᱮ ᱛᱟᱞᱟᱨᱮ ᱦᱮᱠᱤᱝ ᱨᱮᱭᱟᱜ ᱠᱷᱚᱵᱚᱨ ᱠᱚ ᱟᱸᱡᱚᱢᱚᱜ ᱠᱟᱱᱟ᱾ ᱛᱟᱨᱯᱚᱨᱮ ᱟᱱᱟᱴ ᱨᱮᱠᱚ ᱧᱩᱨᱩᱜ ᱠᱟᱱᱟ, ᱟᱹᱰᱤ ᱜᱨᱳ ᱠᱟᱛᱮ ᱢᱤᱫᱴᱮᱱ ᱡᱟᱭᱜᱟ ᱨᱮ ᱥᱮᱴᱮᱨ ᱠᱟᱛᱮ ᱠᱚ ᱯᱨᱚᱵᱞᱮᱢ ᱨᱮᱠᱚ ᱯᱷᱮᱥᱚᱜ ᱠᱟᱱᱟ᱾ ᱢᱚᱴᱟᱢᱩᱴᱤ ᱠᱷᱟᱴᱚ ᱢᱟᱪᱷᱟᱛᱮ, ᱢᱟᱱᱮ ᱥᱤᱠᱩᱨᱤᱴᱤ ᱞᱟᱹᱜᱤᱫ ᱛᱮ ᱪᱮᱫ ᱪᱮᱫ ᱯᱨᱟᱭᱢᱟᱨᱤ ᱡᱤᱱᱤᱥ ᱠᱚ ᱢᱮᱱᱴᱮᱱ ᱞᱮᱠᱷᱟᱱ ᱚᱱᱟ ᱠᱚᱠᱚ ᱵᱟᱧᱪᱟᱣ ᱫᱟᱲᱮᱭᱟᱜᱼᱟ? ᱵᱟᱝᱠᱷᱟᱱ ᱢᱟ ᱴᱷᱤᱠ ᱜᱮ ᱠᱟᱹᱢᱤ ᱢᱟᱠᱚ ᱠᱟᱹᱢᱤᱭᱮᱫᱼᱟ, ᱱᱚᱰᱮ ᱩᱱᱟᱹᱜ ᱜᱟᱱ ᱡᱮ ᱟᱯᱚᱫ ᱵᱤᱯᱚᱫ ᱢᱮᱱᱟᱜᱼᱟ, ᱚᱱᱟ ᱦᱚᱸᱛᱚ ᱨᱩᱠᱷᱤᱭᱟᱹ ᱦᱩᱭᱩᱜᱼᱟ᱾ ᱚᱱᱟ ᱤᱫᱤ ᱠᱟᱛᱮ ᱠᱟᱹᱴᱤᱡ᱾ ᱟᱪᱪᱷᱟ, ᱵᱮᱥᱤᱠ ᱡᱤᱱᱤᱥ ᱫᱚ ᱦᱩᱭᱩᱜ ᱠᱟᱱᱟ ᱯᱟᱥᱣᱟᱨᱰ ᱟᱯᱰᱮᱴ, ᱚᱱᱟ ᱫᱚ ᱡᱷᱚᱛᱚ ᱵᱚᱱ ᱵᱟᱲᱟᱭᱟ᱾ ᱯᱟᱥᱣᱟᱨᱰ ᱟᱯᱰᱮᱴ ᱟᱨ ᱠᱟᱹᱴᱤᱡ ᱴᱟᱯᱷ ᱧᱚᱜ ᱯᱟᱥᱣᱟᱨᱰ ᱵᱚᱱ ᱮᱢ ᱢᱟ᱾ ᱟᱨ ᱡᱟᱦᱟᱸ ᱟᱯᱰᱮᱴ ᱫᱚ ᱪᱮᱫ ᱞᱮᱠᱟ? ᱛᱤᱱᱟᱹᱜ ᱫᱤᱱ ᱚᱱᱛᱚᱨ ᱜᱟᱱ ᱥᱮ ᱚᱱᱟ ᱫᱚ ᱡᱟᱦᱟᱸ ᱚᱱᱠᱟᱱᱟᱜ? 3 ᱢᱟᱱᱛᱷᱥ ᱠᱷᱟᱱ, ᱟᱱᱰᱟᱨ 3 ᱢᱟᱱᱛᱷᱥ ᱠᱷᱟᱱ ᱵᱮᱥᱴᱚᱜᱼᱟ᱾ ᱟᱨ ᱴᱩ ᱯᱷᱮᱠᱴᱚᱨ ᱵᱷᱮᱨᱤᱯᱷᱤᱠᱮᱥᱚᱱ, ᱚᱱᱟ ᱛᱚ ᱢᱤᱫᱴᱟᱝ ᱢᱮᱱᱟᱜ ᱜᱮᱭᱟ᱾ ᱟᱨ ᱡᱟᱦᱟᱸ ᱠᱳᱰ ᱛᱟᱞᱟᱛᱮ ᱢᱮᱱᱟᱜᱼᱟ, ᱚᱱᱮ ᱡᱟᱦᱟᱸ ᱯᱨᱤᱱᱴ ᱟᱣᱩᱴ ᱠᱟᱜ ᱦᱩᱭᱩᱜᱼᱟ ᱠᱳᱰ, ᱦᱮᱸ, ᱦᱮᱸ, ᱚᱱᱟ ᱠᱚ ᱫᱚᱦᱚ ᱠᱟᱜ ᱦᱩᱭᱩᱜᱼᱟ᱾ ᱚᱱᱟᱴᱟᱜ ᱢᱤᱫᱴᱟᱝ ᱢᱮᱱᱟᱜᱼᱟ᱾ ᱟᱨ ᱚᱱᱟ ᱠᱚᱫᱚ ᱵᱮᱥᱤᱠ ᱡᱤᱱᱤᱥ᱾ ᱟᱨ ᱡᱷᱚᱛᱚ ᱡᱟᱦᱟᱸ ᱨᱮ ᱮᱴᱟᱠ ᱟᱠᱚ ᱦᱮᱠᱟᱨ ᱠᱚ, ᱚᱱᱟ ᱫᱚ ᱦᱩᱭᱩᱜ ᱠᱟᱱᱟ ᱠᱩᱠᱤᱥ᱾ ᱞᱚᱜ ᱟᱣᱩᱴ ᱠᱟᱛᱮ ᱠᱩᱠᱤᱥ ᱵᱚᱱ ᱠᱞᱤᱭᱟᱨ ᱢᱟ᱾ ᱠᱞᱤᱭᱟᱨ ᱩᱛᱟᱹᱨᱟ᱾ ᱯᱤᱥᱤ ᱛᱮ ᱡᱟᱦᱟᱸᱭ ᱵᱚᱱ ᱠᱚᱨᱟᱣᱮᱫ ᱠᱷᱟᱱ ᱢᱟ, ᱚᱸᱰᱮ ᱧᱮᱞᱟᱵᱚᱱ ᱦᱤᱥᱴᱨᱤ ᱠᱞᱤᱭᱟᱨ ᱞᱮᱠᱷᱟᱱ ᱜᱮ ᱚᱱᱟ ᱵᱷᱤᱛᱨᱤ ᱨᱮ ᱟᱨᱚ ᱥᱮᱴᱤᱝ ᱵᱚᱞᱚ ᱞᱮᱱᱠᱷᱟᱱ ᱜᱮ ᱠᱩᱠᱤᱥ ᱠᱚ ᱡᱟᱦᱟᱸ ᱡᱟᱦᱟᱸ ᱠᱚ ᱥᱴᱳᱨᱮᱡᱽ ᱢᱮᱱᱟᱜᱼᱟ, ᱡᱷᱚᱛᱚ ᱠᱞᱤᱭᱟᱨ ᱜᱟᱱᱚᱜᱼᱟ, ᱚᱱᱟ ᱢᱟ ᱴᱷᱤᱠ ᱜᱮᱭᱟ᱾ ᱟᱪᱪᱷᱟ, ᱱᱚᱣᱟ ᱢᱳᱵᱟᱭᱤᱞ ᱞᱟᱹᱜᱤᱫ ᱛᱮ ᱠᱷᱟᱱ ᱫᱚ ᱠᱩᱠᱤᱥ ᱚᱱᱟ ᱨᱮᱜᱮ, ᱚᱱᱟ ᱡᱟᱦᱟᱸ ᱠᱨᱳᱢ ᱨᱮ ᱢᱮᱱᱟᱜᱼᱟ, ᱫᱷᱚᱨᱚ ᱠᱨᱳᱢ ᱠᱷᱚᱱᱟᱜ ᱠᱚ ᱥᱟᱨᱪ ᱮᱫ ᱠᱷᱟᱱ, ᱥᱮᱢ, ᱚᱸᱰᱮ ᱦᱤᱥᱴᱨᱤ ᱨᱮ ᱪᱟᱞᱟᱣ ᱠᱟᱛᱮ ᱠᱩᱠᱤᱥ ᱮ ᱠᱞᱤᱭᱟᱨᱟ᱾ ᱦᱳᱭ, ᱵᱨᱟᱣᱡᱟᱨ ᱨᱮᱜᱮ ᱢᱮᱱᱟᱜᱼᱟ ᱠᱩᱠᱤᱥ ᱫᱚ᱾ ᱠᱩᱠᱤᱥ ᱡᱩᱫᱤ ᱟᱢᱟᱜ ᱧᱟᱢ ᱠᱮᱫᱟᱭ, ᱟᱢᱟᱜ ᱵᱨᱟᱣᱡᱟᱨ ᱫᱚ ᱵᱟᱝ, ᱟᱢᱟᱜ ᱯᱩᱨᱟᱹ ᱥᱤᱥᱴᱮᱢ ᱜᱮ ᱦᱮᱠ ᱫᱟᱲᱮᱭᱟᱜᱼᱟ, ᱩᱱᱟᱹᱜ ᱤᱡᱤ ᱜᱮᱭᱟ᱾ ᱟᱪᱪᱷᱟ, ᱟᱪᱪᱷᱟ, ᱠᱩᱠᱤᱥ᱾ ᱠᱩᱠᱤᱥ ᱠᱚ᱾ ᱱᱚᱣᱟ ᱢᱤᱫᱴᱟᱝ ᱵᱟᱲᱟᱭ ᱛᱮᱱᱟᱜ᱾ ᱟᱪᱪᱷᱟ, ᱟᱨ ᱱᱚᱝᱠᱟᱱᱟᱜ ᱵᱟᱝ ᱠᱟᱱᱟ, ᱢᱟᱱᱮ ᱮᱯ ᱠᱚ, ᱮᱯᱞᱤᱠᱮᱥᱚᱱ ᱠᱚ ᱢᱳᱵᱟᱭᱤᱞ ᱨᱮᱠᱚ, ᱢᱟᱱᱮ ᱟᱱᱱᱳᱱ ᱤᱭᱟᱹ ᱠᱷᱚᱱᱟᱜ, ᱥᱳᱨᱥ ᱠᱷᱚᱱᱟᱜ ᱠᱚ ᱵᱷᱮᱡᱟᱭᱮᱫᱼᱟ ᱠᱚ ᱤᱱᱥᱴᱚᱞ ᱞᱟᱹᱜᱤᱫ? ᱵᱟᱝ, ᱵᱟᱝ, ᱛᱷᱟᱨᱰ ᱯᱟᱨᱴᱤ ᱮᱯ ᱠᱚ ᱤᱱᱥᱴᱚᱞ ᱞᱮᱠᱷᱟᱱ ᱚᱸᱰᱮ ᱫᱚ ᱢᱟᱞᱣᱮᱭᱟᱨ ᱜᱮ ᱵᱮᱥᱤ ᱛᱟᱦᱮᱱᱟ, ᱚᱱᱠᱟ ᱠᱟᱛᱮ ᱜᱮ ᱮᱴᱟᱠ ᱦᱩᱭᱩᱜᱼᱟ᱾ ᱟᱪᱪᱷᱟ, ᱟᱪᱪᱷᱟ᱾ ᱚᱱᱠᱟ ᱠᱟᱛᱮ ᱜᱮ ᱞᱟᱦᱟᱛᱮ ᱠᱟᱹᱢᱤ ᱵᱟᱲᱟ ᱦᱩᱭ ᱠᱟᱱᱟ, ᱢᱚᱴᱟᱢᱩᱴᱤ ᱴᱮᱥᱴ ᱵᱟᱲᱟ ᱦᱩᱭ ᱠᱟᱱᱟ, ᱚᱱᱟ ᱠᱚᱫᱚ ᱚᱱᱠᱟ ᱜᱮ, ᱩᱱᱟᱹᱜ ᱜᱮ ᱤᱡᱤ ᱜᱮᱭᱟ᱾ ᱡᱟᱦᱟᱸᱭ ᱛᱟᱦᱟᱸᱭᱟᱜ ᱮᱯ ᱫᱚ ᱵᱟᱵᱚᱱ ᱤᱱᱥᱴᱚᱞ ᱢᱟ᱾ ᱚᱱᱟ ᱢᱟᱲᱟᱝ ᱵᱟᱰᱟᱭ ᱛᱮᱭᱟᱜ ᱡᱤᱱᱤᱥ, ᱡᱟᱦᱟᱸ ᱛᱤᱱᱟᱹᱜ ᱢᱳᱵᱟᱭᱤᱞ ᱨᱮ ᱢᱮᱥᱮᱡᱽ ᱦᱤᱡᱩᱜᱼᱟ ᱟᱱᱱᱳᱱ ᱥᱳᱨᱥ ᱠᱷᱚᱱᱟᱜ, ᱡᱟᱦᱟᱸ ᱛᱤᱱᱟᱹᱜ ᱜᱮ ᱤᱱᱴᱟᱨᱮᱥᱴᱤᱝ ᱫᱮᱠᱷᱟᱣ ᱫᱟᱲᱮᱭᱟᱜᱼᱟ ᱪᱮᱛᱟᱱ ᱨᱮ, ᱟᱨ ᱱᱚᱝᱠᱟ ᱦᱩᱭᱩᱜᱼᱟ, ᱢᱟᱡᱷᱮ ᱢᱟᱡᱷᱮ ᱱᱚᱝᱠᱟ ᱦᱩᱭ ᱠᱟᱱᱟ, ᱦᱚᱴᱟᱛ ᱢᱮᱱᱛᱮ ᱤᱧ ᱟᱪᱠᱟᱜ ᱜᱤᱭᱟᱹᱧ ᱟᱨ ᱪᱮᱫ, ᱢᱟᱱᱮ ᱱᱚᱰᱮ ᱡᱤᱢᱮᱞ ᱨᱮ ᱦᱮᱡ ᱮᱱᱟ, ᱟᱢᱟᱜ ᱤᱱᱥᱴᱟᱜᱨᱟᱢ ᱵᱷᱮᱨᱤᱯᱷᱤᱠᱮᱥᱚᱱ ᱞᱟᱹᱜᱤᱫ ᱛᱮ ᱡᱚᱛᱚ ᱯᱷᱟᱭᱱᱟᱞ ᱟᱠᱟᱱᱟ, ᱱᱚᱣᱟ ᱞᱤᱝᱠ ᱚᱛᱟ ᱞᱮᱠᱷᱟᱱ ᱜᱮ ᱱᱟᱦᱟᱜ ᱟᱢᱟᱜ ᱚᱱᱟ ᱫᱚ ᱚᱞᱨᱮᱰᱤ ᱠᱩᱠᱤᱡ ᱠᱚ ᱦᱟᱛᱟᱣ ᱟᱠᱟᱫ ᱛᱟᱢᱟ᱾ ᱦᱮᱸ, ᱦᱮᱸ᱾ ᱚᱱᱟ ᱠᱩᱠᱤᱡ ᱦᱟᱛᱟᱣ ᱠᱟᱛᱮ ᱟᱢᱟᱜ ᱟᱫᱚ ᱚᱱᱟ ᱟᱯᱰᱮᱴ ᱠᱚ ᱴᱨᱟᱭ ᱫᱟ᱾ ᱤᱢᱮᱞ, ᱚᱱᱟᱜᱮ᱾ ᱟᱪᱪᱷᱟ, ᱟᱪᱪᱷᱟ, ᱚᱱᱠᱟᱱᱟᱜ ᱠᱚᱠᱚ ᱮᱢᱮᱜᱼᱟ᱾ ᱡᱟᱠ, ᱱᱚᱜᱼᱚ ᱱᱟ ᱠᱚ ᱵᱟᱰᱟᱭ ᱵᱩᱡᱷᱟᱹᱜ ᱠᱟᱱᱟ ᱰᱤᱯ ᱨᱮᱱᱟᱜ᱾ ᱟᱫᱚ ᱮᱱᱛᱮ ᱨᱮᱦᱚᱸ ᱱᱚᱜᱼᱚ ᱱᱟ ᱠᱚ ᱡᱤᱱᱤᱥ ᱟᱹᱰᱤ ᱥᱟᱵᱫᱷᱟᱱᱚᱜ ᱨᱮᱱᱟᱜ ᱞᱟᱹᱠᱛᱤ ᱢᱮᱱᱟᱜᱼᱟ, ᱡᱟᱦᱟᱸ ᱫᱚ, ᱟᱪᱪᱷᱟ, ᱟᱨ ᱮᱱᱴᱤ ᱵᱷᱟᱭᱨᱟᱥ ᱛᱤᱱᱟᱹᱜ ᱮ ᱠᱟᱹᱢᱤᱭᱟ? ᱮᱱᱴᱤ ᱵᱷᱟᱭᱨᱟᱥ ᱠᱚ ᱡᱩᱫᱤ ᱯᱤᱥᱤ ᱨᱮ ᱞᱟᱜᱟᱣ? ᱮᱱᱴᱤ ᱵᱷᱟᱭᱨᱟᱥ ᱢᱟ ᱢᱤᱫ ᱯᱮ ᱯᱩᱱ ᱨᱚᱠᱚᱢ ᱮᱱᱴᱤ ᱵᱷᱟᱭᱨᱟᱥ, ᱢᱟᱱᱮ ᱰᱤᱴᱮᱠᱴ, ᱵᱷᱟᱭᱨᱟᱥ ᱮᱴᱟᱠ ᱞᱟᱹᱜᱤᱫ ᱛᱟᱦᱮᱱᱟ ᱮᱱᱴᱤ ᱵᱷᱟᱭᱨᱟᱥ ᱫᱚ᱾ ᱟᱨ ᱡᱟᱦᱟᱸᱭ ᱦᱮᱠᱟᱨ, ᱩᱱᱠᱩ ᱫᱚ ᱚᱱᱟ ᱚᱞᱨᱮᱰᱤ ᱮᱱᱴᱤ ᱵᱷᱟᱭᱨᱟᱥ ᱛᱚ ᱢᱮᱱᱟᱜ ᱛᱟᱠᱚᱣᱟ ᱩᱱᱠᱩ ᱴᱷᱮᱱ, ᱦᱮᱸ ᱥᱮ? ᱩᱱᱠᱩ ᱚᱱᱟ ᱡᱟᱛᱮ ᱠᱚ ᱯᱟᱨᱚᱢ ᱫᱟᱲᱮᱭᱟᱜ ᱢᱟ, ᱚᱱᱟ ᱠᱷᱚᱱ ᱟᱯᱟᱨ ᱞᱮᱵᱮᱞ, ᱚᱱᱟ ᱠᱚ ᱠᱟᱹᱢᱤᱭ ᱫᱟᱠᱚ ᱱᱤᱛᱚᱜ ᱫᱚ᱾ ᱟᱪᱪᱷᱟ, ᱟᱪᱪᱷᱟ, ᱢᱟᱱᱮ ᱩᱱᱠᱩ ᱴᱷᱮᱱ ᱫᱚ ᱚᱱᱟ ᱵᱮᱨᱤᱭᱟᱨ ᱫᱚᱠᱚ ᱯᱟᱨᱚᱢ ᱟᱠᱟᱫᱟ, ᱚᱱᱟ ᱠᱚᱫᱚ ᱯᱷᱮᱠᱴᱚᱨ ᱫᱚ ᱵᱟᱝ ᱠᱟᱱᱟ᱾ ᱟᱪᱪᱷᱟ, ᱟᱨ ᱢᱤᱫᱴᱟᱝ ᱵᱟᱲᱟᱭ ᱛᱮ, ᱛᱟᱦᱚᱞᱮ ᱢᱟ ᱫᱷᱚᱨᱚ ᱡᱟᱦᱟᱸᱭ ᱠᱚ ᱱᱚᱣᱟ ᱠᱚ ᱞᱟᱭᱤᱱ ᱠᱚ ᱠᱟᱹᱢᱤ ᱞᱟᱹᱜᱤᱫ, ᱛᱟᱦᱚᱞᱮ ᱟᱹᱰᱤ ᱦᱚᱲ ᱜᱮ ᱱᱚᱣᱟ ᱠᱚ ᱢᱮᱱᱟ, "ᱤᱧ ᱴᱷᱮᱱ ᱢᱟ ᱞᱮᱯᱴᱚᱯ ᱵᱟᱹᱪᱩᱜ ᱟᱹᱱᱤᱡ, ᱥᱮ ᱯᱤᱥᱤ ᱵᱟᱹᱪᱩᱜ ᱟᱹᱱᱤᱡ, ᱤᱧ ᱢᱟ ᱢᱳᱵᱟᱭᱤᱞ ᱛᱮᱫ ᱢᱮᱱᱟᱜᱼᱟ, ᱟᱫᱚ ᱢᱳᱵᱟᱭᱤᱞ ᱛᱮ ᱠᱟᱹᱢᱤ ᱜᱟᱱᱚᱜᱼᱟ ᱥᱮ ᱵᱟᱝ ᱜᱟᱱᱚᱜᱼᱟ, ᱥᱮ ᱪᱮᱫ ᱞᱟᱹᱠᱛᱤ?" ᱱᱚᱣᱟ ᱢᱤᱫᱴᱟᱝ ᱟᱹᱰᱤ ᱦᱚᱲ ᱴᱷᱮᱱ ᱠᱚᱥᱪᱮᱱ ᱢᱚᱱᱮ ᱢᱚᱱᱮ ᱛᱮ ᱦᱚᱭᱛᱳ ᱦᱩᱭᱩᱜ ᱠᱟᱱ ᱜᱮᱭᱟ, ᱤᱧ ᱢᱟ ᱩᱱᱟᱹᱜ ᱯᱩᱭᱥᱟᱹ ᱵᱟᱹᱧ ᱤᱱᱵᱷᱮᱥᱴ ᱫᱟᱲᱮᱭᱟᱜᱼᱟ, ᱱᱚᱣᱟ ᱞᱟᱭᱤᱱ ᱛᱮ ᱪᱤᱠᱟᱹᱛᱤᱧ ᱠᱟᱹᱢᱤᱭᱟ? ᱛᱟᱦᱚᱞᱮ ᱱᱚᱣᱟ ᱤᱫᱤ ᱠᱟᱛᱮ ᱠᱟᱹᱴᱤᱡ ᱞᱟᱹᱭ ᱛᱟᱵᱚᱱ᱾ ᱮᱠᱪᱩᱭᱮᱞᱤ ᱢᱳᱵᱟᱭᱤᱞ ᱟᱨ ᱯᱤᱥᱤ ᱨᱮᱱᱟᱜ, ᱢᱟᱱᱮ, ᱞᱳ ᱨᱮᱧᱡᱽ ᱨᱮᱱᱟᱜ ᱯᱤᱥᱤ ᱨᱮᱱᱟᱜ ᱫᱟᱢ ᱚᱞᱢᱳᱥᱴ ᱥᱮᱢ ᱜᱮᱭᱟ᱾ ᱡᱟᱦᱟᱸᱭᱟᱜ ᱤᱪᱪᱷᱟᱹ ᱢᱮᱱᱟᱜ ᱛᱟᱵᱚᱱᱟ, ᱯᱤᱥᱤ ᱫᱚ ᱦᱟᱛᱟᱣ ᱫᱟᱲᱮᱭᱟᱜ ᱜᱮᱭᱟᱵᱚᱱ᱾ ᱟᱨ ᱮᱱᱛᱮ ᱨᱮᱦᱚᱸ ᱡᱟᱦᱟᱸᱭ ᱯᱷᱳᱱ ᱛᱮᱜᱮ ᱠᱟᱹᱢᱤ ᱥᱟᱱᱟ ᱯᱮ, ᱟᱯᱮ ᱫᱚ ᱵᱷᱤᱰᱤᱭᱳ ᱮᱰᱤᱴᱤᱝ ᱫᱟᱲᱮᱭᱟᱜ ᱯᱮ᱾ ᱵᱷᱤᱰᱤᱭᱳ ᱮᱰᱤᱴᱤᱝ ᱮᱯ ᱨᱮᱜᱮ ᱵᱷᱟᱜᱮ ᱵᱷᱟᱜᱮ ᱵᱷᱤᱰᱤᱭᱳ ᱮᱰᱤᱴ ᱜᱟᱱᱚᱜᱼᱟ, ᱤᱡᱤᱞᱤ ᱜᱟᱱᱚᱜᱼᱟ᱾ ᱟᱨ ᱞᱳ ᱨᱮᱧᱡᱽ ᱨᱮᱱᱟᱜ ᱯᱤᱥᱤ ᱠᱷᱚᱱ ᱫᱚ ᱢᱤᱰᱤᱭᱟᱢ ᱯᱷᱳᱱ ᱜᱮ ᱟᱹᱰᱤ ᱵᱷᱟᱜᱮ ᱮᱰᱤᱴ ᱞᱟᱹᱜᱤᱫ ᱫᱚ᱾ ᱟᱨ ᱜᱨᱟᱯᱷᱤᱠᱥ ᱰᱤᱡᱟᱭᱤᱱ ᱫᱟᱲᱮᱭᱟᱜᱼᱟ ᱯᱮ, ᱠᱮᱱᱵᱷᱟ ᱮᱯ ᱛᱮᱯᱮ ᱫᱟᱲᱮᱭᱟᱜᱼᱟ ᱜᱨᱟᱯᱷᱤᱠᱥ ᱰᱤᱡᱟᱭᱱᱤᱝ᱾ ᱟᱨ ChatGPT, browser ᱵᱮᱥ ᱠᱚ ᱡᱟᱦᱟᱸ ᱠᱚ ᱢᱮᱱᱟᱜᱼᱟ, ᱚᱱᱟᱛᱮ ᱡᱷᱚᱛᱚ ᱜᱮᱯᱮ ᱠᱟᱹᱢᱤ ᱫᱟᱲᱮᱭᱟᱜᱼᱟ, ᱵᱨᱟᱣᱡᱟᱨ ᱵᱮᱥ ᱠᱚᱫᱚ᱾ ᱟᱨ ᱦᱳᱭ, ᱠᱳᱰᱤᱝ ᱠᱚᱫᱚ ᱯᱨᱚᱵᱞᱮᱢ ᱦᱩᱭᱩᱜᱼᱟ, ᱚᱱᱟ ᱠᱚᱫᱚ ᱵᱟᱝᱜᱮ ᱦᱩᱭᱩᱜᱼᱟ᱾ ᱠᱳᱰᱤᱝ ᱠᱚ, ᱢᱮᱱᱠᱷᱟᱱ ᱡᱟᱦᱟᱱᱟᱜ ᱥᱚᱯᱷᱴᱣᱮᱭᱟᱨ ᱰᱮᱵᱷᱞᱚᱯ ᱠᱚᱫᱚ ᱚᱱᱟ ᱯᱤᱥᱤ ᱛᱮ ᱜᱟᱱᱚᱜᱼᱟ᱾ ᱚᱱᱟ ᱫᱚ ᱞᱟᱜᱟᱜ ᱜᱮᱭᱟ᱾ ᱟᱪᱪᱷᱟ, ᱴᱩᱞᱥ ᱠᱚ ᱚᱱᱟ ᱨᱮ ᱡᱷᱚᱛᱚ ᱵᱟᱭ ᱠᱷᱩᱞᱟᱹᱣ ᱯᱩᱨᱟᱹᱜᱼᱟ᱾ ᱟᱨ ᱠᱮᱢᱮᱨᱟ ᱠᱚ ᱢᱮᱱᱟᱜ ᱛᱟᱯᱮᱭᱟ, ᱡᱟᱦᱟᱱᱟᱜ ᱜᱮᱯᱮ ᱢᱚᱱᱮᱭᱟ ᱫᱟᱲᱮᱭᱟᱜ ᱯᱮ, ᱠᱮᱢᱮᱨᱟ ᱠᱚ ᱦᱟᱛᱟᱣ ᱠᱟᱛᱮ ᱮᱰᱤᱴ, ᱚᱱᱟ ᱦᱚᱸᱯᱮ ᱫᱟᱲᱮᱭᱟᱜᱼᱟ᱾ ᱜᱨᱟᱯᱷᱤᱠᱥ ᱰᱤᱡᱟᱭᱱᱤᱝ ᱛᱚᱯᱮ ᱫᱟᱲᱮᱭᱟᱜ ᱜᱮᱭᱟ, ᱠᱮᱱᱵᱷᱟ ᱦᱮᱡ ᱟᱠᱟᱱᱟ, ᱩᱱᱟᱹᱜ ᱵᱷᱟᱜᱮ ᱴᱩᱞ, ᱚᱱᱟ ᱛᱮᱜᱮ ᱟᱹᱰᱤ ᱟᱹᱰᱤ ᱱᱟᱯᱟᱭ ᱜᱮ ᱦᱩᱭᱩᱜᱼᱟ, ᱢᱟᱱᱮ ᱮᱰᱤᱴ, ᱜᱨᱟᱯᱷᱤᱠᱥ ᱨᱮᱱᱟᱜ ᱠᱟᱹᱢᱤ ᱠᱚᱫᱚ ᱮᱴᱞᱤᱥᱴ᱾ ᱢᱟᱱᱮ ᱢᱳᱵᱟᱭᱤᱞ ᱛᱮ, ᱦᱳᱭ, ᱟᱨᱠᱤ, ᱦᱳᱭ᱾ ᱢᱳᱵᱟᱭᱤᱞ ᱨᱮ ᱡᱚᱛᱚ, ᱢᱟᱱᱮ ᱠᱮᱱᱵᱷᱟ ᱨᱮᱫᱚ ᱟᱹᱰᱤ ᱠᱤᱪᱷᱩ ᱜᱮ ᱮᱢ ᱟᱠᱟᱫ ᱜᱮᱭᱟ ᱠᱚ᱾ ᱯᱞᱟᱥ ᱡᱟᱦᱟᱸ AI ᱴᱩᱞ ᱠᱚ ᱦᱤᱡᱩᱜ ᱠᱟᱱᱟ, ᱚᱱᱟ ᱠᱚᱫᱚ ᱵᱮᱥᱤᱨ ᱵᱷᱟᱜᱽ ᱜᱮ ᱚᱱᱟ ᱵᱨᱟᱣᱡᱟᱨ ᱵᱮᱥ ᱜᱮ, ᱛᱟᱦᱚᱞᱮ ᱵᱨᱟᱣᱡᱟᱨ ᱨᱮᱜᱮ ᱜᱟᱱᱚᱜᱼᱟ ᱢᱮᱠᱥᱤᱢᱟᱢ ᱜᱮ᱾ AI ᱴᱩᱞ ᱨᱮᱱᱟᱜ ᱮᱰᱤᱴᱤᱝ ᱥᱚᱯᱷᱴᱣᱮᱭᱟᱨ ᱠᱚ ᱡᱟᱦᱟᱸ ᱠᱚ ᱦᱮᱡ ᱟᱠᱟᱱᱟ, ᱴᱩᱞ ᱠᱚ, ᱨᱟᱱᱣᱮ ML, ᱣᱟᱱᱰᱟᱨ ᱰᱟᱭᱱᱟᱢᱤᱠᱥ, ᱦᱟᱱᱟ ᱫᱤᱱ ᱡᱟᱦᱟᱸ ᱩᱫᱩᱜ, ᱚᱱᱟᱴᱟᱜ᱾ ᱚᱱᱟ ᱠᱚ ᱡᱚᱛᱚ PC ᱨᱮᱜᱮ, ᱚᱱᱟ ᱵᱨᱟᱣᱡᱟᱨ ᱨᱮᱜᱮ ᱜᱟᱱᱚᱜᱼᱟ, ᱯᱷᱳᱱ ᱨᱮᱦᱚᱸ ᱜᱟᱱᱚᱜᱼᱟ, PC ᱨᱮᱦᱚᱸ ᱜᱟᱱᱚᱜᱼᱟ᱾ ᱟᱪᱪᱷᱟ, ᱚᱱᱟ ᱥᱟᱶᱛᱮ, ᱟᱪᱪᱷᱟ, ᱱᱤᱛᱚᱜ ᱢᱟ ᱫᱷᱚᱨᱚ ᱱᱚᱜᱼᱚ ᱱᱚᱣᱟ ᱠᱚ ᱠᱟᱹᱢᱤ ᱪᱟᱞᱟᱜ ᱠᱟᱱᱟ, ᱯᱞᱟᱥ ᱟᱢᱟᱜ ᱢᱟ ᱟᱹᱰᱤᱜᱟᱱ ᱯᱨᱚᱡᱮᱠᱴ ᱦᱚᱸ ᱠᱟᱹᱢᱤ ᱪᱟᱞᱟᱜ ᱠᱟᱱᱟ᱾ ᱟᱪᱪᱷᱟ, ᱚᱱᱠᱟ ᱡᱟᱦᱟᱱᱟᱜ ᱫᱷᱚᱨᱚ, ᱪᱮᱫ ᱤᱧ ᱞᱟᱹᱭᱟ, ᱥᱮᱬᱟ ᱥᱮᱬᱟ ᱠᱳᱢᱯᱟᱱᱤ ᱠᱚ ᱟᱢ ᱡᱟᱦᱟᱱᱟᱜ ᱠᱚᱠᱚ ᱤᱱᱵᱷᱟᱭᱤᱴ ᱟᱠᱟᱫ ᱢᱮᱭᱟ, ᱡᱟᱦᱟᱱᱟᱜ ᱚᱱᱠᱟᱱᱟᱜ ᱠᱟᱹᱢᱤ ᱠᱚᱨᱮ ᱡᱩᱲᱟᱹᱣ ᱢᱮᱱᱟᱢᱟ ᱥᱮ ᱵᱟᱝ ᱚᱱᱟᱴᱟᱜ? ᱦᱳᱭ, ᱦᱳᱭ, ᱡᱩᱲᱟᱹᱣ ᱫᱚ ᱢᱤᱱᱟᱹᱧᱟ᱾ AWS, ᱟᱢᱟᱡᱚᱱᱟᱜ AWS ᱥᱟᱶ ᱦᱚᱸ ᱢᱤᱱᱟᱹᱧᱟ ᱡᱩᱲᱟᱹᱣ᱾ ᱮᱡᱤᱭᱳᱨ ᱢᱮᱱᱟᱜᱼᱟ, ᱢᱟᱭᱠᱨᱳᱥᱚᱯᱷᱴ ᱨᱮᱱᱟᱜ ᱮᱡᱤᱭᱳᱨ ᱦᱚᱸ᱾ ᱚᱱᱟ, ᱚᱸᱰᱮ ᱠᱚᱫᱚ ᱨᱤᱥᱟᱨᱪ ᱵᱮᱥᱰ ᱠᱟᱹᱢᱤ ᱜᱮ ᱦᱩᱭᱩᱜ ᱠᱟᱱᱟ ᱢᱮᱠᱥᱤᱢᱟᱢ᱾ ᱟᱨ ᱚᱱᱟ ᱠᱷᱚᱱ, ᱦᱳᱭ, ᱱᱤᱛᱚᱜ ᱫᱚ ᱚᱱᱟ ᱜᱮ᱾ ᱚᱱᱟ ᱢᱟᱲᱟᱝ ᱛᱚ ᱢᱤᱫᱴᱟᱝ ᱠᱨᱤᱯᱴᱳ ᱠᱳᱢᱯᱟᱱᱤ ᱨᱮᱱᱟᱜ ᱚᱯᱷᱟᱨ ᱦᱮᱡ ᱞᱮᱱᱟ᱾ ᱚᱱᱟ ᱫᱚ ᱚᱯᱷᱟᱨ ᱫᱚ ᱪᱮᱫ, ᱚᱱᱟ ᱫᱚ ᱥᱴᱟᱨᱴᱟᱯ ᱜᱮᱞᱮ ᱵᱮᱱᱟᱣ ᱛᱟᱦᱮᱸᱫ ᱟᱞᱮ, ᱚᱱᱟ ᱤᱱᱴᱟᱨᱱᱮᱥᱱᱟᱞ, ᱚᱱᱟ ᱯᱷᱨᱮᱱᱰ ᱠᱚᱛᱮ᱾ ᱴᱤᱢ ᱯᱮ ᱵᱮᱱᱟᱣ ᱠᱟᱜᱼᱟ, ᱤᱱᱴᱟᱨᱱᱮᱥᱱᱟᱞ ᱠᱷᱚᱱ᱾ ᱚᱱᱟ ᱫᱚ ᱱᱟᱭᱡᱮᱨᱤᱭᱟ ᱵᱮᱥᱰ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱚᱱᱠᱟᱱᱟᱜ ᱦᱚᱸ ᱠᱟᱹᱢᱤ ᱠᱟᱱ ᱜᱮᱭᱟ, ᱢᱟᱱᱮ, ᱦᱳᱭ, ᱥᱟᱢᱱᱮ ᱨᱮ ᱤᱭᱟᱹ ᱠᱟᱛᱮ᱾ ᱡᱟᱠ, ᱚᱱᱟ ᱢᱤᱫᱴᱟᱝ ᱠᱟᱛᱷᱟ᱾ ᱟᱨ ᱢᱚᱴᱟᱢᱩᱴᱤ ᱟᱨ ᱢᱤᱫᱴᱮᱱ ᱡᱟᱦᱟᱸᱧ ᱟᱸᱡᱚᱢ ᱠᱮᱫ, ᱱᱚᱣᱟ AI ᱤᱫᱤ ᱠᱟᱛᱮ, ᱠᱟᱹᱢᱤ ᱤᱫᱤ ᱠᱟᱛᱮ ᱟᱯᱮ ᱢᱤᱫᱴᱮᱱ ᱴᱤᱢ ᱣᱟᱨᱠ ᱦᱚᱸ ᱢᱮᱱᱟᱜᱼᱟ, ᱢᱟᱱᱮ AI academy ᱞᱮᱠᱟ ᱢᱮᱱᱟᱜᱼᱟ᱾ ᱮᱠᱪᱩᱭᱮᱞᱤ ᱤᱧᱟᱹᱜ ᱴᱤᱢ ᱫᱚ ᱯᱮᱭᱟ ᱯᱩᱱᱭᱟ ᱢᱮᱱᱟᱜᱼᱟ᱾ ᱢᱤᱫᱴᱟᱝ ᱡᱟᱢᱥᱮᱫᱽᱯᱩᱨ ᱨᱮ ᱢᱤᱫᱴᱟᱝ ᱴᱤᱢ ᱢᱮᱱᱟᱜᱼᱟ, ᱠᱳᱞᱠᱟᱛᱟ ᱨᱮ ᱢᱮᱱᱟᱜᱼᱟ, ᱟᱨ ᱦᱚᱸ ᱱᱤᱛᱚᱜ ᱫᱚ ᱫᱤᱥᱚᱢ ᱚᱲᱟᱜ ᱨᱮ ᱢᱤᱱᱟᱹᱧᱟ᱾ ᱫᱤᱥᱚᱢ ᱚᱲᱟᱜ ᱨᱮ ᱢᱤᱫᱴᱟᱝ ᱠᱟᱹᱴᱤᱡ ᱴᱤᱢ ᱵᱮᱱᱟᱣ ᱠᱟᱹᱫᱟᱹᱧ᱾ ᱚᱱᱟ ᱠᱟᱹᱴᱤᱡ ᱴᱤᱢ ᱫᱚ ᱦᱩᱭᱩᱜ ᱠᱟᱱᱟ ᱱᱤᱭᱟᱹ ᱩᱭᱦᱟᱹᱨ ᱠᱟᱛᱮ ᱵᱮᱱᱟᱣ ᱠᱟᱹᱫᱟᱹᱧ ᱡᱮ ᱡᱷᱚᱛᱚ ᱦᱚᱲ AI ᱛᱤᱱᱟᱹᱜ ᱤᱡᱤ ᱜᱮᱭᱟ ᱚᱱᱟ ᱯᱨᱩᱯᱷ ᱦᱚᱪᱚ ᱞᱟᱹᱜᱤᱫ, ᱮᱠᱪᱩᱭᱮᱞᱤ ᱢᱟᱱᱮ ᱚᱱᱟ ᱤᱱᱥᱯᱟᱭᱟᱨ ᱞᱟᱹᱜᱤᱫ᱾ ᱤᱱᱠᱟᱹ 11 ᱨᱮᱱ ᱜᱤᱫᱽᱨᱟᱹ, 12 ᱨᱮᱱ ᱜᱤᱫᱽᱨᱟᱹ, ᱠᱚᱞᱮᱡᱽ ᱯᱷᱟᱥᱴ ᱤᱭᱟᱨ ᱨᱮᱠᱚ ᱯᱟᱲᱦᱟᱜ ᱠᱟᱱᱟ, ᱩᱱᱠᱩ ᱜᱤᱫᱽᱨᱟᱹ ᱟᱛᱮ ᱢᱤᱫᱴᱟᱝ ᱴᱤᱢᱤᱧ ᱵᱮᱱᱟᱣ ᱮᱫᱟ, AI academy ᱧᱩᱛᱩᱢ ᱛᱮ᱾ ᱚᱸᱰᱮ ᱫᱚ ᱢᱳᱥᱴᱞᱤ AI ᱛᱮᱜᱮ, AI ᱟᱵᱛᱟᱨ ᱛᱮᱜᱮ ᱨᱤᱞᱥ ᱠᱚᱞᱮ ᱵᱮᱱᱟᱣ ᱮᱫᱟ᱾ ᱨᱤᱞᱥ ᱠᱚ ᱵᱮᱱᱟᱣ ᱠᱟᱛᱮ ᱜᱮ ᱯᱷᱟᱭᱵᱟᱨ ᱠᱚᱨᱮ, ᱯᱷᱨᱤᱞᱮᱱᱥᱤᱝ ᱳᱭᱮᱵᱥᱟᱭᱤᱴ ᱠᱚᱨᱮ ᱵᱞᱮᱠ ᱦᱮᱴ ᱣᱟᱨᱞᱰ ᱢᱤᱫᱴᱟᱝ ᱯᱷᱳᱨᱟᱢ ᱠᱚᱨᱮ, ᱚᱱᱟ ᱠᱚᱨᱮ ᱞᱮ ᱥᱮᱞ ᱫᱟ᱾ ᱥᱮᱞ᱾ ᱵᱟᱝ, ᱱᱚᱰᱮ ᱠᱟᱹᱴᱤᱡ ᱵᱟᱲᱟᱭ ᱥᱟᱱᱟᱧ ᱠᱟᱱᱟ, ᱠᱟᱹᱴᱤᱡ ᱠᱮᱪᱮᱫ ᱠᱮᱫ ᱢᱮᱭᱟ, ᱠᱟᱹᱴᱤᱡ ᱞᱟᱹᱭ ᱛᱟᱞᱟᱝ ᱛᱮ᱾ ᱚᱱᱟ ᱠᱚᱧ ᱟᱸᱡᱚᱢ ᱠᱮᱫ, ᱱᱚᱰᱮ 11, 12 ᱨᱮᱱ ᱜᱤᱫᱽᱨᱟᱹ ᱠᱚᱠᱚ ᱠᱟᱹᱢᱤ ᱠᱟᱱᱟ᱾ ᱩᱱᱟᱹᱜ ᱜᱮ ᱤᱡᱤ ᱜᱮᱭᱟ, ᱤᱵᱷᱮᱱ ᱠᱤ ᱤᱝᱞᱤᱥ ᱦᱚᱸ ᱩᱱᱟᱹᱜ ᱵᱟᱠᱚ ᱥᱴᱨᱚᱝᱟ ᱚᱱᱠᱟᱱ ᱜᱤᱫᱽᱨᱟᱹ, ᱩᱱᱟᱹᱜ ᱜᱮ ᱤᱡᱤ ᱜᱮᱭᱟ᱾ ᱟᱵᱚ ᱢᱚᱱᱮ ᱞᱮᱠᱷᱟᱱ ᱜᱮᱵᱚᱱ ᱫᱟᱲᱮᱭᱟᱜᱼᱟ᱾ ᱱᱚᱣᱟ ᱢᱤᱫᱴᱟᱝ ᱟᱹᱰᱤ ᱤᱱᱴᱟᱨᱮᱥᱴᱤᱝ ᱡᱤᱱᱤᱥ ᱠᱟᱱᱟ, ᱢᱟᱱᱮ ᱠᱟᱹᱢᱤ ᱫᱚ, ᱢᱟᱱᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱥᱟᱦᱚᱥ ᱮᱢ ᱨᱤᱡ ᱯᱟᱞᱮ ᱢᱤᱫ ᱦᱚᱲ ᱜᱟᱱ ᱚᱱᱠᱟᱱᱤᱡ ᱫᱚᱨᱠᱟᱨ᱾ ᱦᱳᱭ, ᱦᱳᱭ, ᱢᱤᱫᱴᱟᱝ ᱤᱧ ᱫᱚ ᱚᱱᱠᱟ ᱜᱤᱧ ᱢᱚᱱᱮ ᱜᱮᱭᱟ, ᱢᱟᱱᱮ ᱡᱟᱦᱟᱸ ᱟᱢ ᱵᱟᱠᱚ ᱜᱟᱭᱤᱰ ᱫᱟᱲᱮ ᱠᱟᱜ ᱢᱮᱭᱟ ᱩᱱ ᱥᱚᱢᱚᱭ, ᱡᱟᱦᱟᱸ ᱟᱢᱟᱜ ᱫᱚᱨᱠᱟᱨ ᱛᱟᱦᱮᱱ, ᱩᱱᱤ ᱞᱮᱠᱟ ᱵᱮᱱᱟᱜ ᱢᱮ, ᱚᱱᱟ ᱢᱤᱫᱴᱟᱝ ᱵᱷᱟᱜᱮ᱾ ᱦᱳᱭᱛᱳ 11, 12 ᱨᱮᱱ ᱜᱤᱫᱽᱨᱟᱹ ᱡᱟᱦᱟᱸᱭ ᱤᱱᱠᱟᱢ ᱫᱟᱲᱮᱭᱟᱜ ᱠᱟᱱᱟ, ᱚᱱᱟ ᱠᱷᱚᱱ ᱵᱷᱟᱜᱮ ᱡᱤᱱᱤᱥ ᱪᱮᱫ ᱟᱨ ᱪᱮᱫ ᱦᱩᱭ ᱫᱟᱲᱮᱭᱟᱜᱼᱟ? ᱵᱟᱝ, ᱟᱹᱰᱤ ᱟᱹᱰᱤ ᱵᱮᱥ᱾ ᱱᱚᱣᱟ ᱠᱚ ᱚᱱᱟᱜᱤᱧ ᱧᱮᱞ ᱠᱟᱜᱼᱟ᱾ ᱮᱠᱪᱩᱭᱮᱞᱤ ᱱᱚᱣᱟ ᱠᱚᱫᱚ ᱤᱧᱟᱹᱜ ᱱᱤᱡᱮᱨ ᱢᱮᱫ ᱛᱮ ᱧᱮᱞ, ᱡᱟᱦᱟᱸ ᱠᱷᱟᱹᱛᱤᱨ ᱜᱟᱞᱢᱟᱨᱟᱣ ᱟᱨ ᱧᱮᱞ ᱦᱚᱸ ᱧᱮᱞ ᱠᱟᱜ ᱜᱮᱭᱟ, ᱛᱤᱱᱟᱹᱜ ᱜᱟᱱ ᱥᱮᱞ ᱠᱟᱱᱟ, ᱛᱤᱱᱟᱹᱜ ᱜᱟᱱ ᱤᱱᱠᱟᱢ᱾ ᱚᱱᱟ ᱫᱚ ᱡᱚᱛᱚ ᱡᱤᱱᱤᱥ ᱫᱚ ᱵᱟᱭ ᱞᱟᱹᱭ ᱜᱟᱱᱚᱜᱼᱟ ᱯᱟᱵᱽᱞᱤᱠ ᱥᱟᱢᱟᱝ ᱨᱮ, ᱮᱱᱦᱚᱸ ᱢᱚᱴᱟᱢᱩᱴᱤ ᱡᱟᱦᱟᱸ ᱠᱷᱟᱹᱛᱤᱨ ᱱᱚᱣᱟ, ᱪᱮᱫ ᱠᱚ ᱢᱮᱛᱟᱜᱼᱟ, ᱯᱚᱰᱠᱟᱥᱴ ᱛᱟᱞᱟᱛᱮ ᱱᱚᱣᱟ ᱜᱮ ᱞᱟᱹᱭ ᱛᱮᱱᱟᱜ ᱡᱮ ᱱᱚᱣᱟ ᱞᱟᱭᱤᱱ ᱛᱮᱦᱚᱸ ᱢᱟᱱᱮ ᱱᱟᱥᱮᱱᱟᱜ ᱠᱟᱹᱴᱤᱡ ᱪᱷᱩᱴᱟᱹᱣ ᱫᱚᱨᱠᱟᱨ ᱠᱟᱱᱟ, ᱟᱨ ᱪᱷᱩᱴᱟᱹᱣ ᱢᱟ ᱜᱚᱴᱟ ᱜᱮ ᱫᱚᱨᱠᱟᱨ ᱠᱟᱱᱟ᱾ ᱟᱫᱚ ᱱᱟᱥᱮᱱᱟᱜ ᱡᱩᱫᱤ ᱢᱤᱫ ᱴᱷᱮᱱ ᱢᱚᱱᱮ ᱮᱢ ᱠᱟᱛᱮ ᱵᱟᱨ ᱵᱟᱨ, ᱚᱱᱮ ᱵᱟᱠᱚ ᱞᱟᱹᱭᱟ, ᱢᱤᱫ ᱴᱷᱮᱱ ᱵᱟᱨ ᱵᱟᱨ ᱛᱟᱹᱠᱤᱡ, ᱢᱟᱱᱮ ᱫᱟᱜ ᱦᱚᱸ ᱡᱩᱫᱤ ᱰᱨᱚᱯ ᱚᱸᱰᱮ ᱦᱚᱸ ᱠᱷᱟᱲᱟᱜᱼᱟ᱾ ᱟᱫᱚ ᱩᱱᱟᱹᱜ ᱫᱚ ᱵᱟᱝ ᱠᱟᱱᱟ, ᱢᱚᱴᱟᱢᱩᱴᱤ ᱱᱟᱥᱮᱱᱟᱜ ᱱᱤᱛᱚᱜᱟᱜ ᱡᱟ ᱮᱛᱚ ᱥᱟᱯᱳᱨᱴ ᱜᱚᱴᱟ ᱥᱮᱱ ᱛᱮ, ᱱᱚᱜᱼᱚᱭ ChatGPT ᱛᱮᱦᱚᱸ ᱥᱟᱯᱳᱨᱴ ᱧᱟᱢᱚᱜ ᱠᱟᱱᱟ, ᱜᱩᱜᱩᱞ ᱥᱮᱫ ᱛᱮᱦᱚᱸ ᱟᱹᱰᱤ ᱟᱭᱢᱟ ᱥᱮᱫ ᱛᱮ ᱥᱟᱯᱳᱨᱴ ᱧᱟᱢᱚᱜᱼᱟ᱾ ᱚᱠᱚᱭ ᱤᱪᱪᱷᱟᱹ ᱠᱟᱜᱼᱟ ᱡᱮ ᱱᱚᱣᱟ ᱞᱟᱭᱤᱱ ᱛᱤᱧ ᱞᱟᱦᱟᱜ ᱠᱷᱟᱱ, ᱞᱟᱦᱟ ᱫᱟᱲᱮᱭᱟᱜᱼᱟᱭ᱾ ᱛᱟᱨᱯᱚᱨ ᱟᱯᱮ ᱨᱮᱱ ᱦᱚᱸ ᱡᱷᱚᱛᱚ ᱦᱚᱲ ᱨᱮᱱ ᱜᱮ ᱥᱤᱱᱤᱭᱟᱨ ᱠᱚ ᱢᱮᱱᱟᱜ ᱠᱚᱣᱟ, ᱡᱟᱦᱟᱸᱭ ᱠᱟᱹᱴᱤᱡ ᱱᱚᱞᱮᱡᱽ ᱦᱮᱱᱟᱜ ᱛᱟᱭᱟ, ᱩᱱᱤ ᱠᱚ ᱟᱛᱮ ᱰᱤᱥᱠᱟᱥ ᱯᱮ, ᱢᱤᱫᱴᱟᱝ ᱵᱷᱟᱜᱮ ᱡᱤᱱᱤᱥ ᱛᱮᱭᱟᱨᱚᱜ ᱜᱮᱭᱟ᱾ ᱜᱟᱭᱤᱰ ᱧᱟᱢᱚᱜᱼᱟ, ᱡᱟᱦᱟᱸ ᱨᱮ ᱟᱴᱠᱟᱜ ᱠᱟᱱ ᱠᱷᱟᱱ ᱛᱟᱦᱞᱮ ᱪᱮᱫ ᱞᱮᱠᱟᱨᱮ ᱚᱱᱟ ᱜᱚᱲᱚ ᱧᱟᱢᱚᱜ ᱠᱟᱱᱟ, ᱟᱹᱰᱤ ᱱᱟᱯᱟᱭ ᱡᱤᱱᱤᱥ ᱠᱟᱱᱟ᱾ ᱱᱤᱭᱟᱹ ᱯᱚᱭᱮᱱᱴ ᱚᱠᱟ ᱵᱟᱞᱟᱝ ᱤᱭᱟᱹ ᱠᱟᱱᱟ? ᱛᱤᱱ ᱨᱚᱠᱚᱢ ᱢᱟᱱᱮ ᱤᱱᱠᱟᱢ ᱛᱮ ᱚᱱᱟ ᱵᱟᱞᱟᱝ ᱞᱟᱹᱭ ᱠᱮᱫ ᱫᱚ, ᱟᱨ ᱠᱟᱹᱴᱤᱡ ᱵᱟᱝ? ᱚ, ᱵᱟᱞᱟᱝ ᱞᱟᱹᱭ ᱠᱮᱫᱟ᱾ ᱡᱷᱚᱛᱚ ᱦᱚᱲ ᱠᱚ ᱟᱪᱪᱷᱟ, ᱟᱪᱪᱷᱟ, ᱴᱷᱤᱠ, ᱦᱮᱸ, ᱚᱱᱟᱧ ᱵᱟᱫ ᱮᱫᱟ᱾ ᱦᱳᱭ, ᱟᱫᱚ ᱱᱚᱣᱟ ᱨᱮᱱᱟᱜ ᱡᱟᱦᱟᱸ ᱢᱤᱫᱴᱟᱝ ᱢᱟᱞᱟᱝ ᱞᱟᱹᱭ ᱠᱮᱜᱼᱟ, ᱪᱮᱫ ᱠᱚ ᱢᱮᱛᱟᱜᱼᱟ, ᱱᱚᱣᱟ ᱠᱟᱹᱢᱤ ᱨᱮᱱᱟᱜ ᱛᱤᱱᱟᱹᱜ ᱨᱚᱠᱚᱢ ᱠᱟᱹᱢᱤ ᱟᱨ ᱪᱮᱫ ᱞᱮᱠᱟᱱᱟᱜ ᱤᱱᱠᱟᱢ, ᱚᱱᱟ ᱤᱫᱤ ᱠᱟᱛᱮ ᱟᱨ ᱠᱟᱹᱴᱤᱡ ᱪᱮᱫ ᱪᱚ ᱜᱟᱞᱢᱟᱨᱟᱣ ᱞᱮᱠᱷᱟᱱ ᱱᱟᱯᱟᱭᱚᱜᱼᱟ᱾ ᱦᱳᱭ, ᱦᱳᱭ᱾ ᱟᱪᱪᱷᱟ, ᱦᱳᱭ, ᱢᱟᱱᱮ ᱡᱟᱦᱟᱸ ᱥᱮᱫ ᱛᱮᱵᱚᱱ ᱞᱤᱪᱟᱹᱲ ᱜᱮᱭᱟ ᱤᱠᱳᱱᱚᱢᱤᱠᱟᱞ, ᱢᱮᱠᱥᱤᱢᱟᱢ ᱜᱮ, ᱢᱮᱠᱥᱤᱢᱟᱢ ᱥᱟᱱᱛᱟᱲᱟᱜ ᱯᱨᱚᱵᱞᱮᱢ ᱚᱱᱟᱜᱮ ᱡᱮ ᱴᱟᱠᱟ ᱯᱩᱭᱥᱟᱹ ᱛᱟᱵᱚᱱ ᱚᱵᱷᱟᱵᱚᱜ ᱠᱟᱱ ᱜᱮᱭᱟ, ᱚᱱᱟᱜᱮ ᱵᱟᱨ ᱵᱟᱨ ᱯᱨᱚᱵᱞᱮᱢ ᱮ ᱠᱨᱤᱭᱮᱴ ᱮᱫ ᱵᱚᱱᱟ᱾ ᱛᱚ ᱱᱤᱱᱟᱹᱜ ᱜᱮ ᱤᱡᱤ ᱜᱮᱭᱟ, ᱱᱤᱱᱟᱹᱜ ᱮᱠᱪᱩᱭᱮᱞᱤ ᱤᱡᱤ ᱦᱚᱸ ᱤᱡᱤ, ᱴᱟᱯ ᱦᱚᱸ ᱴᱟᱯ᱾ ᱴᱟᱯ ᱫᱚ ᱱᱤᱭᱟᱹ ᱞᱟᱹᱜᱤᱫ ᱛᱮ ᱟᱢ ᱫᱚ ᱟᱹᱰᱤ ᱡᱳᱨ ᱠᱷᱟᱴᱟᱜ ᱦᱩᱭᱩᱜ ᱛᱟᱢᱟ᱾ ᱟᱵᱚ ᱪᱮᱫᱠᱟ ᱪᱟᱥᱵᱟᱥ ᱠᱚᱨᱮ ᱵᱚᱱ ᱠᱷᱟᱴᱟᱜᱼᱟ, ᱚᱱᱟ ᱠᱷᱚᱱ ᱦᱚᱸ ᱡᱟᱹᱥᱛᱤ ᱠᱷᱟᱴᱟᱜ ᱦᱩᱭᱩᱜᱼᱟ᱾ ᱪᱟᱥᱵᱟᱥ ᱫᱚ ᱠᱟᱹᱴᱤᱡ ᱮᱢ ᱥᱤ ᱠᱮᱫᱟ, ᱠᱟᱹᱴᱤᱡ ᱮᱢ ᱡᱤᱨᱟᱹᱜᱼᱟ, ᱱᱤᱭᱟᱹ ᱫᱚ ᱡᱤᱨᱟᱹᱣ ᱨᱮᱱᱟᱜ ᱥᱤᱥᱴᱮᱢ ᱜᱮ ᱵᱟᱹᱱᱩᱜᱼᱟ, ᱡᱤᱨᱟᱹᱣ ᱜᱮ ᱵᱟᱝ ᱜᱟᱱᱚᱜ ᱛᱟᱢᱟ ᱟᱢ ᱡᱚᱛᱚ ᱠᱷᱚᱱᱟᱜ ᱥᱟᱠᱥᱮᱥ ᱵᱟᱢ ᱧᱟᱢᱟ᱾ ᱚᱱᱠᱟᱜᱮ ᱤᱡᱤ ᱜᱮᱭᱟ, ᱚᱱᱠᱟᱜᱮ ᱴᱟᱯ ᱜᱮᱭᱟ᱾ ᱚᱱᱮ ᱡᱟᱦᱟᱸ AI academy ᱤᱫᱤ ᱠᱟᱛᱮ ᱠᱟᱛᱷᱟ ᱦᱩᱭᱩᱜ ᱠᱟᱱ ᱛᱟᱦᱮᱸᱫ, ᱚᱱᱟ ᱨᱮᱜᱮ ᱱᱚᱜᱼᱚᱭ ᱴᱳᱴᱟᱞ 1 ᱢᱟᱱᱛᱷ ᱜᱟᱱ ᱠᱟᱹᱢᱤ ᱦᱩᱭ ᱠᱟᱱᱟ᱾ ᱚᱱᱟ ᱵᱩᱡᱷᱟᱹᱣ ᱛᱮᱦᱚᱸ ᱴᱟᱭᱤᱢ ᱞᱟᱜᱟᱣ ᱠᱟᱱᱟ, 11 ᱨᱮᱱ ᱜᱤᱫᱽᱨᱟᱹ, 12 ᱨᱮᱱ ᱜᱤᱫᱽᱨᱟᱹ, ᱚᱱᱟ ᱵᱩᱡᱷᱟᱹᱣ ᱛᱮᱦᱚᱸ ᱴᱟᱭᱤᱢ ᱞᱟᱜᱟᱣ ᱠᱟᱱᱟ᱾ ᱠᱤᱱᱛᱩ ᱳᱵᱷᱟᱨᱚᱞ ᱠᱟᱹᱢᱤ ᱦᱩᱭ ᱠᱟᱱᱟ 10 ᱰᱮᱡᱽ ᱞᱮᱠᱟ, ᱢᱟᱱᱮ ᱢᱮᱠᱥᱤᱢᱟᱢ 2 ᱩᱭᱤᱠᱥ, ᱚᱱᱟ ᱯᱮᱥᱟ ᱛᱮ 2 ᱩᱭᱤᱠᱥ ᱨᱮ ᱢᱚᱴᱟᱢᱩᱴᱤ ᱟᱞᱮ ᱥᱮᱞ ᱨᱮ ᱡᱮᱱᱟᱨᱮᱴ ᱠᱟᱫᱟ ᱨᱮᱵᱷᱮᱱᱤᱭᱩ, ᱯᱷᱩᱞ ᱨᱮᱵᱷᱮᱱᱤᱭᱩ᱾ ᱱᱚᱰᱮ ᱠᱚᱥᱴ ᱫᱚ ᱢᱮᱱᱟᱜᱼᱟ ᱟᱵᱚᱣᱟᱜ ᱫᱟᱲᱮ ᱟᱨ ᱤᱞᱮᱠᱴᱨᱤᱥᱤᱴᱤ ᱵᱤᱞ, ᱤᱱᱴᱟᱨᱱᱮᱴ ᱵᱤᱞ, ᱚᱱᱟ ᱠᱚ ᱠᱟᱹᱴᱤᱡ ᱠᱟᱹᱴᱤᱡ ᱠᱚᱥᱴ ᱢᱮᱱᱟᱜᱼᱟ, ᱫᱟᱠᱟ ᱡᱚᱢ ᱠᱚ ᱢᱮᱱᱟᱜᱼᱟ᱾ ᱚᱱᱟ ᱢᱟ ᱴᱤᱵᱷᱤ ᱧᱮᱞ ᱨᱮᱦᱚᱸ ᱞᱟᱜᱟᱜ ᱠᱟᱱ ᱜᱮᱭᱟ᱾ ᱦᱳᱭ, ᱦᱳᱭ, ᱴᱤᱵᱷᱤ, ᱢᱳᱵᱟᱭᱤᱞ ᱵᱚᱱ ᱠᱷᱚᱨᱚᱪᱮᱫ ᱨᱮᱦᱚᱸ ᱚᱱᱟ ᱪᱟᱞᱟᱜ ᱠᱟᱱ ᱜᱮᱭᱟ᱾ ᱚᱱᱟ ᱨᱮ ᱟᱞᱮ ᱱᱤᱛᱚᱜ ᱫᱷᱟᱹᱵᱤᱡ $6,000 ᱜᱟᱱ ᱚᱱᱟ ᱠᱷᱚᱱ ᱦᱩᱭ ᱠᱟᱱᱟ᱾ ᱢᱟᱱᱮ ᱛᱟᱦᱞᱮ ᱤᱢᱮᱡᱤᱱ ᱫᱟᱲᱮᱭᱟᱜ ᱠᱟᱱᱟ ᱵᱚᱱ $6,000 ᱨᱮᱱᱟᱜ᱾ ᱦᱳᱭ, ᱢᱟᱱᱮ ᱠᱟᱹᱢᱤᱴᱟᱜ ᱡᱮᱦᱮᱛᱩ ᱱᱚᱣᱟ ᱫᱚ ᱡᱚᱛᱷᱮᱥᱴᱚ ᱴᱤᱢ ᱣᱟᱨᱠ ᱴᱟᱜ ᱮᱠᱫᱚᱢ ᱥᱯᱤᱰᱞᱤ ᱠᱟᱹᱢᱤ ᱠᱟᱱ ᱜᱮᱭᱟ, ᱚᱱᱟ ᱫᱚ ᱵᱟᱝ, ᱢᱟᱱᱮ 1000ᱴᱤ ᱜᱟᱱ ᱯᱟᱞᱮ ᱤᱭᱟᱹ ᱵᱮᱱᱟᱣ ᱟᱠᱟᱱᱟ᱾ ᱦᱳᱭ, ᱦᱳᱭ᱾ ᱢᱟᱱᱮ ᱪᱮᱫ ᱠᱚ ᱢᱮᱛᱟᱜᱼᱟ? ᱨᱤᱞᱥ ᱵᱮᱱᱟᱣ ᱟᱠᱟᱱᱟ᱾ ᱨᱤᱞᱥ ᱨᱮ ᱵᱮᱱᱟᱣ ᱠᱟᱫᱟ 1000ᱴᱤ, ᱢᱟᱱᱮ 10 ᱫᱤᱱ ᱛᱮ᱾ 10 ᱫᱤᱱ ᱛᱮ, ᱦᱮᱸ᱾ ᱛᱚ ᱚᱱᱠᱟ ᱜᱮ ᱱᱩᱠᱩ ᱦᱚᱸ ᱡᱟᱹᱯᱤᱫ ᱵᱟᱝ, ᱤᱭᱟᱹ ᱵᱟᱝ, ᱢᱟᱱᱮ ᱠᱷᱮᱞ ᱪᱟᱞᱟᱣ ᱵᱟᱠᱚ ᱠᱷᱟᱴᱟᱣ ᱠᱟᱱᱟ ᱠᱚ᱾ ᱠᱷᱟᱴᱟᱣ ᱠᱟᱱᱟ ᱠᱚ, ᱩᱱᱠᱩ ᱠᱚ ᱰᱤᱡᱟᱨᱵᱷ ᱱᱤᱭᱟᱹ᱾ ᱡᱟᱦᱟᱸᱭ ᱜᱮᱠᱚ ᱠᱷᱟᱴᱟᱜᱼᱟ, ᱩᱱᱠᱩ ᱜᱮᱠᱚ ᱰᱤᱡᱟᱨᱵᱷᱟ᱾ ᱚᱱᱠᱟ ᱜᱮ ᱯᱨᱳᱜᱨᱟᱢᱤᱝ ᱫᱚ ᱟᱨ ᱠᱟᱹᱴᱤᱡ ᱴᱟᱯ ᱡᱤᱱᱤᱥ ᱠᱟᱱᱟ᱾ ᱯᱨᱳᱜᱨᱟᱢᱤᱝ ᱯᱮ, ᱵᱷᱟᱜᱮ ᱧᱚᱜ ᱯᱨᱳᱜᱨᱟᱢᱤᱝ ᱯᱮ, ᱢᱟᱱᱛᱷᱞᱤ $2,000, $3,000 ᱫᱚ ᱟᱨ ᱠᱷᱮᱞ ᱵᱟᱲᱟ ᱛᱮᱜᱮ ᱯᱮ ᱤᱱᱠᱟᱢ ᱜᱚᱫ ᱠᱟᱜᱼᱟ᱾ ᱚᱱᱟ ᱫᱚ ᱠᱳᱱᱳ ᱵᱮᱯᱟᱨ ᱜᱮ ᱵᱟᱝ ᱠᱟᱱᱟ᱾ ᱵᱟᱦ, ᱵᱟᱦ, ᱱᱚᱣᱟ ᱟᱹᱰᱤ ᱤᱧᱦᱚᱸ ᱤᱭᱟᱹ ᱜᱤᱧ ᱵᱩᱡᱷᱟᱹᱣ ᱠᱮᱫᱟ, ᱢᱟᱱᱮ ᱢᱮᱱᱟᱜ ᱜᱮᱭᱟ, ᱢᱮᱱᱠᱷᱟᱱ ᱫᱚ ᱠᱷᱟᱴᱟᱣᱴᱟᱜ ᱫᱚ ᱚᱱᱮᱢ ᱞᱟᱹᱭ ᱠᱮᱫ ᱯᱷᱮᱰᱟᱛ ᱨᱮ, ᱠᱷᱟᱴᱟᱣ ᱫᱚ ᱞᱮᱵᱟᱨ ᱫᱚ ᱢᱟᱱᱮ ᱚᱛᱛᱚᱫᱷᱤᱠ ᱜᱮ ᱞᱮᱵᱟᱨ ᱦᱩᱭᱩᱜᱼᱟ᱾ ᱠᱮᱱᱵᱷᱟ ᱨᱮᱱᱟᱜ ᱦᱚᱸ ᱡᱮᱢᱚᱱ ᱜᱨᱟᱯᱷᱤᱠᱥ ᱰᱤᱡᱟᱭᱱᱤᱝ, ᱜᱨᱟᱯᱷᱤᱠᱥ ᱰᱤᱡᱟᱭᱱᱤᱝ ᱡᱟᱦᱟᱸᱭ ᱵᱷᱟᱜᱮ ᱯᱤᱥᱤ ᱵᱟᱯᱮ ᱠᱤᱨᱤᱧ ᱫᱟᱲᱮᱭᱟᱜ ᱠᱟᱱᱟ, 1 ᱞᱟᱠᱷ, 2 ᱞᱟᱠᱷ ᱨᱮᱱᱟᱜ ᱯᱤᱥᱤ ᱵᱟᱯᱮ ᱠᱤᱨᱤᱧ ᱫᱟᱲᱮᱭᱟᱜ ᱠᱟᱱᱟ, ᱯᱷᱳᱴᱳᱥᱚᱯ ᱨᱮᱱᱟᱜ, ᱤᱞᱟᱥᱴᱨᱮᱥᱚᱱ ᱨᱮᱱᱟᱜ ᱠᱟᱹᱢᱤ ᱨᱮᱱᱟᱜ, ᱮᱱᱤᱢᱮᱥᱚᱱ ᱨᱮᱱᱟᱜ, ᱩᱱᱠᱩ ᱫᱚ ᱠᱮᱱᱵᱷᱟ ᱮᱯ, ᱠᱮᱱᱵᱷᱟ ᱳᱭᱮᱵᱥᱟᱭᱤᱴ ᱯᱮ ᱤᱭᱩᱡᱽ ᱫᱟᱲᱮᱭᱟᱜᱼᱟ᱾ ᱚᱱᱟ ᱛᱮᱦᱚᱸ ᱟᱹᱰᱤ ᱠᱤᱪᱷᱩ ᱜᱟᱱᱚᱜᱼᱟ, ᱛᱷᱟᱢᱵᱱᱮᱞ ᱠᱷᱚᱱ ᱮᱦᱚᱵ ᱠᱟᱛᱮ ᱢᱤᱫᱴᱟᱝ ᱯᱳᱥᱴᱟᱨ ᱠᱚ, ᱯᱳᱥᱴᱟᱨ ᱠᱚ, ᱡᱷᱚᱛᱚ ᱠᱤᱪᱷᱩ ᱜᱮ ᱜᱟᱱᱚᱜᱼᱟ᱾ ᱟᱫᱚ ᱚᱱᱠᱟ ᱜᱮ ᱤᱧ ᱢᱤᱫᱴᱟᱝ ᱜᱤᱫᱽᱨᱟᱹ ᱜᱟᱭᱤᱰ ᱠᱟᱹᱫᱟᱹᱧ, ᱠᱩᱲᱤ ᱜᱤᱫᱽᱨᱟᱹ ᱜᱮ, ᱢᱟᱱᱮ ᱜᱟᱛᱮ ᱜᱮ, ᱩᱱᱤ ᱟᱡ ᱨᱮᱥᱴᱩᱨᱮᱱᱴ ᱳᱱᱟᱨ ᱠᱚ ᱥᱟᱶ ᱠᱟᱛᱷᱟ ᱦᱚᱪᱚ ᱠᱟᱹᱫᱟᱹᱧ, 5000 ᱨᱩᱯᱤᱥ ᱠᱟᱛᱮ ᱦᱟᱛᱟᱣ ᱦᱚᱪᱚ ᱠᱟᱹᱫᱟᱹᱧ᱾ ᱩᱱᱤ ᱫᱚ ᱢᱤᱫ ᱢᱟᱥ ᱠᱮᱱᱵᱷᱟᱥ ᱥᱮᱬᱟ ᱠᱟᱫᱟᱭ, 5000 ᱨᱩᱯᱤᱥ ᱠᱟᱛᱮ ᱠᱚ ᱮᱢᱟᱭ ᱠᱟᱱᱟ᱾ ᱟᱨ ᱪᱷᱚᱴᱤ ᱨᱮᱥᱴᱩᱨᱮᱱᱴ, ᱚᱱᱟ ᱢᱤᱫᱴᱟᱝ ᱴᱟᱣᱩᱱ ᱨᱮᱱᱟᱜ ᱜᱮ ᱪᱷᱚᱴᱤ ᱨᱮᱥᱴᱩᱨᱮᱱᱴ ᱨᱮᱱᱟᱜ ᱥᱟᱶ ᱰᱤᱞ ᱦᱚᱪᱚ ᱠᱟᱹᱫᱟᱹᱧ᱾ ᱛᱚ ᱩᱱᱤ ᱫᱚ ᱳᱭ ᱥᱮᱠᱮᱱᱰ ᱤᱭᱟᱨ ᱛᱷᱟᱨᱰ ᱤᱭᱟᱨ ᱠᱚᱨᱮ ᱯᱟᱲᱦᱟᱜ ᱠᱟᱱᱟᱭ ᱩᱱᱤ᱾ ᱱᱚᱣᱟ ᱢᱤᱫᱴᱟᱝ ᱥᱟᱭᱤᱰ ᱤᱱᱠᱟᱢ ᱢᱤᱫᱴᱟᱝ ᱪᱟᱹᱞᱩᱜ ᱠᱟᱱ ᱛᱟᱭᱟ᱾ 5000 ᱤᱱᱴᱩ 6, ᱚᱱᱟ 30,000, ᱢᱤᱫᱴᱟᱝ ᱥᱮᱠᱮᱱᱰ ᱤᱭᱟᱨ ᱨᱮᱱ ᱠᱩᱲᱤ ᱜᱤᱫᱽᱨᱟᱹ᱾ ᱱᱤᱭᱟᱹ ᱠᱷᱚᱱ ᱢᱟᱨᱟᱝ ᱠᱟᱛᱷᱟ ᱪᱮᱫ ᱦᱩᱭ ᱫᱟᱲᱮᱭᱟᱜᱼᱟ? ᱢᱟᱨᱟᱝ ᱠᱟᱛᱷᱟ ᱪᱮᱫ ᱦᱩᱭ ᱫᱟᱲᱮᱭᱟᱜᱼᱟ? ᱟᱫᱚ ᱚᱱᱟᱜᱮ, ᱢᱟᱱᱮ, ᱱᱤᱭᱟᱹ ᱫᱚ ᱠᱟᱹᱴᱤᱡ ᱠᱟᱹᱴᱤᱡ ᱠᱟᱹᱢᱤ ᱛᱚ, ᱠᱟᱹᱴᱤᱡ ᱠᱟᱹᱴᱤᱡ ᱠᱟᱹᱢᱤ ᱫᱚ ᱵᱟᱨᱭᱟ ᱯᱮᱭᱟ ᱠᱞᱟᱭᱮᱱᱴ ᱵᱚᱱ ᱥᱟᱵ ᱫᱟᱲᱮᱭᱟᱜᱼᱟ᱾ ᱯᱷᱨᱤᱞᱮᱱᱥᱤᱝ ᱨᱮᱱᱟᱜ ᱢᱚᱡᱟ ᱚᱱᱟᱜᱮ, ᱚᱱᱟᱜᱮ ᱡᱚᱵ ᱵᱷᱟᱨᱥᱮᱥ ᱱᱤᱭᱟᱹ᱾ ᱡᱚᱵ ᱫᱚ ᱢᱤᱫᱴᱟᱝ ᱜᱮᱢ ᱡᱚᱵ ᱫᱟᱲᱮᱭᱟᱜᱼᱟ, ᱱᱤᱭᱟᱹ ᱫᱚ ᱢᱤᱫ ᱥᱟᱶᱛᱮ ᱯᱩᱱᱭᱟ ᱠᱞᱟᱭᱮᱱᱴ, ᱢᱚᱬᱮ ᱜᱚᱴᱟᱝ ᱠᱞᱟᱭᱮᱱᱴ ᱚᱱᱠᱟᱢ ᱦᱮᱱᱰᱮᱞ ᱫᱟᱲᱮᱭᱟᱜᱼᱟ᱾ ᱤᱧ ᱦᱚᱸ ᱟᱹᱰᱤ ᱜᱟᱱ ᱡᱤᱱᱤᱥ ᱜᱮ ᱵᱮᱱᱟᱣ ᱨᱮ ᱟᱹᱰᱤ, ᱢᱟᱱᱮ, ᱪᱮᱫ, ᱱᱟᱣᱟ ᱜᱤᱧ ᱵᱩᱡᱷᱟᱹᱣᱮᱫᱼᱟ, ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱡᱟᱠᱮ, ᱢᱤᱫ, ᱪᱮᱫ ᱠᱚ ᱢᱮᱛᱟᱜᱼᱟ, ᱢᱤᱫ ᱜᱟᱞᱢᱟᱨᱟᱣ ᱨᱮᱢᱟ ᱡᱷᱚᱛᱚ ᱵᱟᱭ ᱪᱟᱵᱟᱜᱼᱟ, ᱮᱱᱦᱚᱸ ᱮᱢᱟ ᱠᱟᱹᱴᱤᱡ ᱴᱟᱭᱤᱢ ᱧᱮᱞ ᱢᱮᱥᱮ᱾ ᱛᱤᱱᱟᱹᱜ ᱦᱩᱭᱱᱟ? ᱟᱯᱟᱨ ᱞᱚᱝᱜᱤ ᱦᱟᱛᱟᱲᱟ? 35, ᱦᱳᱭ, 35 ᱢᱤᱱᱤᱴᱥ᱾ ᱮ ᱵᱟᱵᱟ, ᱟᱹᱰᱤ ᱰᱷᱮᱨ ᱫᱚ᱾ ᱜᱮᱫᱚᱜᱼᱟ, ᱠᱟᱹᱴᱤᱡ ᱜᱮᱫᱚᱜᱼᱟ᱾ ᱦᱚᱸ, ᱟᱫᱚ ᱴᱷᱤᱠ ᱜᱮᱭᱟ᱾ ᱡᱟᱠ ᱜᱮ, ᱱᱚᱣᱟ ᱨᱚᱯᱚᱲ ᱨᱮ ᱟᱹᱰᱤ ᱠᱤᱪᱷᱩ ᱡᱤᱱᱤᱥ ᱵᱟᱰᱟᱭᱮᱱᱟ, ᱟᱨ ᱡᱟᱦᱟᱸᱭ ᱠᱚ ᱡᱩᱫᱤ ᱡᱟᱦᱟᱱᱟᱜ ᱠᱚᱥᱪᱮᱱ ᱠᱚ ᱛᱟᱦᱮᱱ ᱠᱷᱟᱱ, ᱟᱯᱮ ᱠᱚᱢᱮᱱᱴ ᱛᱟᱞᱟᱛᱮ, ᱡᱩᱫᱤ ᱤᱭᱩᱴᱤᱭᱩᱵ ᱨᱮ ᱟᱲᱟᱜᱚᱜ ᱠᱟᱱ ᱠᱷᱟᱱ, ᱠᱚᱢᱮᱱᱴ ᱛᱟᱞᱟᱛᱮ ᱯᱮ ᱠᱚᱥᱪᱮᱱ ᱫᱟᱲᱮᱭᱟᱜᱼᱟ᱾ ᱛᱟᱭᱚᱢ ᱫᱟᱨᱟᱢ ᱚᱱᱟ ᱤᱫᱤ ᱠᱟᱛᱮ ᱟᱨᱦᱚᱸ ᱚᱱᱠᱟᱜᱮ ᱵᱷᱤᱰᱤᱭᱳ ᱵᱚᱱ ᱵᱮᱱᱟᱣᱟ, ᱵᱟᱝᱠᱷᱟᱱ ᱚᱱᱠᱟᱱᱟᱜ ᱮᱱᱥᱟᱨ ᱠᱚᱵᱚᱱ ᱮᱢᱟ᱾ ᱯᱷᱮᱥᱵᱩᱠ ᱨᱮᱦᱚᱸ᱾ ᱯᱷᱮᱥᱵᱩᱠ ᱨᱮᱦᱚᱸ ᱛᱟᱦᱮᱱ ᱠᱟᱱᱟ, ᱯᱷᱮᱥᱵᱩᱠ ᱨᱮᱦᱚᱸ ᱯᱮ ᱠᱚᱢᱮᱱᱴ ᱠᱟᱛᱮ ᱯᱮ ᱮᱢ ᱛᱟᱵᱚᱱᱟ, ᱵᱟᱱᱟᱨ ᱨᱮᱜᱮ ᱛᱟᱦᱮᱱᱟ᱾ ᱥᱟᱶᱛᱮ ᱯᱚᱰᱠᱟᱥᱴ ᱨᱮᱦᱚᱸ ᱛᱟᱦᱮᱱ ᱠᱟᱱᱟ, ᱱᱟᱛᱮ ᱱᱚᱣᱟ ᱡᱟᱦᱟᱸ ᱪᱮᱫ ᱠᱚ ᱢᱮᱛᱟᱜᱼᱟ, ᱢᱟᱱᱮ ᱥᱯᱚᱴᱤᱯᱷᱟᱭ ᱯᱚᱰᱠᱟᱥᱴ ᱦᱚᱸ ᱞᱟᱹᱭ ᱜᱟᱱᱚᱜᱼᱟ, ᱜᱩᱜᱩᱞ ᱯᱚᱰᱠᱟᱥᱴ, ᱡᱷᱚᱛᱚ ᱨᱮᱜᱮ ᱛᱟᱦᱮᱱᱟ, ᱯᱞᱟᱥ ᱤᱭᱩᱴᱤᱭᱩᱵ ᱯᱳᱥᱴ ᱤᱭᱟᱹ ᱨᱮᱦᱚᱸ᱾ ᱟᱨ ᱡᱟᱠᱜᱮ, ᱛᱮᱦᱮᱧ ᱱᱚᱣᱟ ᱜᱟᱞᱢᱟᱨᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱠᱟᱨᱚᱱ ᱦᱩᱭᱩᱜ ᱠᱟᱱᱟ, ᱟᱹᱰᱤᱜᱟᱱ ᱱᱚᱣᱟ ᱤᱱᱯᱷᱚᱨᱢᱮᱥᱚᱱ ᱞᱟᱹᱠᱛᱤ ᱛᱟᱦᱮᱸ ᱠᱟᱱᱟ᱾ ᱠᱟᱨᱚᱱ ᱦᱩᱭᱩᱜ ᱠᱟᱱᱟ, ᱟᱜᱟᱢ ᱫᱚ ᱥᱟᱹᱨᱤ ᱥᱟᱹᱨᱤ ᱜᱮ ᱴᱮᱠ ᱫᱩᱱᱤᱭᱟᱹ ᱦᱤᱡᱩᱜ ᱠᱟᱱᱟ, ᱟᱹᱰᱤ ᱵᱷᱟᱨᱪᱩᱣᱟᱞ ᱟᱨᱦᱚᱸ ᱠᱚ ᱱᱟᱣᱟ ᱱᱟᱣᱟ ᱤᱱᱵᱷᱮᱱᱥ ᱠᱟᱹᱢᱤ ᱪᱟᱞᱟᱜ ᱠᱟᱱ ᱜᱮᱭᱟ᱾ ᱡᱟᱦᱟᱸ ᱛᱤᱥᱚᱜ ᱚᱱᱟ ᱠᱚ ᱞᱟᱹᱜᱩ ᱞᱮᱱᱠᱷᱟᱱ, ᱩᱱ ᱦᱚᱸ ᱟᱵᱚ ᱚᱠᱟ ᱠᱩᱞ ᱦᱚᱸ ᱱᱟᱦᱟᱜ ᱵᱟᱵᱚᱱ ᱥᱟᱵ ᱜᱚᱫ ᱛᱤᱭᱳᱜ ᱫᱟᱲᱮᱭᱟᱜᱼᱟ, ᱱᱤᱛᱚᱜ ᱡᱟᱦᱟᱸ ᱦᱤᱡᱩᱜ ᱠᱟᱱᱟ᱾ ᱚᱱᱟ ᱞᱟᱹᱜᱤᱫ ᱛᱮ ᱠᱟᱹᱴᱤᱡ ᱡᱟᱦᱟᱸᱭ ᱠᱚᱵᱚᱱ ᱵᱟᱲᱟᱭ ᱠᱮᱭᱟ, ᱡᱟᱦᱟᱸᱭ ᱠᱚ ᱞᱤᱝᱠᱰᱤᱱ ᱨᱮ ᱢᱮᱱᱟᱜ ᱠᱚᱣᱟ, ᱚᱱᱠᱟᱱ ᱜᱟᱱ ᱜᱟᱛᱮ ᱠᱚᱧ ᱧᱮᱞ ᱠᱟᱜ ᱠᱚᱣᱟ, ᱚᱱᱟ ᱩᱱᱟᱹᱜ ᱜᱟᱱ ᱜᱞᱳᱵᱟᱞᱟᱭᱡᱮᱥᱚᱱ ᱦᱩᱭᱩᱜ ᱠᱟᱱᱟ ᱩᱱᱟᱹᱜ ᱥᱯᱤᱰ ᱛᱮ᱾ ᱛᱚ ᱚᱱᱟ ᱞᱟᱹᱜᱤᱫ ᱛᱤᱧ ᱞᱟᱹᱭᱫᱟ ᱡᱮ ᱟᱵᱚ ᱠᱷᱮᱨᱣᱟᱞ ᱞᱟᱹᱜᱤᱫ ᱦᱚᱸ, ᱟᱵᱚ ᱥᱟᱱᱛᱟᱲ ᱞᱟᱹᱜᱤᱫ ᱦᱚᱸ ᱡᱮᱢᱚᱱ ᱚᱱᱟ ᱠᱚ ᱢᱮᱪ ᱫᱟᱲᱮᱭᱟᱜ ᱢᱟᱭ, ᱟᱵᱚᱣᱟᱜ ᱥᱳᱥᱟᱭᱴᱤ ᱞᱟᱹᱜᱤᱫ ᱦᱚᱸ ᱪᱤᱱᱛᱟᱹ ᱠᱟᱛᱮ ᱵᱚᱱ ᱠᱟᱹᱢᱤ ᱢᱟ᱾ ᱟᱹᱰᱤ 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 ᱱᱟᱯᱟᱭ ᱯᱚᱭᱮᱱᱴ, ᱱᱚᱣᱟ ᱫᱚ ᱞᱟᱹᱭ ᱨᱮᱱᱟᱜ ᱞᱟᱹᱠᱛᱤ ᱠᱟᱱ ᱜᱮᱭᱟ ᱥᱟᱹᱨᱤᱜᱮ᱾ ᱦᱳᱭ, ᱱᱤᱛᱚᱜ ᱟᱵᱚ ᱱᱚᱣᱟ ᱴᱮᱠ ᱨᱮ, ᱪᱮᱫ ᱠᱚ ᱢᱮᱛᱟᱜᱼᱟ, IT sector ᱨᱮ ᱟᱭᱢᱟ ᱦᱚᱲ ᱠᱤᱱᱛᱩ ᱵᱚᱱ ᱰᱮᱵᱷᱞᱚᱯ ᱮᱫ ᱜᱮᱭᱟ, ᱵᱟᱝᱟ ᱢᱮᱱᱛᱮ ᱫᱚ ᱵᱟᱝᱟ᱾ ᱟᱨ ᱡᱟᱦᱟᱸᱭ ᱫᱚ ᱫᱮᱥ ᱫᱤᱥᱚᱢ ᱟᱨᱦᱮ ᱵᱟᱦᱨᱮ ᱜᱚᱴᱟ ᱜᱮᱠᱚ ᱠᱟᱹᱢᱤ ᱠᱟᱱ ᱛᱟᱵᱚᱱᱟ, ᱪᱟᱞᱟᱜ ᱠᱟᱱᱟ ᱠᱚ, ᱦᱚᱭᱛᱳ ᱢᱤᱫᱴᱟᱝ ᱥᱮᱬᱟ ᱠᱳᱢᱯᱟᱱᱤᱭᱟᱜ ᱟᱱᱰᱟᱨ ᱨᱮ ᱠᱟᱹᱢᱤᱭᱮᱫᱼᱟ, ᱥᱮᱬᱟ ᱢᱤᱫᱴᱟᱝ ᱯᱚᱫᱽ ᱨᱮ ᱢᱮᱱᱟᱭᱟ, ᱢᱮᱱᱠᱷᱟᱱ ᱚᱱᱟ ᱴᱮᱠ ᱥᱟᱞᱟᱜ ᱟᱵᱚᱣᱟᱜ ᱥᱳᱥᱟᱞ, ᱢᱟᱱᱮ ᱟᱵᱚᱣᱟᱜ ᱥᱟᱶᱛᱟᱴᱟᱜ ᱦᱚᱸ ᱪᱮᱫ ᱞᱮᱠᱟ ᱨᱮᱵᱚᱱ ᱚᱛᱚᱯᱨᱚᱛᱚ ᱵᱚᱱ ᱡᱩᱲᱟᱹᱣ ᱫᱚᱦᱚᱭᱟ, ᱟᱨ ᱛᱚᱵᱮ ᱟᱱᱟᱝ ᱟᱵᱚᱣᱟᱜ ᱦᱚᱸ ᱥᱟᱢᱮᱞᱟᱭ ᱛᱮ ᱰᱮᱵᱷᱞᱚᱯ ᱥᱟᱞᱟᱜ, ᱚᱱᱟ ᱴᱮᱠ ᱥᱟᱞᱟᱜ ᱵᱚᱱ ᱥᱟᱢᱮᱞᱟᱭ ᱛᱮᱵᱚᱱ ᱨᱟᱠᱟᱵ ᱫᱟᱲᱮᱭᱟᱜᱼᱟ ᱟᱹᱰᱤ ᱥᱮᱫ ᱛᱮ᱾ ᱚᱱᱟ ᱫᱚ ᱡᱮᱢᱚᱱ ᱮᱠᱡᱟᱢᱯᱚᱞ ᱟᱵᱚᱣᱟᱜ ᱱᱚᱜᱼᱚᱭ ᱱᱤᱛᱚᱜ ᱴᱮᱠᱥᱴ ᱵᱮᱱᱟᱣ ᱠᱟᱱᱟ, ᱡᱟᱦᱟᱸ ᱛᱤᱱᱟᱹᱜ ᱫᱷᱚᱨᱚ ᱚᱞᱪᱤᱠᱤ ᱨᱮᱱᱟᱜ ᱴᱮᱠᱥᱴ ᱢᱮᱱᱟᱜ ᱛᱟᱵᱚᱱᱟ, ᱟᱨ ᱵᱟᱝᱠᱷᱟᱱ ᱟᱹᱰᱤ ᱜᱟᱱ ᱟᱵᱚᱣᱟᱜ ᱥᱤᱢᱵᱚᱞ ᱢᱮᱱᱟᱜᱼᱟ, ᱜᱩᱜᱩᱞ ᱴᱨᱟᱱᱥᱞᱮᱴ ᱠᱟᱛᱷᱟ ᱞᱟᱹᱭ ᱫᱟᱲᱮᱭᱟᱜᱼᱟ ᱵᱚᱱ᱾ ᱣᱤᱠᱤᱯᱤᱰᱤᱭᱟ ᱢᱤᱫᱴᱟᱝ ᱵᱷᱟᱜᱮ ᱮᱪᱤᱵᱷᱢᱮᱱᱴ, ᱣᱤᱠᱤᱯᱤᱰᱤᱭᱟ ᱚᱱᱠᱟ ᱟᱨᱦᱚᱸ ᱚᱠᱟ ᱞᱮᱠᱟ ᱠᱟᱛᱮ ᱡᱮᱢᱚᱱ ᱯᱷᱮᱥᱵᱩᱠ ᱨᱮᱦᱚᱸ ᱡᱩᱫᱤ ᱚᱞᱪᱤᱠᱤ ᱠᱷᱟᱹᱲ ᱦᱚᱪᱚ ᱜᱟᱱᱚᱜᱼᱟ, ᱡᱟᱦᱟᱸ ᱡᱟᱦᱟᱸ ᱠᱚ ᱱᱚᱝᱠᱟᱱᱟᱜ ᱟᱭᱢᱟ ᱠᱟᱹᱢᱤ ᱦᱚᱨᱟ ᱢᱮᱱᱟᱜ ᱛᱟᱵᱚᱱᱟ᱾ ᱥᱟᱶᱛᱮ ᱱᱤᱛᱚᱜ ᱵᱷᱚᱭᱮᱥ ᱴᱩ ᱴᱮᱠᱥᱴ ᱢᱮᱱᱟᱜᱼᱟ, ᱵᱷᱚᱭᱮᱥ ᱴᱩ ᱴᱮᱠᱥᱴ ᱢᱮᱱᱟᱜᱼᱟ, ᱡᱟᱦᱟᱸ ᱫᱚ ᱨᱚᱲ ᱠᱮᱫ ᱠᱷᱟᱱ ᱜᱮ ᱚᱱᱟ ᱚᱞ ᱨᱟᱠᱟᱵ ᱮᱱᱟ, ᱚᱱᱠᱟᱱ ᱚᱞ ᱠᱮᱫ ᱠᱷᱟᱱ ᱜᱮ ᱚᱱᱟ ᱨᱮᱭᱟᱜ ᱥᱟᱣᱩᱱᱰ ᱟᱸᱡᱚᱢ ᱮᱱᱟ᱾ ᱚᱱᱟ ᱢᱟ ᱤᱡᱤ ᱢᱚᱰᱮᱞ ᱠᱟᱱᱟ, ᱡᱟᱦᱟᱸᱭ ᱠᱚᱯᱮ ᱵᱟᱲᱟᱭᱟ, ᱵᱮᱱᱟᱣ ᱢᱟᱵᱚᱱ᱾ ᱤᱧ ᱛᱚ ᱚᱱᱟ ᱪᱮᱛᱟᱱ ᱨᱤᱧ ᱠᱟᱹᱢᱤ ᱠᱟᱱᱟ, ᱢᱮᱱᱠᱷᱟᱱ ᱚᱱᱟ ᱢᱮᱥᱤᱱ ᱞᱟᱨᱱᱤᱝ ᱢᱟᱱᱮ ᱛᱚ ᱢᱤᱫᱴᱟᱝ ᱟᱢᱫᱟ ᱩᱛᱟᱹᱨ ᱰᱮᱴᱟ ᱥᱮᱴ ᱞᱟᱜᱟᱜᱼᱟ, ᱚᱱᱟ ᱰᱮᱴᱟ ᱥᱮᱴ ᱠᱟᱞᱮᱠᱴ ᱫᱤᱧ, ᱚᱱᱟ ᱨᱮᱜᱮ ᱱᱤᱛᱚᱜ ᱥᱚᱢᱚᱭ ᱡᱟᱹᱥᱛᱤ ᱞᱟᱜᱟᱜ ᱠᱟᱱᱟ, ᱢᱟᱱᱮ ᱟᱹᱰᱤ ᱢᱟᱨᱟᱝ ᱢᱮᱱ ᱯᱟᱣᱟᱨ ᱦᱚᱸ ᱞᱟᱜᱟᱜᱼᱟ ᱩᱱᱟᱹᱜ ᱜᱟᱱ ᱡᱤᱱᱤᱥ ᱤᱭᱟᱹ ᱞᱟᱹᱜᱤᱫ᱾ ᱟᱢᱟᱜ ᱵᱷᱚᱭᱮᱥ ᱰᱤᱴᱮᱠᱴ ᱠᱟᱛᱮ ᱡᱟᱦᱟᱸᱢ ᱞᱟᱹᱭ ᱠᱮᱫᱟ ᱚᱱᱟ ᱨᱟᱠᱟᱵ ᱮᱱᱟ᱾ ᱢᱟᱱᱮ ᱡᱷᱚᱛᱚ ᱦᱚᱲᱟᱜ ᱟᱢᱟᱜ ᱵᱷᱚᱭᱮᱥ ᱫᱚ ᱵᱟᱝ ᱛᱚ, ᱢᱤᱫᱴᱟᱝ ᱴᱨᱮᱱᱤᱝ ᱮᱢᱟ ᱠᱮᱫᱮᱢ, ᱩᱱᱤ ᱡᱷᱟᱲᱠᱷᱚᱸᱰ ᱨᱤᱱᱤᱡ ᱢᱤᱫᱴᱤᱝ, ᱩᱱᱤᱭᱟᱜ ᱮᱴᱟᱜ ᱨᱚᱠᱚᱢ ᱠᱟᱛᱮ ᱞᱟᱹᱭᱟ, ᱚᱱᱟ ᱞᱟᱹᱭ ᱨᱮᱱᱟᱜ ᱥᱴᱟᱭᱤᱞ ᱵᱷᱮᱜᱟᱨᱚᱜ ᱠᱟᱱ ᱛᱟᱦᱮᱸ᱾ ᱛᱚ ᱚᱱᱟ ᱠᱚ ᱡᱷᱚᱛᱚ ᱨᱚᱠᱚᱢ ᱴᱨᱮᱱᱤᱝ ᱠᱟᱛᱮ ᱢᱤᱫᱴᱟᱝ ᱦᱩᱭᱩᱜ ᱢᱟ᱾ ᱮᱥᱮᱱᱴ ᱢᱟᱱᱮ ᱪᱮᱫ, ᱞᱟᱹᱭ ᱨᱮᱭᱟᱜ ᱮᱥᱮᱱᱴ ᱡᱟᱦᱟᱸ ᱛᱟᱦᱮᱱᱟ, ᱢᱟᱱᱮ ᱦᱳᱭ, ᱰᱮᱴᱟ ᱥᱮᱴ ᱠᱚ ᱵᱮᱱᱟᱣ ᱠᱟᱛᱮ ᱢᱤᱫᱴᱟᱝ ᱴᱨᱮᱱᱤᱝ ᱠᱟᱛᱮ ᱢᱚᱰᱮᱞ ᱛᱮᱭᱟᱨ ᱠᱟᱛᱮ ᱴᱨᱮᱱᱤᱝ ᱮᱢᱟᱭ ᱦᱩᱭᱩᱜᱼᱟ, ᱟᱨ ᱚᱱᱠᱟᱱᱟᱜ ᱦᱩᱭᱩᱜᱼᱟ᱾ ᱡᱟᱦᱟᱸᱭ ᱠᱚ ᱚᱱᱠᱟᱱᱟᱜ ᱠᱚ ᱡᱩᱫᱤ ᱵᱚᱱ ᱠᱟᱹᱢᱤ ᱠᱟᱱ ᱠᱷᱟᱱ ᱚᱱᱠᱟᱱᱟᱜ ᱦᱚᱸᱵᱚᱱ ᱠᱩᱨᱩᱢᱩᱴᱩᱭᱟ, ᱚᱱᱠᱟᱱᱟᱜ ᱛᱮᱦᱚᱸ ᱠᱟᱹᱢᱤ ᱛᱮᱵᱚᱱ ᱞᱟᱦᱟ ᱪᱟᱞᱟᱜᱼᱟ᱾ ᱛᱟᱨᱯᱚᱨ ᱟᱨᱚ ᱢᱮᱱᱟᱜᱼᱟ ᱚᱱᱮ OCR ᱡᱟᱦᱟᱸ ᱠᱚ ᱞᱟᱹᱭᱟ, ᱚᱱᱟ ᱫᱚ ᱦᱩᱭᱩᱜ ᱠᱟᱱᱟ ᱯᱷᱳᱴᱳ ᱛᱩᱞᱟᱹᱣ ᱠᱮᱫᱟᱢ, ᱚᱱᱟᱜᱮ ᱨᱤᱨᱟᱭᱤᱴ ᱜᱚᱫᱚᱜᱼᱟ᱾ ᱡᱟᱦᱟᱸ ᱫᱤᱠᱩ ᱠᱚᱣᱟᱜ ᱫᱚ ᱢᱮᱱᱟᱜᱼᱟ, ᱤᱝᱞᱤᱥ ᱡᱟᱦᱟᱸ ᱦᱮᱱᱰ ᱨᱟᱭᱴᱤᱝ, ᱚᱱᱟ ᱠᱚᱢ ᱠᱮᱯᱪᱟᱨ ᱠᱮᱫᱟ, ᱦᱮᱸ, ᱚᱱᱟᱴᱟᱜ ᱜᱮ ᱮᱠᱫᱚᱢ ᱯᱩᱨᱟᱹ ᱚᱞᱚᱜ ᱠᱟᱱᱟ, ᱴᱮᱠᱥᱴ ᱨᱮ ᱦᱤᱡᱩᱜ ᱠᱟᱱᱟ᱾ ᱱᱚᱝᱠᱟᱱᱟᱜ ᱠᱚ ᱟᱭᱢᱟ ᱠᱟᱹᱢᱤ ᱜᱟᱱᱚᱜᱼᱟ᱾ ᱡᱟᱠ ᱜᱮ, ᱟᱭᱢᱟ ᱥᱟᱨᱦᱟᱣ᱾ ᱢᱩᱪᱟᱹᱫ ᱨᱮ ᱱᱚᱝᱠᱟᱱᱟᱜ ᱟᱨᱦᱚᱸ ᱫᱚᱥᱨᱟ ᱠᱟᱨᱛᱮ ᱱᱟᱯᱟᱭ ᱯᱚᱭᱮᱱᱴ ᱨᱟᱠᱟᱵ ᱦᱮᱡ ᱮᱱᱟ᱾ ᱟᱫᱚ ᱡᱟᱠ ᱜᱮ, ᱚᱠᱛᱚ ᱦᱚᱸ ᱟᱹᱰᱤ ᱜᱟᱱ ᱯᱟᱨᱚᱢᱮᱱᱟ, ᱯᱚᱞᱚᱢᱮᱱᱟ᱾ ᱟᱫᱚ ᱡᱟᱹᱥᱛᱤ ᱵᱟᱝ, ᱪᱮᱫ ᱠᱚ, ᱡᱷᱟᱹᱞ ᱥᱮᱱ ᱪᱟᱞᱟᱣ ᱦᱚᱪᱚ ᱠᱟᱛᱮ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱢᱩᱪᱟᱹᱫ ᱫᱚᱥᱨᱟ ᱠᱟᱨᱛᱮ ᱡᱚᱦᱟᱨ᱾ ᱡᱚᱦᱟᱨ᱾ ᱥᱟᱱᱟᱢ ᱠᱚ ᱡᱚᱦᱟᱨ᱾